ᱡᱚᱛᱚ ᱦᱚᱲ ᱜᱮᱠᱚ ᱜᱟᱹᱰᱤᱭᱟᱱᱟ᱾ ᱟᱢ ᱪᱮᱫᱟᱜ ᱜᱟᱹᱰᱤ ᱵᱟᱢ ᱠᱤᱨᱤᱧᱮᱜᱼᱟ? ᱚᱱᱟ ᱠᱟᱛᱷᱟ ᱪᱮᱫ ᱮᱢ ᱞᱟᱹᱭᱮᱜᱼᱟ? ᱜᱟᱹᱰᱤ ᱠᱟᱛᱷᱟᱢ ᱞᱟᱹᱭᱮᱜᱼᱟ ᱛᱚ? ᱦᱳᱭ, ᱦᱳᱭ᱾ ᱭᱟ, ᱡᱷᱚᱛᱚ ᱦᱚᱲ ᱜᱮ ᱱᱤᱛᱚᱜ ᱞᱟᱝ ᱧᱮᱞᱮᱫ ᱠᱚᱣᱟ ᱜᱟᱹᱰᱤ ᱠᱚᱛᱮ ᱠᱚ ᱥᱮᱱᱚᱜ ᱠᱟᱱᱟ᱾ ᱦᱳᱭ᱾ ᱦᱮᱸ? ᱡᱟᱦᱟᱸ ᱥᱮᱱ ᱜᱮᱠᱚ ᱥᱮᱱᱚᱜ ᱠᱟᱱᱟ, ᱦᱟᱴ ᱛᱟᱹᱱᱤᱡ, ᱵᱟᱠᱷᱟᱡ ᱥᱯᱳᱨᱴ ᱛᱟᱹᱱᱤᱡ, ᱥᱮ ᱵᱟᱝᱟ? ᱦᱳᱭ᱾ ᱠᱷᱮᱲᱚ ᱠᱚ, ᱫᱟᱬᱟᱱ ᱠᱚ, ᱡᱚᱛᱚ ᱦᱚᱲ ᱜᱮᱠᱚ ᱜᱟᱹᱰᱤᱭᱟᱱᱟ, ᱦᱳᱭ᱾ ᱦᱳᱭ᱾ ᱤᱧ ᱪᱮᱫᱟᱜ ᱵᱟᱹᱧ ᱜᱟᱹᱰᱤ ᱠᱟᱣᱱᱟ? ᱚᱱᱟ ᱟᱹᱰᱤ ᱢᱟᱨᱟᱝ ᱠᱚᱥᱪᱮᱱ, ᱥᱮ ᱵᱟᱝᱟ? ᱦᱳᱭ, ᱦᱳᱭ᱾ ᱢᱟᱱᱮ ᱢᱚᱱᱮ ᱢᱚᱱᱮ ᱛᱮᱢ ᱵᱷᱟᱹᱵᱤᱭᱮᱜᱼᱟ, ᱭᱟ, ᱱᱩᱭ ᱦᱚᱲ ᱢᱟ ᱜᱚᱴᱟᱭ ᱥᱮᱱᱚᱜ ᱠᱟᱱᱟᱭ, ᱟᱫᱚ? ᱜᱟᱹᱰᱤ ᱪᱮᱫᱟᱜ ᱵᱟᱭ ᱠᱤᱨᱤᱧ ᱡᱚᱝᱟᱜ ᱠᱟᱱᱟ? ᱛᱟᱲᱟᱢ ᱠᱚᱛᱮᱢ ᱥᱮᱱᱚᱜ ᱠᱟᱱᱟ ᱥᱮ? ᱦᱳᱭ, ᱫᱟᱭᱟ ᱜᱮᱢ ᱵᱩᱡᱷᱟᱹᱣᱮᱜᱼᱟ᱾ ᱦᱮᱸ᱾ ᱭᱟ, ᱟᱸᱡᱚᱢ ᱛᱟᱞᱟᱝ ᱢᱮ, ᱜᱟᱹᱰᱤ ᱵᱟᱝ ᱠᱤᱨᱤᱧ ᱨᱮᱱᱟᱜ ᱦᱚᱸ ᱟᱹᱰᱤ ᱢᱟᱨᱟᱝ ᱢᱤᱫᱴᱟᱝ ᱠᱟᱨᱚᱱ ᱢᱮᱱᱟᱜᱼᱟ᱾ ᱪᱮᱫ ᱠᱟᱨᱚᱱ? ᱟᱹᱰᱤ ᱢᱟᱨᱟᱝ᱾ ᱪᱮᱫ ᱠᱟᱨᱚᱱ? ᱟᱸᱡᱚᱢᱟᱢ? ᱦᱳᱭ᱾ ᱟᱪᱪᱷᱟ, ᱧᱮᱞ ᱢᱮ᱾ ᱫᱷᱚᱨᱟ ᱡᱟᱣ, ᱜᱟᱹᱰᱤᱧ ᱠᱤᱨᱤᱧ ᱠᱮᱫᱟ᱾ ᱦᱮᱸ᱾ ᱦᱮᱸ? ᱦᱮᱸ᱾ ᱜᱟᱹᱰᱤᱧ ᱠᱤᱨᱤᱧ ᱠᱮᱫᱟ, ᱥᱴᱟᱨᱴᱟᱢ ᱪᱤᱠᱟᱹᱛᱮ? ᱚᱱᱟ ᱢᱤᱫᱴᱮᱱ ᱟᱹᱰᱤ ᱢᱟᱨᱟᱝ ᱥᱚᱢᱚᱥᱥᱟ᱾ ᱭᱟ, ᱚᱱᱟ ᱫᱚ ᱤᱭᱩᱴᱩᱵᱽ ᱨᱮ ᱥᱟᱨᱪ ᱢᱮ᱾ ᱤᱭᱩᱴᱩᱵᱽ ᱨᱮ ᱥᱟᱨᱪ ᱦᱩᱭᱩᱜᱼᱟ᱾ ᱦᱳᱭ᱾ ᱤᱱᱟᱹ ᱠᱷᱟᱱ ᱜᱟᱱᱚᱜᱼᱟ᱾ ᱜᱟᱱᱚᱜᱼᱟ᱾ ᱟᱪᱪᱷᱟ, ᱟᱪᱪᱷᱟ, ᱤᱭᱩᱴᱩᱵᱽ ᱨᱮ ᱪᱟᱹᱵᱤ ᱢᱩᱰᱟᱹᱣ ᱮ ᱪᱮᱫ ᱟᱢᱟᱭ? ᱠᱤᱠ ᱚᱠᱟ ᱞᱮᱠᱟᱢ ᱢᱟᱨᱟᱣᱟ, ᱚᱱᱟ ᱦᱚᱸᱭ ᱞᱟᱹᱭᱟᱢᱟ᱾ ᱭᱟ, ᱚᱸᱰᱮᱢ ᱥᱟᱨᱪ ᱞᱮᱠᱷᱟᱱ ᱧᱟᱢᱚᱜᱼᱟ ᱯᱟᱪᱮᱫ᱾ ᱧᱟᱢᱚᱜᱼᱟ᱾ ᱟᱪᱪᱷᱟ, ᱫᱷᱚᱨᱟ ᱡᱟᱣ ᱥᱴᱟᱨᱴ ᱮᱱᱟ ᱜᱟᱹᱰᱤ᱾ ᱦᱮᱸ᱾ ᱱᱤᱛᱚᱜ ᱮᱠᱥᱮᱞᱮᱴᱚᱨ ᱚᱠᱟ ᱞᱮᱠᱟᱢ ᱯᱮᱴᱮᱨᱟ? ᱚᱱᱟ ᱟᱨᱦᱚᱸ ᱵᱚᱲᱚ ᱢᱩᱥᱠᱤᱞ ᱠᱟᱛᱷᱟ᱾ ᱭᱟ, ᱦᱳᱭ, ᱚᱱᱟ ᱜᱮ ᱧᱟᱢᱚᱜᱼᱟ ᱥᱮ ᱵᱟᱝ ᱵᱟᱹᱧ ᱵᱟᱲᱟᱭᱟ᱾ ᱚᱱᱟ ᱜᱮᱛᱚ᱾ ᱭᱟ, ᱫᱷᱚᱨᱟ ᱡᱟᱣ ᱮᱠᱥᱮᱞᱮᱴᱚᱨ ᱞᱟᱝ ᱯᱮᱴᱮᱨ ᱠᱮᱜᱼᱟ᱾ ᱦᱮᱸ᱾ ᱭᱟ, ᱡᱳᱨᱮᱢ ᱯᱮᱴᱮᱨᱟ ᱥᱮ ᱵᱟᱹᱭ ᱵᱟᱹᱭᱮᱢ ᱯᱮᱴᱮᱨᱟ, ᱚᱱᱟ ᱵᱟᱲᱟᱭ ᱫᱚᱨᱠᱟᱨ᱾ ᱦᱳᱭ᱾ ᱟᱨ ᱵᱟᱠᱷᱟᱱ ᱢᱟ ᱯᱩᱨᱟᱹ ᱰᱚᱸᱰᱟᱜ ᱠᱚᱨᱮ ᱯᱩᱨᱟᱹᱢ ᱪᱟᱞᱟᱜ ᱛᱮᱢ ᱞᱟᱯᱟᱲ ᱡᱷᱟᱝ᱾ ᱞᱟᱯᱟᱲ ᱡᱷᱟᱝ᱾ ᱯᱩᱨᱟᱹᱢ ᱮᱠᱥᱤᱰᱮᱱᱴ ᱩᱛᱟᱹᱨᱚᱜᱼᱟ᱾ ᱯᱩᱨᱟᱹ᱾ ᱥᱮ ᱵᱟᱝᱟ? ᱦᱳᱭ᱾ ᱟᱪᱪᱷᱟ, ᱡᱩᱫᱤ ᱦᱚᱸ ᱮᱠᱥᱮᱞᱮᱴᱚᱨ ᱞᱟᱝ ᱴᱷᱤᱠ ᱥᱟᱺᱦᱤᱡ ᱞᱟᱝ ᱯᱮᱴᱮᱨ ᱠᱮᱜᱼᱟ᱾ ᱦᱮᱸ᱾ ᱦᱮᱸ? ᱭᱟ, ᱠᱞᱚᱪ ᱚᱠᱟ ᱞᱮᱠᱟᱢ ᱥᱟᱵᱟ? ᱚᱱᱟ ᱦᱚᱸ ᱟᱹᱰᱤ ᱢᱟᱨᱟᱝ ᱥᱚᱢᱚᱥᱥᱟ᱾ ᱚᱱᱟ ᱢᱟ ᱠᱟᱛᱷᱟ ᱜᱮ᱾ ᱥᱟᱹᱨᱤ ᱥᱮ ᱵᱟᱝ? ᱥᱟᱹᱨᱤ ᱜᱮ, ᱥᱟᱹᱨᱤ ᱜᱮ᱾ ᱟᱪᱪᱷᱟ, ᱱᱚᱜᱼᱚᱭ ᱱᱤᱛᱚᱜ ᱡᱮ ᱜᱟᱹᱰᱤ ᱪᱟᱞᱟᱣᱮᱱ ᱫᱚ, ᱦᱳᱭ, ᱦᱳᱭ᱾ ᱦᱮᱸ? ᱱᱩᱭ ᱡᱮ ᱰᱨᱟᱭᱵᱷᱟᱨ ᱛᱤᱱᱟᱹᱜ ᱴᱮᱱᱥᱚᱱ ᱨᱮ ᱢᱮᱱᱟᱭᱟ, ᱟᱢᱮᱢ ᱵᱟᱲᱟᱭᱟ? ᱭᱟ, ᱩᱱᱤ ᱥᱴᱟᱨᱴ ᱢᱟᱭ ᱥᱴᱟᱨᱴ ᱠᱮᱜᱼᱟ, ᱮᱠᱥᱮᱞᱮᱴᱚᱨ ᱱᱚᱣᱟ ᱟᱵᱚ ᱢᱚᱴᱚᱨ ᱥᱟᱭᱠᱮᱞ ᱨᱮᱢᱟ ᱛᱤ ᱛᱮᱠᱚ ᱯᱮᱴᱮᱨᱟ, ᱚᱱᱟ ᱨᱮᱫᱚ ᱱᱟᱦᱟᱜ ᱠᱟᱴᱟ ᱛᱮᱠᱚ ᱞᱮᱵᱮᱫᱟ᱾ ᱦᱳᱭ᱾ ᱠᱟᱴᱟ ᱛᱮᱢ ᱞᱮᱵᱮᱫᱮᱜᱼᱟ, ᱢᱟᱭᱟ, ᱞᱮᱵᱮᱫ ᱞᱮᱵᱮᱫ ᱛᱮ ᱡᱩᱫᱤ ᱞᱮᱵᱮᱫ ᱦᱩᱡᱩᱲ ᱜᱚᱫ ᱠᱟᱜᱼᱟ ᱢᱟᱱᱛᱮ, ᱵᱚᱲᱚ ᱥᱚᱢᱚᱥᱥᱟ᱾ ᱥᱚᱢᱚᱥᱥᱟ᱾ ᱦᱮᱸ? ᱯᱩᱨᱟᱹ ᱟᱹᱰᱤ ᱢᱟᱨᱟᱝ᱾ ᱟᱨᱦᱚᱸ ᱠᱞᱟᱪ, ᱟᱵᱚ ᱢᱚᱴᱚᱨ ᱥᱟᱭᱠᱮᱞ ᱨᱮ ᱥᱮ ᱱᱚᱣᱟ ᱛᱤ ᱛᱮᱢ ᱥᱟᱵᱟ᱾ ᱥᱟᱵᱟ᱾ ᱭᱟ, ᱱᱩᱠᱩ ᱫᱚ ᱠᱟᱴᱟ ᱛᱮᱜᱮ᱾ ᱭᱟ, ᱵᱨᱮᱠ ᱦᱚᱸ ᱠᱟᱴᱟ ᱛᱮ, ᱮᱠᱥᱮᱞᱮᱴᱚᱨ ᱦᱚᱸ ᱠᱟᱴᱟ ᱛᱮ, ᱚᱱᱟ ᱠᱞᱟᱪ ᱦᱚᱸ ᱠᱟᱴᱟ ᱛᱮ᱾ ᱡᱚᱛᱚᱱᱟᱜ ᱜᱮ ᱭᱟ, ᱠᱟᱴᱟ ᱛᱮ᱾ ᱱᱟᱣᱟ ᱞᱮᱵᱮᱫ ᱵᱚᱫᱚᱞ ᱛᱮ ᱦᱟᱱᱟ ᱠᱚ ᱡᱩᱫᱤᱢ ᱞᱮᱵᱮᱫ ᱯᱟᱨᱚᱢ ᱜᱚᱫ ᱠᱟᱜᱼᱟ, ᱚᱱᱟ ᱜᱮ᱾ ᱵᱚᱲᱚ ᱥᱚᱢᱚᱥᱥᱟ᱾ ᱟᱪᱪᱷᱟ, ᱢᱚᱴᱚᱨ ᱥᱟᱭᱠᱮᱞ ᱠᱟᱛᱷᱟ ᱜᱮᱞᱟᱝ ᱞᱟᱹᱭᱟ, ᱫᱷᱚᱨᱟ ᱡᱟᱣ ᱠᱞᱟᱪ ᱥᱟᱵ ᱦᱚᱸᱞᱟᱝ ᱪᱮᱫ ᱠᱮᱜᱼᱟ᱾ ᱪᱮᱫ ᱠᱮᱜᱼᱟ ᱞᱟᱝ᱾ ᱦᱮᱸ? ᱦᱮᱸ᱾ ᱜᱟᱹᱰᱤ ᱦᱚᱸ ᱥᱴᱟᱨᱴ ᱮᱱᱟ᱾ ᱥᱴᱟᱨᱴ ᱮᱱᱟ᱾ ᱪᱟᱞᱟᱜ ᱦᱚᱸᱭ ᱫᱟᱹᱲ ᱦᱚᱸᱭ ᱫᱟᱹᱲᱮᱜᱼᱟ᱾ ᱦᱮᱸ? ᱦᱮᱸ᱾ ᱭᱟ, ᱥᱩᱱᱩᱢ ᱡᱩᱫᱤ ᱪᱟᱵᱟᱜᱼᱟ, ᱟᱨᱦᱚᱸ ᱥᱩᱱᱩᱢ ᱫᱩᱞ ᱦᱩᱭᱩᱜᱼᱟ᱾ ᱦᱳᱭ, ᱚᱱᱟ ᱢᱟ᱾ ᱥᱩᱱᱩᱢ ᱫᱩᱞ ᱡᱚᱠᱷᱟᱡ ᱟᱨᱦᱚᱸ ᱪᱟᱹᱵᱤ ᱚᱱᱟ ᱴᱟᱹᱝᱠᱤ ᱡᱷᱤᱡ ᱦᱩᱭᱩᱜᱼᱟ᱾ ᱚᱱᱟ ᱢᱤᱫᱴᱟᱝ ᱟᱹᱰᱤ ᱥᱚᱢᱚᱥᱥᱟ᱾ ᱡᱩᱫᱤ ᱴᱟᱹᱝᱠᱤ ᱵᱟᱝ ᱡᱷᱤᱡ ᱞᱮᱱᱟ, ᱛᱚᱵᱮ ᱞᱟᱝ ᱪᱤᱠᱟᱹᱭᱟ? ᱚᱱᱟ ᱞᱟᱝ ᱠᱩᱴᱟᱹᱢ ᱨᱟᱹᱯᱩᱫᱟ᱾ ᱟᱫᱚ ᱪᱮᱫ ᱮᱢ ᱪᱤᱠᱟᱹᱭᱟ? ᱦᱳᱭ, ᱡᱩᱫᱤ ᱞᱟᱝ ᱠᱩᱴᱟᱹᱢ ᱨᱟᱹᱯᱩᱫ ᱠᱮᱜᱼᱟ, ᱡᱩᱫᱤ ᱴᱷᱩᱭᱱᱟ, ᱭᱟ, ᱛᱚᱵᱮ ᱢᱟ ᱚᱸᱰᱮ ᱜᱮᱞᱟᱝ ᱜᱚᱡ ᱩᱛᱟᱹᱨᱚᱜᱼᱟ᱾ ᱟᱫᱚ? ᱦᱮᱸ? ᱵᱚᱲᱚ ᱥᱚᱢᱚᱥᱥᱟ᱾ ᱚᱱᱟ ᱠᱷᱟᱹᱛᱤᱨ ᱜᱟᱹᱰᱤ ᱵᱟᱹᱧ ᱠᱤᱨᱤᱧᱮᱜᱼᱟ, ᱵᱩᱡᱷᱟᱹᱣ᱾ ᱡᱩᱫᱤ ᱪᱟᱹᱞᱩ ᱛᱩᱞᱩᱡ ᱡᱩᱫᱤ ᱪᱟᱠᱟ ᱚᱱᱟ ᱜᱩᱰᱨᱟᱹ ᱜᱩᱰᱨᱟᱹ ᱛᱮ ᱡᱩᱫᱤ ᱜᱩᱰᱨᱟᱹ ᱩᱰᱩᱠᱮᱱᱟ, ᱢᱟ ᱚᱱᱟ ᱟᱢᱮᱢ ᱪᱟᱹᱞᱩᱭᱟ ᱱᱚᱣᱟ, ᱥᱮ ᱦᱟᱱᱟ ᱪᱟᱠᱟ ᱦᱟᱞᱟᱝ ᱮᱢ ᱥᱮᱱᱚᱜᱼᱟ? ᱚᱱᱟ ᱢᱟ ᱠᱟᱛᱷᱟ ᱜᱮ᱾ ᱟᱹᱰᱤ ᱥᱚᱢᱚᱥᱥᱟ᱾ ᱥᱮ ᱜᱟᱹᱰᱤ ᱵᱟᱹᱜᱤ ᱦᱚᱴᱚ ᱠᱟᱛᱮ ᱪᱟᱠᱟ ᱦᱟᱞᱟᱝ ᱮᱢ ᱥᱮᱱᱚᱜᱼᱟ? ᱵᱟᱝ ᱜᱟᱱᱚᱜᱼᱟ᱾ ᱜᱟᱹᱰᱤ ᱡᱩᱫᱤᱢ ᱵᱟᱹᱜᱤ ᱦᱚᱴᱚᱣᱟᱜᱼᱟ, ᱪᱟᱠᱟ ᱦᱟᱞᱟᱝ ᱮᱢ ᱥᱮᱱᱚᱜ ᱠᱷᱟᱱ ᱜᱟᱹᱰᱤ ᱚᱠᱚᱭ ᱡᱩᱫᱤ ᱠᱚ ᱤᱫᱤᱭᱟ? ᱟᱨ ᱵᱟᱠᱷᱟᱡ ᱜᱩᱰᱨᱟᱹ ᱜᱩᱰᱨᱟᱹ ᱛᱮ ᱚᱠᱟ ᱥᱮᱱ ᱪᱟᱞᱟᱜ ᱠᱷᱟᱱ ᱜᱟᱹᱰᱤ ᱚᱠᱟ ᱦᱚᱸ ᱵᱟᱢ ᱪᱤᱠᱟᱹ ᱫᱟᱲᱮᱭᱟᱜᱼᱟ᱾ ᱵᱟᱢ ᱪᱤᱠᱟᱹ ᱫᱟᱲᱮᱭᱟᱜᱼᱟ᱾ ᱚᱱᱟ ᱟᱹᱰᱤ ᱥᱚᱢᱚᱥᱥᱟ᱾ ᱚᱱᱟ ᱠᱷᱟᱹᱛᱤᱨ ᱤᱧ ᱜᱟᱹᱰᱤ ᱵᱟᱹᱧ ᱠᱤᱨᱤᱧᱟ᱾ ᱵᱩᱡᱷᱟᱹᱣ ᱥᱮ? ᱟᱹᱰᱤ ᱢᱩᱥᱠᱤᱞ ᱠᱟᱛᱷᱟ᱾ ᱟᱨ ᱟᱢ ᱦᱚᱸᱧ ᱢᱮᱛᱟᱢ ᱠᱟᱱᱟ, ᱛᱤᱥ ᱨᱮᱦᱚᱸ ᱜᱟᱹᱰᱤ ᱫᱚ ᱟᱞᱚᱢ ᱠᱤᱨᱤᱧᱟ᱾ ᱵᱟᱝᱟ, ᱵᱟᱹᱧ ᱠᱤᱨᱤᱧᱟ ᱫᱮ᱾ ᱧᱮᱞ ᱠᱮᱜ ᱟᱢ ᱛᱤᱱᱟᱹᱜ ᱯᱨᱚᱵᱞᱮᱢ? ᱟᱹᱰᱤ ᱯᱨᱚᱵᱞᱮᱢ᱾ ᱟᱹᱰᱤ ᱯᱨᱚᱵᱞᱮᱢ, ᱢᱟᱱᱮ ᱴᱮᱱᱥᱚᱱ, ᱱᱩᱱᱟᱹᱜ ᱴᱮᱱᱥᱚᱱ ᱨᱮᱢ ᱛᱟᱦᱮᱱᱟ, ᱟᱢ ᱥᱟᱱᱛᱤ ᱛᱮ ᱵᱟᱢ ᱡᱚᱢ ᱫᱟᱲᱮᱭᱟᱜᱼᱟ᱾ ᱟᱪᱪᱷᱟ, ᱜᱟᱹᱰᱤ ᱟᱹᱜᱩ ᱠᱮᱜ ᱟᱢ, ᱟᱹᱭᱩᱵ ᱮᱢ ᱫᱚᱦᱚ ᱠᱮᱜᱼᱟ, ᱡᱟᱹᱯᱤᱫᱟᱢ, ᱭᱟ, ᱜᱟᱹᱰᱤ ᱡᱩᱫᱤ ᱥᱮᱛᱟᱜ ᱛᱮᱠᱚ ᱠᱩᱢᱵᱽᱲᱩᱭᱟ, ᱟᱨᱦᱚᱸ ᱵᱚᱲᱚ ᱢᱩᱥᱠᱤᱞ᱾ ᱟᱫᱚ ᱩᱱᱟᱹᱜ ᱦᱟᱡᱟᱨ ᱛᱮᱢ ᱠᱤᱨᱤᱧ ᱠᱟᱜᱼᱟ᱾ ᱩᱱᱟᱹᱜ ᱦᱟᱡᱟᱨ ᱛᱮᱢ ᱠᱤᱨᱤᱧ ᱠᱟᱜᱼᱟ, ᱚᱱᱟ ᱵᱟᱠᱷᱨᱟ ᱟᱨᱦᱚᱸ ᱚᱲᱟᱜ ᱟᱱᱰᱟᱨᱜᱨᱟᱣᱩᱱᱰ ᱨᱮ ᱵᱮᱱᱟᱣ ᱦᱩᱭᱟᱢᱟ, ᱚᱸᱰᱮ ᱟᱨ ᱦᱟᱥᱟ ᱛᱮ ᱛᱚᱯᱟ ᱦᱩᱭᱟᱢᱟ᱾ ᱡᱮᱢᱚᱱ ᱠᱚ ᱠᱩᱢᱵᱽᱲᱩ ᱠᱚ ᱵᱟᱠᱚ ᱧᱮᱞ ᱧᱟᱢ ᱫᱟᱲᱮᱭᱟᱜᱼᱟ᱾ ᱦᱳᱭ᱾ ᱦᱮᱸ? ᱵᱟᱠᱷᱟᱱ ᱠᱚ ᱧᱮᱞᱟᱢ ᱫᱚ᱾ ᱧᱮᱞ ᱧᱟᱢ ᱠᱷᱟᱱ ᱜᱮ ᱦᱟᱸᱜ ᱠᱚ ᱤᱫᱤᱭᱟ᱾ ᱟᱨ ᱟᱹᱰᱤ ᱥᱚᱢᱚᱥᱥᱟ, ᱟᱞᱚᱢ ᱞᱟᱹᱭᱟ ᱚᱱᱟ ᱠᱟᱛᱷᱟ᱾ ᱢᱟᱱᱮ ᱜᱟᱹᱰᱤ ᱠᱟᱛᱷᱟ ᱟᱞᱚᱢ ᱞᱟᱹᱭᱟ, ᱡᱟᱦᱟᱱᱟᱜ ᱢᱤᱛᱟᱹᱧ ᱢᱮ, ᱜᱟᱹᱰᱤ ᱠᱟᱛᱷᱟ ᱟᱞᱚᱢ ᱞᱟᱹᱭᱟ᱾ ᱟᱪᱪᱷᱟ, ᱴᱷᱤᱠ ᱜᱮᱭᱟ, ᱜᱟᱹᱰᱤ ᱠᱟᱛᱷᱟ ᱫᱚ ᱡᱟᱦᱟᱸ ᱠᱟᱱᱟ, ᱪᱟᱵᱟᱭᱮᱱᱟ ᱚᱱᱟ ᱫᱚ᱾ ᱪᱟᱵᱟ ᱟᱠᱟᱱᱟ᱾ ᱠᱟᱹᱴᱤᱡ ᱪᱮᱫ ᱞᱟᱝ ᱪᱤᱠᱟᱹᱭᱟ ᱢᱟᱥᱮ? ᱦᱟᱱᱟ ᱴᱚᱞᱟ ᱥᱮᱱ ᱠᱟᱹᱴᱤᱡ ᱞᱟᱝ ᱥᱮᱱᱚᱜᱼᱟ᱾ ᱦᱮᱸ, ᱞᱟᱛᱟᱨ ᱴᱚᱞᱟ ᱥᱮᱱ᱾ ᱞᱟᱛᱟᱨ ᱴᱚᱞᱟ ᱥᱮᱱ ᱞᱟᱝ ᱠᱟᱹᱴᱤᱡ ᱞᱟᱝ ᱥᱮᱱᱚᱜᱼᱟ᱾ ᱚᱸᱰᱮ ᱢᱤᱫ ᱦᱚᱲ, ᱦᱟᱹᱱᱤ ᱡᱮ ᱴᱷᱩᱢᱯᱩ ᱵᱟᱝᱟ, ᱴᱷᱩᱢᱯᱩ, ᱦᱳᱭ, ᱦᱳᱭ᱾ ᱱᱟᱣᱟ ᱜᱟᱹᱰᱤ ᱠᱤᱨᱤᱧ ᱠᱟᱜ᱾ ᱚ, ᱚᱱᱟ ᱱᱟᱣᱟ ᱜᱟᱹᱰᱤ, ᱟᱯᱟᱪᱤ ᱛᱚ? ᱦᱳᱭ, ᱦᱳᱭ᱾ ᱚᱸᱰᱮ ᱠᱟᱹᱴᱤᱡ ᱞᱟᱝ, ᱩᱱᱤ ᱛᱤᱱᱟᱹᱜ ᱴᱮᱱᱥᱚᱱ ᱨᱮ ᱢᱮᱱᱟᱭ, ᱩᱱᱤ ᱞᱟᱝ ᱧᱮᱞ ᱟᱹᱜᱩᱭᱟ᱾ ᱦᱳᱭ᱾ ᱦᱩᱭᱱᱟ? ᱪᱟᱞᱟᱜ ᱟᱞᱟᱝ, ᱦᱮᱸ? ᱢᱟ ᱪᱟᱞᱟᱜ ᱟᱞᱟᱝ᱾ ᱪᱚᱞᱚ ᱞᱟᱝ᱾ ᱵᱩᱡᱷᱟᱹᱣ ᱠᱮᱜ ᱟᱢ ᱥᱩᱠᱞᱟᱞ? ᱦᱚᱸ᱾ ᱭᱟ, ᱚᱱᱮ ᱡᱮ ᱦᱚᱞᱟ ᱡᱮ ᱴᱷᱩᱢᱯᱩ ᱟᱯᱟᱪᱤ ᱦᱟᱛᱟᱣ ᱞᱮᱫ? ᱟᱯᱟᱪᱤ ᱜᱟᱹᱰᱤ ᱡᱮ ᱟᱹᱜᱩ ᱠᱟᱜ ᱫᱚ᱾ ᱦᱳᱭ, ᱦᱳᱭ᱾ ᱭᱟ, ᱟᱹᱰᱤ ᱦᱚᱭᱨᱟᱱᱚᱜ ᱠᱟᱱᱟ᱾ ᱪᱮᱫ ᱦᱚᱭᱨᱟᱱ? ᱦᱚᱭᱨᱟᱱ ᱢᱟᱱᱮ ᱤᱧ ᱛᱮᱦᱮᱧ ᱥᱮᱛᱟᱜ ᱠᱷᱚᱵᱚᱨᱤᱧ ᱦᱟᱛᱟᱣ ᱠᱮᱜᱼᱟ᱾ ᱪᱮᱫ ᱵᱩᱡᱷᱟᱹᱣ ᱠᱷᱚᱵᱚᱨ? ᱠᱮᱜᱼᱟᱢ? ᱦᱚᱸ᱾ ᱭᱟ, ᱱᱮᱛᱟᱨ ᱢᱟ ᱜᱟᱹᱰᱤᱢ ᱵᱟᱲᱟᱭ ᱜᱮᱭᱟ, ᱥᱮᱞᱯᱷ ᱥᱤᱥᱴᱮᱢ᱾ ᱠᱤᱠ ᱵᱟᱹᱱᱩᱜᱼᱟ᱾ ᱠᱤᱠ ᱵᱟᱹᱱᱩᱜᱼᱟ ᱟᱹᱱᱤᱡ᱾ ᱭᱟ, ᱩᱱᱤ ᱢᱟ ᱠᱤᱠ ᱮ ᱯᱟᱱᱛᱮ 3-4 ᱜᱷᱚᱱᱴᱟ ᱦᱩᱭᱱᱟ, ᱧᱟᱢ ᱜᱮ ᱵᱟᱭ ᱧᱟᱢ ᱫᱟᱲᱮᱭᱟᱜ ᱠᱟᱱᱟᱭ᱾ ᱭᱟ, ᱠᱤᱠ ᱫᱚ ᱚᱠᱟᱨᱮ ᱧᱟᱢᱚᱜᱼᱟ? ᱠᱤᱠ ᱢᱟ ᱱᱮᱛᱟᱨᱟᱜ ᱜᱟᱹᱰᱤ ᱨᱮᱢᱟ ᱵᱟᱝ ᱛᱟᱦᱮᱱ ᱠᱟᱱᱟ᱾ ᱵᱟᱝ ᱛᱟᱦᱮᱱ ᱠᱟᱱᱟ᱾ ᱭᱟ, ᱚᱱᱟ ᱠᱷᱟᱹᱛᱤᱨ ᱩᱱᱤ ᱫᱚᱭ ᱨᱟᱜᱮᱜᱼᱟᱭ, ᱫᱩᱲᱩᱵ ᱠᱟᱛᱮ ᱞᱟᱹᱭᱮᱜᱼᱟᱭ, "ᱠᱤᱠ ᱦᱚᱸ ᱵᱟᱠᱚ ᱮᱢᱟᱫᱤᱧᱟ, ᱜᱟᱹᱰᱤᱧ ᱥᱴᱟᱨᱴᱟ ᱪᱤᱠᱟᱹᱛᱮ?" ᱭᱟ, ᱜᱟᱹᱰᱤ ᱟᱹᱜᱩ ᱡᱚᱠᱷᱟ ᱢᱟ ᱟᱨ ᱢᱤᱫ ᱦᱚᱲᱮ ᱤᱫᱤ ᱞᱮᱫᱮᱭᱟ᱾ ᱦᱳᱭ᱾ ᱩᱱᱠᱤᱱ ᱫᱚᱠᱤᱱ ᱠᱤᱱ ᱟᱹᱜᱩ ᱠᱮᱜᱼᱟ᱾ ᱦᱟᱹᱱᱤ ᱠᱚᱲᱟ ᱫᱚᱭ ᱪᱟᱞᱟᱠ ᱜᱮᱭᱟ, ᱩᱱᱤ ᱫᱚ ᱜᱟᱹᱰᱤ ᱪᱟᱹᱞᱩᱭ ᱵᱟᱲᱟᱭᱟ ᱟᱨ ᱥᱮᱞᱯ ᱠᱚᱭ ᱵᱟᱲᱟᱭᱟ ᱚᱠᱟ ᱠᱚᱨᱮ ᱦᱮᱱᱟᱜᱼᱟ᱾ ᱦᱳᱭ᱾ ᱟᱨ ᱱᱩᱭ ᱢᱟᱭ ᱞᱟᱹᱭᱮᱜᱼᱟ ᱠᱤᱠ ᱛᱮ ᱥᱴᱟᱨᱴᱚᱜᱼᱟ᱾ ᱢᱟᱲᱟᱝ ᱠᱷᱚᱱ ᱢᱟ ᱠᱤᱠ ᱛᱮ ᱜᱟᱹᱰᱤ ᱪᱟᱹᱞᱩ ᱢᱟ ᱪᱮᱫ ᱞᱮᱜᱼᱟᱭ᱾ ᱪᱮᱫ ᱞᱮᱜᱼᱟᱭ᱾ ᱠᱤᱠ ᱵᱟᱹᱱᱩᱜ ᱠᱷᱟᱱ ᱜᱚᱴᱟᱭ ᱴᱚᱨᱪᱮᱜᱼᱟ, ᱚᱱᱟ ᱥᱟᱭᱞᱮᱱᱥᱚᱨ ᱯᱟᱭᱤᱯ ᱵᱷᱤᱛᱤᱨ ᱠᱚᱨᱮ ᱴᱚᱨᱪ ᱠᱮᱜᱼᱟᱭ, ᱵᱟᱭ ᱧᱟᱢ ᱞᱮᱫ ᱜᱮᱭᱟ᱾ ᱞᱟᱹᱭᱮᱜᱼᱟᱭ ᱯᱟᱞᱮ ᱚᱱᱟ ᱵᱷᱤᱛᱤᱨ ᱠᱚᱨᱮ ᱠᱤᱠ ᱠᱚ ᱫᱚᱦᱚ ᱠᱟᱜᱼᱟ᱾ ᱵᱟᱭ ᱧᱟᱢ ᱞᱮᱫ ᱜᱮᱭᱟ᱾ ᱫᱩᱲᱩᱵ ᱠᱟᱛᱮ ᱨᱟᱜᱮᱜᱼᱟᱭ ᱢᱤᱫ ᱧᱤᱫᱟᱹ᱾ ᱢᱟᱱᱮ ᱩᱱᱤᱭᱟᱜ ᱚᱵᱚᱥᱛᱟ ᱠᱷᱟᱨᱟᱯ ᱟᱠᱟᱱᱟ᱾ ᱚᱱᱟ ᱠᱷᱟᱹᱛᱤᱨᱤᱧ ᱢᱮᱛᱟᱢ ᱠᱟᱱᱟ, ᱦᱚᱸ᱾ ᱟᱢ ᱢᱟᱱᱮ ᱜᱟᱹᱰᱤ ᱫᱚ ᱟᱞᱚᱢ ᱠᱤᱨᱤᱧᱟ᱾ ᱵᱟᱹᱧ ᱠᱤᱨᱤᱧᱟ᱾ ᱟᱞᱚᱢ ᱠᱤᱨᱤᱧᱟ᱾ ᱵᱟᱹᱧ ᱠᱤᱨᱤᱧᱟ᱾ ᱱᱤᱛ ᱦᱟᱸᱜ ᱩᱱᱤ ᱞᱟᱝ ᱧᱮᱞᱮᱭᱟ᱾ ᱪᱮᱫ ᱪᱤᱠᱟᱹ? ᱟᱭᱳ! ᱟᱭᱳ! ᱭᱟ, ᱵᱮᱨᱮᱫ ᱢᱮ᱾ ᱚᱠᱚᱭᱟ? ᱟᱭᱳ! ᱭᱟ, ᱚᱠᱚᱭᱟ? ᱟᱢ ᱟᱹᱞᱤᱧᱮᱢ ᱫᱷᱳᱠᱟ ᱠᱮᱫ ᱞᱤᱧᱟ? ᱮᱭ, ᱥᱟᱵ ᱛᱟᱭ ᱢᱮ, ᱥᱟᱵ ᱛᱟᱭ ᱢᱮ, ᱦᱟᱯᱮ, ᱦᱟᱯᱮ, ᱥᱟᱵ ᱛᱟᱭ ᱢᱮ᱾ ᱵᱟᱥ᱾ ᱟᱪᱪᱷᱟ, ᱟᱪᱪᱷᱟ, ᱯᱮᱲᱟ ᱵᱩᱰᱷᱤ, ᱟᱢ ᱫᱚ ᱚᱠᱟᱛᱮᱢ ᱪᱟᱞᱟᱜ ᱠᱟᱱᱟ? ᱞᱟᱛᱟᱨ ᱴᱚᱞᱟ ᱥᱮᱱᱤᱧ ᱪᱟᱞᱟᱜ ᱠᱟᱱᱟ᱾ ᱞᱟᱛᱟᱨ ᱴᱚᱞᱟ ᱥᱮᱱᱮᱢ ᱥᱮᱱᱚᱜ ᱠᱟᱱᱟ? ᱟᱢ ᱫᱚ ᱢᱮᱫ ᱫᱚ ᱯᱩᱴᱷᱩᱡ ᱟᱠᱟᱱ ᱛᱟᱢᱟ᱾ ᱱᱚᱛᱮ ᱦᱤᱡᱩᱜ ᱛᱟᱞᱟᱝ ᱢᱮ᱾ ᱱᱩᱭ ᱫᱚ ᱫᱟᱞ ᱩᱛᱟᱹᱨᱮᱭᱟ ᱵᱟᱠᱷᱟᱱ᱾ ᱯᱩᱴᱷᱩᱡ ᱫᱚ ᱵᱟᱝᱟ, ᱢᱟᱱᱮ, ᱥᱟᱭᱠᱮᱞ ᱨᱮ ᱵᱨᱮᱠ ᱵᱟᱹᱪᱩᱜ ᱟᱹᱱᱤᱡ ᱥᱮ᱾ ᱦᱮᱸ᱾ ᱚᱱᱟᱛᱮ ᱟᱫᱚ ᱦᱟᱯᱮ, ᱱᱚᱛᱮ ᱚᱪᱚᱜ ᱛᱟᱞᱟᱝ ᱢᱮᱥᱮ᱾ ᱱᱚᱛᱮ, ᱱᱚᱛᱮ, ᱱᱚᱛᱮ ᱢᱤᱫ ᱫᱷᱟᱨᱮ᱾ ᱱᱚᱛᱮ ᱢᱤᱫ ᱫᱷᱟᱨᱮ, ᱱᱚᱛᱮ ᱱᱚᱝᱠᱟ, ᱱᱚᱛᱮ᱾ ᱥᱟᱭᱠᱮᱞ ᱵᱟᱞᱟᱝ ᱮᱢᱟᱭᱟ᱾ ᱵᱟᱞᱟᱝ ᱮᱢᱟᱭᱟ, ᱯᱩᱨᱟᱹ ᱵᱟᱞᱟᱝ ᱮᱢᱟᱭᱟ᱾ ᱟᱪᱪᱷᱟ, ᱪᱤᱠᱟᱹ ᱟᱠᱟᱱ ᱛᱟᱢᱟᱢ ᱞᱟᱹᱭ ᱠᱮᱫ? ᱵᱨᱮᱠ ᱯᱷᱮᱞ ᱟᱠᱟᱱ ᱛᱤᱧᱟ᱾ ᱵᱨᱮᱠ ᱯᱷᱮᱞ ᱟᱠᱟᱱ ᱛᱟᱢᱟ᱾ ᱟᱹᱞᱤᱧ ᱵᱟᱨ ᱦᱚᱲ ᱱᱚᱝᱠᱟ ᱛᱮᱞᱤᱧ ᱛᱟᱲᱟᱢ ᱤᱫᱤᱭᱟ, ᱟᱢ ᱫᱚ ᱵᱟᱢ ᱧᱮᱞ ᱞᱮᱫ ᱞᱤᱧᱟ᱾ ᱟᱪᱪᱷᱟ, ᱟᱢ ᱡᱮ ᱱᱚᱜᱼᱚᱭ ᱡᱮᱢ ᱫᱷᱳᱠᱟ ᱠᱮᱫ ᱞᱤᱧ ᱫᱚ, ᱱᱤᱛᱚᱜ ᱡᱮ ᱱᱚᱜᱼᱚᱭ ᱤᱧ ᱱᱚᱰᱮᱢ ᱵᱟᱡᱟᱣ ᱠᱤᱫᱤᱧᱟ, ᱱᱚᱣᱟ ᱠᱚᱨᱮᱧ ᱵᱟᱡᱟᱣᱮᱱᱟ, ᱦᱟᱹᱥᱩᱧ ᱠᱟᱱᱟ, ᱱᱚᱣᱟ ᱵᱷᱤᱛᱤᱨ ᱠᱚᱨᱮ ᱪᱮᱫ ᱪᱚ ᱢᱟᱭᱟᱢ ᱠᱚ ᱩᱰᱩᱠᱚᱜ ᱠᱟᱱᱟ, ᱱᱚᱣᱟ ᱠᱷᱚᱨᱪᱚ ᱚᱠᱚᱭ ᱮᱢᱚᱜᱼᱟ? ᱞᱟᱹᱭ ᱢᱮ ᱢᱟ᱾ ᱢᱟ, ᱞᱟᱹᱭ ᱢᱮ, ᱟᱢ ᱜᱮ ᱞᱟᱹᱭ ᱢᱮ᱾ ᱞᱟᱹᱭ ᱢᱮ ᱢᱟ᱾ ᱟᱢᱮᱢ ᱫᱷᱳᱠᱟ ᱞᱤᱧᱟ, ᱟᱹᱞᱤᱧ ᱛᱮ ᱯᱩᱭᱥᱟᱹ ᱮᱢ ᱠᱟᱛᱮ ᱞᱤᱧ ᱠᱷᱚᱨᱪᱚᱭᱟ? ᱰᱟᱠᱛᱚᱨ ᱠᱷᱚᱨᱪᱚ ᱟᱢᱮᱢ ᱮᱢᱚᱜᱼᱟ? ᱫᱮ, ᱱᱚᱰᱮ ᱡᱩᱨᱤᱢᱟᱱᱟ ᱮᱢᱚᱜ ᱢᱮ, ᱮᱢᱚᱜ ᱢᱮ, ᱫᱮ, ᱫᱮ, ᱫᱮ᱾ 1000 ᱴᱟᱠᱟ ᱫᱮ ᱩᱰᱩᱠ ᱢᱮ᱾ 1000᱾ ᱡᱩᱨᱤᱢᱟᱱᱟ 1000 ᱴᱟᱠᱟ? 1000 ᱴᱟᱠᱟ ᱵᱟᱝ, ᱟᱫᱚ ᱛᱤᱱᱟᱹᱜ? ᱵᱟᱯᱟ, ᱩᱱᱟᱹᱜ ᱰᱷᱮᱨ᱾ 1000 ᱴᱟᱠᱟ, ᱮᱭ, ᱵᱟᱭ ᱮᱢᱚᱜᱼᱟ᱾ ᱥᱟᱭᱠᱮᱞ ᱜᱮ ᱞᱟᱝ ᱤᱫᱤ ᱛᱟᱭᱟ, ᱥᱟᱭᱠᱮᱞ ᱜᱮ ᱤᱫᱤ ᱛᱟᱭᱟ᱾ ᱥᱟᱭᱠᱮᱞ ᱫᱚ ᱵᱟᱹᱧ ᱤᱫᱤ ᱛᱤᱧᱟ, ᱟᱫᱚ ᱪᱮᱫ ᱞᱮᱠᱟ ᱨᱮ ᱚᱲᱟᱜ ᱫᱚᱧ ᱨᱩᱣᱟᱹᱲᱟ? ᱪᱮᱫ ᱞᱮᱠᱟ ᱨᱮ ᱛᱚᱵᱮ ᱡᱩᱨᱤᱢᱟᱱᱟ ᱮᱢᱚᱜ, ᱛᱚᱵᱮ ᱡᱩᱨᱤᱢᱟᱱᱟ ᱮᱢᱚᱜ᱾ ᱤᱧ ᱴᱷᱮᱱ ᱵᱟᱹᱪᱩᱜ ᱟᱹᱱᱤᱡ ᱯᱩᱭᱥᱟᱹ᱾ ᱛᱚᱵᱮ ᱪᱚᱞᱚ, ᱥᱟᱭᱠᱮᱞ ᱜᱮ ᱞᱟᱝ᱾ ᱵᱟᱝᱟ, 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 ᱵᱟᱝᱟ᱾ ᱟᱫᱚ? ᱟᱨ ᱯᱩᱭᱥᱟᱹ ᱵᱤᱱ ᱦᱟᱛᱟᱣᱟ ᱛᱚ? ᱯᱩᱭᱥᱟᱹ ᱞᱤᱧ ᱦᱟᱛᱟᱣᱟ, ᱟᱢ ᱪᱮᱫᱟᱜ ᱮᱢ ᱫᱷᱳᱠᱟ ᱠᱮᱫ ᱞᱤᱧᱟ? ᱴᱷᱤᱠ ᱜᱮᱭᱟ, ᱤᱧ ᱫᱟᱫᱟ ᱠᱟᱹᱴᱤᱡ ᱯᱷᱳᱱ ᱠᱟᱛᱮ ᱤᱧ ᱛᱚᱵᱮ ᱯᱩᱭᱥᱟᱹ ᱟᱹᱜᱩᱧ ᱞᱟᱹᱭᱟᱭ ᱠᱟᱱᱟ᱾ ᱢᱟᱱᱮ ᱟᱢ ᱴᱷᱮᱡ ᱯᱩᱭᱥᱟᱹ ᱵᱟᱹᱱᱩᱜᱼᱟ? ᱵᱟᱹᱱᱩᱜᱼᱟ᱾ ᱟᱢ ᱫᱟᱫᱟ ᱯᱷᱳᱱ ᱠᱟᱛᱮ ᱮᱢ ᱦᱚᱦᱚᱣᱟᱭᱟ? ᱦᱳᱭ᱾ ᱦᱮᱸ? ᱦᱳᱭ᱾ ᱯᱩᱭᱥᱟᱹ ᱟᱹᱜᱩ ᱠᱟᱛᱮ ᱦᱤᱡᱩᱜᱼᱟᱭ᱾ ᱤᱱᱟᱹ ᱯᱚᱨᱮ ᱡᱟᱦᱟᱸ᱾ ᱦᱳᱭ, ᱡᱟᱦᱟᱸ᱾ ᱴᱷᱤᱠ ᱜᱮᱭᱟ, ᱢᱟ ᱯᱷᱳᱱᱟᱭ᱾ 2000 ᱴᱟᱠᱟ ᱟᱹᱜᱩ ᱞᱮᱭᱟ᱾ 2000, ᱟᱢ ᱫᱟᱫᱟ ᱡᱚᱠᱷᱚᱱᱮᱢ ᱦᱚᱦᱚᱭ ᱠᱟᱱᱟ, ᱦᱳᱭ, 2000᱾ 2000 ᱟᱹᱜᱩᱭᱟ᱾ ᱮᱢ ᱫᱷᱳᱠᱟ ᱠᱟᱜ ᱞᱤᱧᱟ, ᱱᱚᱰᱮ ᱤᱭᱟᱹᱢ ᱪᱟᱹᱞᱩ ᱠᱟᱜᱼᱟ᱾ ᱯᱷᱳᱱᱟᱭ᱾ ᱯᱷᱳᱱᱟᱢ, ᱯᱷᱳᱱᱟᱢ, ᱦᱮᱡ ᱦᱚᱪᱚᱣᱟᱜ ᱢᱮ᱾ ᱱᱩᱭ ᱪᱟᱞᱟᱣᱮᱱ ᱫᱚ, ᱩᱱᱤ ᱯᱟᱞᱮ᱾ ᱩᱱᱤ ᱵᱟᱝ ᱠᱟᱱᱟᱭ ᱛᱚ? ᱯᱷᱳᱱᱟᱢ, ᱯᱷᱳᱱᱟᱢ, ᱞᱚᱜᱚᱱ ᱦᱮᱡ ᱦᱚᱪᱚ᱾ ᱦᱮᱞᱳ ᱫᱟᱫᱟ᱾ ᱦᱚᱸ, ᱠᱟᱹᱴᱤᱡ ᱚᱥᱩᱵᱤᱫᱷᱟ ᱨᱤᱧ ᱧᱩᱨ ᱟᱠᱟᱱᱟ᱾ ᱚᱥᱩᱵᱤᱫᱷᱟ ᱫᱚ ᱪᱮᱫ? ᱫᱷᱳᱠᱟ ᱠᱟᱜ ᱞᱤᱧᱟᱢ, ᱚᱱᱟ ᱞᱟᱹᱭ ᱢᱮ᱾ ᱥᱤᱫᱷᱟᱹ ᱥᱤᱫᱷᱟᱹ ᱞᱟᱹᱭ ᱢᱮ᱾ ᱥᱤᱫᱷᱟᱹ ᱥᱤᱫᱷᱟᱹ ᱞᱟᱹᱭ ᱢᱮ᱾ ᱵᱟᱨᱭᱟ ᱯᱚᱭᱮᱱᱴ ᱫᱷᱳᱠᱟ᱾ ᱦᱳᱭ, ᱦᱳᱭ᱾ ᱥᱟᱭᱠᱮᱞ ᱨᱮ ᱯᱩᱭᱥᱟᱹ ᱵᱟᱭ ᱛᱟᱦᱮᱸ ᱠᱟᱱᱟ᱾ ᱦᱳᱭ, ᱦᱳᱭ᱾ ᱦᱚᱸ, ᱠᱟᱹᱴᱤᱡ ᱞᱚᱜᱚᱱ᱾ 2000 ᱴᱟᱠᱟ, 2000 ᱞᱟᱹᱭᱟᱢ, 2000᱾ ᱞᱚᱜᱚᱱ, ᱞᱚᱜᱚᱱ᱾ ᱡᱩᱨᱤᱢᱟᱱᱟ ᱛᱮᱜᱮ ᱞᱟᱹᱭᱟ 2000 ᱴᱟᱠᱟ᱾ ᱛᱚᱵᱮ ᱚᱠᱟ ᱞᱮᱠᱟᱢ ᱢᱚᱱᱮ ᱠᱟᱜ ᱞᱤᱧᱟ? ᱦᱚᱸ, ᱦᱚᱸ, ᱫᱟ, ᱛᱚᱵᱮ ᱞᱚᱜᱚᱱ ᱦᱤᱡᱩᱜ ᱵᱤᱱ᱾ ᱫᱚᱦᱚᱭ ᱢᱮ, ᱫᱚᱦᱚᱭ ᱢᱮ, ᱤᱱᱟᱹᱜ ᱜᱮ ᱨᱚᱯᱚᱲ ᱢᱮ᱾ ᱪᱮᱫ, 2000 ᱴᱟᱠᱟ ᱟᱹᱜᱩᱢ ᱞᱟᱹᱭᱟᱫ ᱠᱤᱱᱟ ᱛᱚ? ᱦᱚᱸ, ᱞᱟᱹᱭ ᱠᱟᱜ ᱠᱤᱱᱟᱹᱧ᱾ ᱟᱹᱜᱩ, ᱛᱤ ᱨᱮᱠᱤᱱ ᱦᱤᱡᱩᱜᱼᱟ? ᱱᱤᱛᱚᱜ 10 ᱢᱤᱱᱤᱴ ᱵᱷᱤᱛᱤᱨ ᱠᱤᱱ ᱥᱮᱴᱮᱨᱚᱜᱼᱟ᱾ ᱚᱱᱟ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱞᱟᱹᱭ ᱠᱟᱜ ᱠᱤᱱᱟᱹᱧ ᱞᱚᱜᱚᱱ ᱦᱤᱡᱩᱜ ᱵᱤᱱ᱾ ᱛᱟᱲᱟᱢ ᱛᱮᱠᱤᱱ ᱦᱤᱡᱩᱜᱼᱟ? ᱵᱟᱝ, ᱜᱟᱹᱰᱤ ᱛᱮ᱾ ᱜᱟᱹᱰᱤ ᱛᱮ? ᱦᱳᱭ᱾ ᱥᱟᱸᱜᱮ ᱥᱟᱝ ᱠᱤᱱ ᱥᱮᱴᱮᱨᱚᱜᱼᱟ ᱛᱚ? ᱦᱚᱸ᱾ ᱛᱚᱵᱮ ᱟᱞᱟᱝ ᱱᱚᱰᱮ ᱜᱮᱞᱟᱝ ᱦᱚᱨᱦᱚ ᱠᱟᱭᱟ᱾ ᱱᱚᱰᱮ ᱜᱮᱞᱟᱝ ᱦᱚᱨᱦᱚ ᱦᱟᱛᱟᱲ᱾ ᱱᱚᱰᱮ ᱜᱮᱞᱟᱝ, ᱱᱚᱣᱟ ᱛᱟᱞᱟ ᱥᱚᱲᱚᱠ ᱨᱮᱞᱟᱝ ᱫᱩᱲᱩᱵ᱾ ᱚᱠᱟ ᱥᱮᱫ? ᱚᱸᱰᱮ᱾ ᱟᱨᱮ, ᱤᱧᱟᱹᱜ ᱥᱟᱭᱠᱮᱞ ᱵᱤᱱ ᱜᱤᱛᱤᱡ ᱮᱫᱟ? ᱥᱟᱭᱠᱮᱞ ᱫᱚ ᱪᱮᱫ? ᱱᱚᱰᱮ ᱜᱮᱞᱤᱧ ᱜᱤᱛᱤᱡ ᱦᱟᱛᱟᱲᱚᱜ ᱠᱟᱱᱟ᱾ ᱛᱤᱨᱮᱠᱤᱱ ᱦᱤᱡᱩᱜᱼᱟ, ᱤᱱᱟᱹ ᱯᱚᱨᱮ ᱯᱩᱭᱥᱟᱹ ᱠᱤᱱ ᱮᱢᱚᱜᱼᱟ, ᱛᱟᱨᱯᱚᱨᱮ ᱱᱚᱣᱟ ᱥᱟᱭᱠᱮᱞ ᱠᱤᱱ ᱤᱫᱤᱭᱟ᱾ ᱵᱟᱠᱷᱟᱡ ᱵᱟᱹᱞᱤᱧ ᱮᱢᱚᱜᱼᱟ᱾ ᱵᱟᱠᱷᱟᱱ ᱵᱟᱹᱞᱤᱧ ᱮᱢᱚᱜᱼᱟ᱾ ᱤᱧ ᱱᱚᱰᱮᱧ ᱜᱤᱛᱤᱡ ᱦᱟᱛᱟᱲᱚᱜ ᱠᱟᱱᱟ᱾ ᱤᱧᱟᱹᱜ ᱥᱟᱭᱠᱮᱞ ᱚᱱᱠᱟ ᱛᱮᱫᱚ ᱨᱟᱹᱯᱩᱫᱚᱜ ᱫᱚ᱾ ᱪᱮᱫ ᱨᱟᱹᱯᱩᱫᱚᱜᱼᱟ? ᱨᱟᱹᱯᱩᱫ ᱯᱷᱟᱹᱯᱩᱫ ᱵᱟᱝ ᱨᱟᱹᱯᱩᱫᱚᱜᱼᱟ᱾ ᱤᱧ ᱱᱚᱰᱮᱧ ᱜᱤᱛᱤᱡ ᱦᱟᱛᱟᱲᱚᱜ ᱠᱟᱱᱟ᱾ ᱮ, ᱟᱢ ᱥᱩᱠᱞᱟᱞ, ᱟᱢ ᱧᱮᱞᱮ ᱛᱟᱞᱟᱝ ᱢᱮ, ᱱᱩᱭ ᱚᱠᱟ ᱥᱮᱱᱮ ᱥᱮᱱᱚᱜ ᱠᱟᱱᱟ᱾ ᱧᱮᱞ ᱦᱟᱛᱟᱲ᱾ ᱤᱧ ᱠᱟᱹᱴᱤᱡ ᱱᱚᱰᱮ ᱠᱟᱹᱴᱤᱡ ᱤᱧ ᱡᱤᱨᱟᱹᱣ ᱧᱚᱜᱚᱜ ᱠᱟᱱᱟ᱾ ᱡᱤᱨᱟᱹᱣ ᱧᱚᱜᱚᱜ ᱛᱟᱞᱟᱝ ᱢᱮ᱾ ᱦᱩᱭᱱᱟ? ᱤᱧᱟᱹᱜ ᱥᱟᱭᱠᱮᱞ ᱠᱚ ᱨᱟᱹᱯᱩᱫ ᱮᱱᱟ ᱪᱮᱛᱟ? ᱥᱟᱭᱠᱮᱞ ᱵᱟᱝ ᱨᱟᱹᱯᱩᱫᱚᱜᱼᱟ, ᱟᱢ ᱞᱟᱹᱭᱟᱭ ᱛᱟᱞᱟᱝ ᱢᱮ ᱱᱩᱭ᱾ ᱛᱤᱱ ᱨᱮ ᱦᱟᱸᱜ ᱥᱟᱭᱠᱮᱞ ᱫᱚ ᱵᱟᱝ ᱨᱟᱹᱯᱩᱫᱚᱜᱼᱟ᱾ ᱯᱩᱭᱥᱟᱹ ᱛᱤᱨᱮᱠᱤᱱ ᱟᱹᱜᱩᱭᱟ, ᱵᱟᱥ᱾ ᱩᱱ ᱡᱚᱠᱷᱚᱡ ᱤᱫᱤᱭᱟᱠᱤᱱ ᱥᱟᱭᱠᱮᱞ᱾ ᱤᱧ ᱜᱤᱛᱤᱡ ᱟᱫᱚ ᱡᱟᱹᱯᱤᱫ ᱦᱟᱛᱟᱲ ᱤᱧ, ᱦᱮᱸ? ᱦᱚᱸ᱾ ᱞᱚᱜᱚᱱ ᱫᱩᱥᱨᱟ ᱯᱷᱳᱱ ᱟᱹᱠᱤᱱ ᱢᱮ᱾ ᱞᱚᱜᱚᱱ ᱞᱚᱜᱚᱱ ᱯᱷᱳᱱ ᱟᱹᱠᱤᱱ ᱢᱮ, ᱫᱩᱥᱨᱟ᱾ ᱟᱨᱮ ᱵᱟᱝ, ᱩᱱᱠᱤᱱ ᱢᱟᱠᱤᱱ ᱦᱤᱡᱩᱜ ᱠᱟᱱᱟ, ᱫᱩᱥᱨᱟ ᱪᱮᱫ ᱤᱧ ᱯᱷᱳᱱ ᱟᱹᱠᱤᱱᱟ? ᱴᱷᱤᱠ ᱜᱮᱭᱟ, ᱴᱷᱤᱠ ᱜᱮᱭᱟ᱾ ᱦᱚᱨᱦᱚ ᱠᱟᱭ ᱛᱟᱞᱟᱝ ᱢᱮ᱾ ᱦᱚᱨᱦᱚ ᱠᱟᱭ᱾ ᱟᱞᱚᱢ ᱪᱟᱞᱟᱣ ᱦᱚᱪᱚᱣᱟᱭᱟ᱾ ᱚᱠᱟ ᱞᱮᱠᱟ ᱠᱤᱱ ᱢᱚᱱᱮ? ᱛᱟᱞᱟ ᱥᱚᱲᱚᱠ ᱛᱮᱵᱤᱱ ᱛᱟᱲᱟᱢᱟ, ᱟᱫᱚ ᱦᱚᱲ ᱵᱤᱱ ᱫᱚᱥ ᱠᱚᱣᱟ ᱵᱟᱝ? ᱛᱟᱞᱟ ᱥᱚᱲᱚᱠ? ᱯᱩᱭᱥᱟᱹ ᱮᱢ ᱠᱟᱛᱮ ᱮᱢ ᱥᱮᱱᱚᱜᱼᱟ᱾ ᱥᱮᱱᱚᱜᱼᱟ᱾ ᱭᱟ, ᱧᱮᱞ ᱠᱤᱱ ᱢᱮ, ᱠᱤᱱ ᱦᱤᱡᱩᱜ ᱠᱟᱱᱟ ᱥᱮ ᱵᱟᱝ, ᱯᱟᱹᱪᱷᱞᱟᱹ ᱥᱮᱫ ᱩᱭᱩᱝ ᱠᱤᱱ ᱢᱮ᱾ ᱭᱟ, ᱵᱟᱹᱠᱤᱱ ᱦᱤᱡᱩᱜ ᱠᱟᱱᱟ᱾ ᱦᱮᱸ? ᱵᱟᱹᱠᱤᱱ ᱦᱤᱡᱩᱜ ᱠᱟᱱᱟ᱾ ᱵᱟᱹᱠᱤᱱ ᱦᱤᱡᱩᱜ ᱠᱟᱱᱟ? ᱵᱟᱝᱟ᱾ ᱭᱟ, ᱢᱤᱫ ᱮᱵᱷᱮᱱᱤᱧ ᱡᱟᱹᱯᱤᱫ ᱦᱩᱭᱮᱱ ᱜᱮᱭᱟ, ᱮᱱᱛᱮ ᱨᱮᱦᱚᱸ ᱵᱟᱹᱠᱤᱱ ᱦᱤᱡᱩᱜ ᱠᱟᱱᱟ᱾ ᱵᱟᱹᱠᱤᱱ ᱦᱤᱡᱩᱜ ᱠᱟᱱᱟ᱾ ᱩᱠᱩᱨ? ᱟᱨ ᱢᱤᱫ ᱫᱷᱟᱣ ᱯᱷᱳᱱ ᱢᱮ᱾ ᱫᱩᱥᱨᱟ ᱯᱷᱳᱱ ᱢᱮ, ᱫᱩᱥᱨᱟ ᱯᱷᱳᱱ᱾ ᱫᱩᱥᱨᱟ ᱯᱷᱳᱱ ᱢᱮ᱾ ᱫᱩᱥᱨᱟᱧ ᱯᱷᱳᱱ᱾ ᱦᱳᱭ, ᱫᱩᱥᱨᱟ ᱯᱷᱳᱱ ᱢᱮ᱾ ᱵᱟᱹᱠᱤᱱ ᱦᱤᱡᱩᱜᱼᱟ ᱥᱮ ᱵᱟᱝᱟ? ᱟᱨ ᱵᱟᱠᱷᱟᱱ ᱫᱚ ᱱᱚᱣᱟ ᱜᱮᱞᱟᱝ ᱤᱫᱤᱭᱟ, ᱞᱟᱝ ᱟᱹᱠᱷᱨᱤᱧᱟᱞᱟᱝ᱾ ᱟᱹᱠᱷᱨᱤᱧ ᱦᱚᱴᱚ ᱠᱟᱜᱼᱟ ᱞᱟᱝ᱾ ᱵᱟᱝᱟ, ᱵᱟᱝᱟ, ᱤᱧ ᱫᱟᱫᱟ ᱛᱟᱹᱠᱤᱱ ᱠᱤᱱ ᱦᱤᱡᱩᱜ ᱠᱟᱱᱟ, ᱯᱩᱭᱥᱟᱹ ᱠᱚ ᱮᱢᱟ ᱵᱤᱱᱟ ᱦᱟᱸᱜ᱾ ᱛᱚᱵᱮ ᱫᱚ ᱯᱷᱳᱱ ᱢᱮ, ᱞᱚᱜᱚᱱ ᱯᱷᱳᱱ ᱢᱮ, ᱞᱚᱜᱚᱱ᱾ ᱵᱟᱠᱷᱟᱡ ᱟᱹᱞᱤᱧ ᱫᱚᱞᱤᱧ ᱩᱴᱷᱟᱹᱭᱮᱱᱟ᱾ ᱤᱫᱤᱭᱟᱞᱤᱧ ᱢᱟ᱾ ᱟᱨ ᱛᱤᱱᱟᱹᱜ ᱜᱷᱟᱹᱲᱤᱡ ᱛᱟᱞᱟ ᱦᱚᱨ ᱨᱮᱞᱤᱧ ᱫᱩᱲᱩᱵ ᱠᱚᱜᱼᱟ? ᱦᱚᱲ ᱠᱚᱠᱚ ᱪᱟᱞᱟᱜ ᱠᱟᱱᱟ ᱠᱚ, ᱦᱤᱡᱩᱜ ᱠᱟᱱᱟ, ᱞᱟᱹᱭᱟ ᱠᱚ ᱟᱨᱦᱚᱸ ᱱᱩᱠᱤᱱ ᱠᱤᱱ ᱪᱤᱠᱟᱹᱭᱟ, ᱫᱟᱞ ᱞᱤᱧᱟ ᱠᱚ ᱦᱟᱸᱜ᱾ ᱵᱟᱝᱟ, ᱞᱚᱜᱚᱱ, ᱞᱚᱜᱚᱱ ᱯᱷᱳᱱ ᱢᱮ, ᱞᱚᱜᱚᱱ, ᱱᱚᱣᱟ ᱛᱟᱞᱟ ᱦᱚᱨ ᱨᱮᱫᱚ ᱟᱫᱚ ᱵᱟᱹᱞᱤᱧ ᱛᱟᱦᱮᱱᱟ᱾ ᱜᱟᱹᱰᱤ ᱠᱚ ᱦᱤᱡᱩᱜᱼᱟ ᱦᱟᱸᱜ, ᱫᱷᱚᱠᱟᱜ ᱟᱹᱞᱤᱧ᱾ ᱢᱤᱫ ᱫᱷᱟᱣ ᱢᱟᱞᱤᱧ ᱫᱷᱚᱠᱟ ᱦᱩᱭ ᱟᱠᱟᱱᱟ᱾ ᱟᱨ ᱩᱥᱟᱹᱨᱟ ᱵᱟᱝ ᱞᱚᱜᱚᱱ ᱦᱤᱡᱩᱜ ᱵᱤᱱ᱾ ᱟᱨ ᱫᱩᱦᱲᱟᱹ ᱫᱷᱚᱠᱟ ᱫᱚ ᱵᱟᱹᱞᱤᱧ ᱠᱷᱚᱡᱚᱜ ᱠᱟᱱᱟ᱾ ᱦᱚᱸ, ᱦᱚᱸ᱾ ᱦᱤᱡᱩᱜ ᱠᱟᱱᱟ ᱠᱤᱱ ᱛᱚ? ᱦᱚᱸ, ᱦᱤᱡᱩᱜ ᱠᱟᱱᱟ ᱠᱤᱱ᱾ ᱦᱤᱡᱩᱜ ᱠᱟᱱᱟ ᱠᱤᱱ? ᱦᱳᱭ᱾ ᱟᱪᱪᱷᱟ, ᱴᱷᱤᱠ ᱜᱮᱭᱟ᱾ ᱛᱤᱸᱜᱩ ᱦᱟᱛᱟᱲ, ᱛᱤᱸᱜᱩ ᱦᱟᱛᱟᱲ᱾ ᱚᱱᱟ ᱥᱴᱮᱱᱰ ᱢᱟᱨᱟᱣ ᱛᱟᱞᱟᱝ ᱢᱮ᱾ ᱱᱤᱛᱚᱜ ᱠᱤᱱ ᱦᱤᱡᱩᱜᱼᱟ ᱛᱚ? ᱦᱚᱸ, ᱦᱤᱡᱩᱜ ᱟᱹᱠᱤᱱ᱾ ᱦᱤᱡᱩᱜ ᱟᱹᱠᱤᱱ ᱛᱚ? ᱦᱚᱸ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱦᱚᱨ ᱨᱮ ᱦᱮᱱᱟᱜ ᱠᱤᱱᱟ? ᱦᱳᱭ, ᱦᱚᱨ ᱨᱮ ᱢᱮᱱᱟᱜ ᱦᱚᱨ ᱨᱮ ᱢᱮᱱᱟᱜ ᱠᱤᱱᱟ ᱛᱚ? ᱦᱳᱭ᱾ ᱩᱱᱠᱤᱱ ᱯᱟᱞᱮ, ᱩᱱᱠᱤᱱ᱾ ᱠᱚᱭᱚᱜ ᱠᱤᱱ ᱢᱮᱥᱮ᱾ ᱩᱱᱠᱤᱱ ᱦᱳᱭ, ᱵᱟ? ᱪᱮᱫ ᱛᱟᱭᱟ, ᱵᱟᱨ ᱦᱚᱲ ᱠᱤᱱ ᱦᱤᱡᱩᱜ ᱠᱟᱱᱟ, ᱵᱟᱨ ᱦᱚᱲ ᱭᱟ? ᱵᱟᱨ ᱦᱚᱲ ᱵᱟ? ᱦᱳᱭ, ᱦᱳᱭ, ᱵᱟᱨ ᱦᱚᱲ ᱠᱤᱱ ᱦᱤᱡᱩᱜ ᱠᱟᱱᱟ᱾ ᱦᱳᱭ, ᱦᱳᱭ, ᱩᱱᱠᱤᱱ ᱥᱮᱴᱮᱨ ᱞᱮᱱ ᱜᱮᱠᱤᱱᱟ, ᱩᱱᱠᱤᱱᱟᱜ ᱠᱟᱛᱷᱟ ᱵᱤᱪᱟᱹᱨ ᱦᱩᱭᱩᱜᱼᱟ᱾ ᱚᱠᱟ ᱞᱮᱠᱟ, ᱟᱸᱡᱚᱢ, ᱟᱸᱡᱚᱢ᱾ ᱦᱚᱸ᱾ ᱭᱟ, ᱟᱞᱟᱝ ᱚᱠᱟ ᱞᱮᱠᱟ ᱦᱟᱸᱜ ᱞᱟᱝ ᱜᱟᱸᱰᱟᱣ ᱠᱤᱱᱟ, ᱵᱟᱲᱟᱭ? ᱦᱚᱸ᱾ ᱟᱞᱟᱝᱟᱜ ᱱᱚᱣᱟ ᱪᱟᱞᱟᱠ ᱪᱩᱛᱩᱨ ᱵᱩᱫᱷᱤ ᱯᱩᱨᱟᱹ ᱴᱷᱤᱠ ᱴᱟᱭᱤᱢ ᱨᱮᱞᱟᱝ ᱟᱯᱞᱟᱭ ᱜᱚᱫ ᱠᱟᱜᱼᱟ᱾ ᱵᱩᱡᱷᱟᱹᱣ ᱠᱮᱜᱼᱟᱢ? ᱭᱟ, ᱚᱱᱮ 2000 ᱵᱟᱝᱟ ᱥᱮ? ᱦᱚᱸ᱾ 2000 ᱫᱚᱞᱟᱝ 4000 ᱜᱚᱫ ᱠᱟᱜᱼᱟ᱾ ᱭᱟ, ᱱᱚᱜᱼᱚᱭ ᱡᱮ ᱵᱩᱫᱷᱤ ᱡᱟᱦᱟᱸ ᱞᱮᱠᱟ, ᱭᱟ, ᱧᱩᱛᱩᱢ ᱛᱤᱧ ᱵᱩᱫᱷᱤᱭᱟᱹ᱾ ᱦᱳᱭ᱾ ᱟᱹᱰᱤ ᱜᱟᱱ ᱵᱩᱫᱷᱤ ᱢᱮᱱᱟᱜᱼᱟ, ᱵᱩᱡᱷᱟᱹᱣ ᱪᱮ? ᱭᱟ, ᱦᱳᱭ ᱭᱟ᱾ ᱵᱩᱡᱷᱟᱹᱣ ᱪᱮ? ᱱᱚᱣᱟ 2000 ᱴᱟᱠᱟ ᱡᱮᱞᱟᱝ ᱞᱟᱹᱭ ᱠᱟᱜ ᱫᱚ, ᱦᱚᱸ᱾ ᱚᱱᱟ ᱫᱚ ᱤᱧ ᱱᱚᱰᱮᱧ ᱵᱟᱡᱟᱣ ᱟᱠᱟᱱᱟᱧ ᱞᱟᱹᱭ ᱠᱟᱜ, ᱟᱢ ᱦᱚᱸ ᱞᱟᱹᱭ ᱛᱟᱞᱟᱝ ᱢᱮ, ᱱᱟᱰᱮᱢ ᱵᱟᱡᱟᱣ ᱟᱠᱟᱱᱟ᱾ ᱦᱮᱞᱟ, 4000 ᱜᱟᱱ ᱫᱚᱞᱟᱝ ᱵᱮᱱᱟᱣ ᱠᱤᱱ ᱜᱮᱭᱟ᱾ ᱪᱮᱫ ᱮᱢ ᱞᱟᱹᱭ? ᱦᱳᱭ, ᱦᱳᱭ᱾ ᱦᱮᱸ? ᱟᱨ ᱱᱩᱭ ᱫᱚ ᱪᱮᱫ ᱮ ᱵᱟᱲᱟᱭᱟ? ᱱᱩᱭ ᱫᱚ ᱪᱮᱫ ᱦᱚᱸ ᱵᱟᱭ ᱵᱟᱲᱟᱭᱟ᱾ ᱱᱩᱭ ᱫᱚ ᱯᱩᱭᱥᱟᱹ ᱢᱟ ᱦᱟᱹᱱᱤ ᱮᱢᱚᱜ ᱠᱟᱱᱟ᱾ ᱦᱟᱹᱱᱤ ᱦᱟᱸᱜ ᱯᱩᱭᱥᱟᱹ ᱮᱢᱚᱜᱼᱟ᱾ ᱱᱩᱭ ᱫᱚ ᱦᱟᱸᱜ ᱮ ᱵᱟᱲᱟᱭᱟ ᱚᱠᱟ ᱨᱮ ᱵᱟᱡᱟᱣ᱾ ᱟᱨ ᱥᱩᱴ ᱞᱟᱝ ᱦᱚᱨᱚᱜ ᱠᱟᱜ, ᱥᱩᱴ ᱨᱟᱲᱟ ᱠᱟᱛᱮ ᱞᱟᱝ ᱫᱮᱠᱷᱟᱣ ᱠᱤᱱᱟ᱾ ᱵᱟᱞᱟᱝ ᱫᱮᱠᱷᱟᱣ᱾ ᱱᱤᱛᱚᱜ ᱫᱚ ᱞᱟᱝ ᱯᱟᱲᱟᱣ ᱠᱮᱜᱼᱟ᱾ ᱯᱩᱭᱥᱟᱹ ᱞᱟᱝ ᱯᱟᱲᱟᱣ, ᱯᱩᱭᱥᱟᱹ ᱞᱟᱝ ᱯᱟᱲᱟᱣ ᱜᱮᱭᱟ᱾ ᱱᱩᱠᱤᱱ ᱦᱤᱡᱩᱜ ᱠᱟᱱᱟ ᱢᱟᱱᱮ᱾ ᱦᱟᱱᱠᱤᱱ ᱤᱱᱟᱹ ᱛᱮᱜᱮ ᱠᱤᱱ ᱦᱤᱡᱩᱜ ᱪᱤᱠᱟᱹᱭᱮᱱᱟ? ᱮᱱᱟᱝ ᱠᱷᱚᱱ ᱫᱚ ᱮᱠᱞᱟ ᱵᱤᱱ ᱧᱟᱢ ᱟᱠᱟᱫ ᱞᱤᱧ ᱛᱮ ᱯᱷᱩᱴᱟᱹᱣ ᱦᱮᱡ ᱠᱟᱱᱟ ᱵᱟᱝ? ᱱᱤᱛᱚᱜ ᱤᱱᱟᱹ ᱛᱮᱜᱮ ᱠᱤᱱ ᱦᱮᱡ ᱠᱟᱱᱟ᱾ ᱢᱟᱥᱮ ᱱᱤᱛᱚᱜ ᱚᱠᱟ ᱞᱮᱠᱟ ᱵᱤᱱ ᱯᱷᱩᱴᱟᱹᱣ ᱦᱮᱡ ᱠᱟᱱᱟ? ᱢᱟᱥᱮ, ᱢᱟᱥᱮ᱾ ᱱᱩᱠᱤᱱ ᱢᱟ, ᱱᱩᱠᱤᱱ ᱠᱚᱲᱟ ᱜᱮ ᱦᱚᱭᱨᱟᱱ ᱢᱮ ᱛᱟᱦᱮᱸ ᱠᱤᱱ ᱵᱟᱝ? ᱦᱳᱭ ᱛᱚ, ᱮᱱᱟᱝ ᱠᱷᱚᱱ ᱠᱤᱱ ᱦᱚᱭᱨᱟᱱᱤᱧ ᱠᱟᱱᱟ᱾ ᱪᱮᱫ ᱠᱤᱱ ᱢᱮᱛᱟᱢ ᱠᱟᱱ ᱛᱟᱦᱮᱸ? ᱱᱚᱛᱮ ᱨᱮ ᱛᱤᱸᱜᱩᱱ ᱪᱮᱫ ᱠᱤᱱ ᱢᱮᱛᱟᱹᱧ ᱠᱟᱱᱟ? ᱢᱮᱛᱟᱹᱧ ᱠᱟᱱᱟ ᱠᱤᱱ ᱱᱚᱰᱮ ᱥᱟᱭᱠᱮᱞ ᱤᱧ ᱤᱫᱤ ᱛᱟᱢᱟ, ᱯᱩᱭᱥᱟᱹ ᱮᱢᱟᱞᱤᱧ ᱢᱮ᱾ ᱠᱟᱛᱷᱟᱴᱟ ᱵᱩᱡᱷᱟᱹᱣ ᱵᱮᱱ, ᱦᱟᱯᱮ, ᱦᱟᱯᱮ, ᱠᱟᱛᱷᱟᱴᱟ ᱵᱩᱡᱷᱟᱹᱣ ᱵᱮᱱ᱾ ᱞᱟᱹᱭ ᱵᱤᱱ ᱥᱮ, ᱞᱟᱹᱭ ᱵᱤᱱ᱾ ᱠᱟᱛᱷᱟᱴᱟ ᱦᱩᱭᱩᱜ ᱠᱟᱱᱟ, ᱢᱟᱱᱮ, ᱦᱟᱯᱮ, ᱜᱟᱹᱰᱤ ᱦᱤᱡᱩᱜ ᱠᱟᱱᱟ ᱢᱤᱫ ᱫᱷᱟᱨᱮ ᱨᱮ᱾ ᱟᱵᱚ ᱵᱚᱱ ᱫᱷᱳᱠᱟ ᱟᱠᱟᱱᱟ, ᱟᱵᱚᱣᱟᱜ ᱵᱮᱯᱟᱨ ᱵᱷᱮᱜᱟᱨ, ᱵᱩᱡᱷᱟᱹᱣ ᱥᱮ? ᱩᱱᱠᱩ ᱦᱚᱲ ᱫᱚ ᱪᱟᱞᱟᱣ ᱦᱚᱪᱚ᱾ ᱴᱷᱤᱠ ᱜᱮᱭᱟ᱾ ᱪᱟᱞᱟᱜ ᱯᱮ ᱵᱚᱭᱦᱟ, ᱟᱞᱮ ᱞᱮ ᱫᱷᱳᱠᱟ ᱟᱠᱟᱱᱟ ᱱᱚᱰᱮ᱾ ᱞᱟᱹᱭ ᱵᱤᱱ, ᱞᱟᱹᱭ ᱵᱤᱱ᱾ ᱠᱟᱛᱷᱟᱴᱟ ᱦᱩᱭᱩᱜ ᱠᱟᱱᱟ, ᱱᱩᱭ ᱫᱚ ᱚᱠᱚᱭ? ᱟᱹᱞᱤᱧ ᱢᱤᱥᱨᱟᱧ ᱠᱟᱱᱟ᱾ ᱢᱤᱥᱨᱟᱢ ᱵᱟ, ᱱᱚᱣᱟ ᱫᱚ ᱡᱤᱱᱤᱥᱴᱟ ᱦᱩᱭᱩᱜ ᱠᱟᱱᱟ, ᱱᱩᱭ ᱟᱹᱞᱤᱧ ᱱᱚᱝᱠᱟ ᱛᱮᱞᱤᱧ ᱛᱟᱲᱟᱢ ᱠᱟᱜᱼᱟ, ᱵᱩᱡᱷᱟᱹᱣ ᱥᱮ? ᱯᱟᱹᱪᱷᱞᱟᱹ ᱠᱷᱚᱱ ᱡᱮ ᱡᱮᱢᱚᱱ ᱱᱚᱝᱠᱟᱭ ᱫᱷᱳᱠᱟ ᱠᱮᱫ ᱞᱤᱧᱟ, ᱛᱟᱵᱮᱨ ᱛᱮ ᱦᱟᱸᱰᱮ ᱠᱷᱚᱱ ᱤᱧ ᱱᱚᱝᱠᱟ ᱫᱚᱧ ᱥᱚᱦᱚᱨ ᱪᱟᱞᱟᱣᱮᱱᱟ᱾ ᱚᱠᱟ ᱥᱮᱱ ᱛᱮᱵᱤᱱ ᱛᱟᱲᱟᱢ ᱟᱠᱟᱫ ᱛᱟᱦᱮᱸᱫ? ᱥᱚᱲᱚᱠ, ᱥᱚᱲᱚᱠ, ᱥᱚᱲᱚᱠ ᱛᱮ᱾ ᱥᱚᱲᱚᱠ, ᱥᱚᱲᱚᱠ ᱛᱮᱵᱤᱱ ᱛᱟᱲᱟᱢ ᱟᱠᱟᱫ᱾ ᱛᱟᱲᱟᱢᱟ ᱵᱟ᱾ ᱦᱚᱲ ᱫᱚ ᱛᱟᱞᱟ ᱦᱚᱨ ᱛᱮᱠᱚ ᱛᱟᱲᱟᱢᱟ᱾ ᱟᱫᱚ ᱢᱤᱫᱴᱤᱡ ᱥᱟᱭᱤᱰ ᱛᱮ ᱵᱟᱹᱵᱤᱱ ᱛᱟᱲᱟᱢ ᱫᱟ᱾ ᱚ, ᱢᱟᱱᱮ ᱛᱟᱞᱟ ᱦᱚᱨ ᱛᱮᱠᱚ ᱛᱟᱲᱟᱢ ᱠᱷᱟᱱ ᱫᱚᱠᱚ ᱫᱷᱳᱠᱟ ᱠᱚᱣᱟ ᱵᱟ? ᱟᱫᱚ ᱵᱟᱠᱚ ᱫᱷᱳᱠᱟ ᱠᱚᱣᱟ ᱠᱚ᱾ ᱵᱨᱮᱠ ᱫᱚ ᱦᱚᱲ ᱥᱟᱭᱠᱮᱞ ᱨᱮᱫᱚ ᱟᱢ ᱵᱟᱵᱟ ᱦᱚᱲ ᱞᱮᱠᱟᱢ ᱵᱩᱡᱷᱟᱹᱣ ᱠᱮᱜᱼᱟ? ᱟᱪᱪᱷᱟ, ᱱᱚᱣᱟ ᱥᱟᱭᱠᱮᱞ ᱫᱚ ᱢᱟᱜᱽᱱᱟ ᱛᱮᱯᱮ ᱟᱹᱜᱩ ᱞᱮᱜᱼᱟ ᱵᱟ? ᱪᱮᱫᱟᱜ ᱢᱟᱜᱽᱱᱟ ᱛᱮ? ᱟᱫᱚ ᱵᱨᱮᱠ ᱫᱚ ᱵᱟᱹᱱᱩᱜᱼᱟ? ᱪᱮᱫ ᱵᱨᱮᱠ ᱵᱟᱹᱪᱩᱜᱼᱟ? ᱵᱨᱮᱠ ᱢᱮᱱᱟᱜ ᱛᱟᱞᱮᱭᱟ᱾ ᱵᱨᱮᱠ ᱢᱮᱱᱟᱜ ᱠᱷᱟᱱ ᱫᱚ ᱵᱨᱮᱠ ᱥᱟᱵ ᱫᱚ ᱵᱟᱢ ᱪᱮᱫ ᱠᱟᱜᱼᱟ? ᱵᱟ, ᱵᱨᱮᱠ ᱥᱟᱵ ᱫᱚ ᱵᱟᱯᱮ ᱪᱮᱫ ᱠᱟᱣᱫᱮᱭᱟ ᱱᱩᱭ? ᱥᱟᱭᱠᱮᱞ ᱪᱟᱹᱞᱩ ᱡᱚᱠᱷᱟ, ᱪᱮᱫ ᱡᱚᱠᱷᱟ ᱵᱟᱯᱮ ᱪᱮᱫ ᱟᱠᱟᱫᱮᱭᱟ? ᱦᱳᱭ, ᱵᱨᱮᱠ ᱥᱟᱵ? ᱦᱳᱭ, ᱵᱨᱮᱠ ᱥᱟᱵ ᱚᱠᱟ ᱞᱮᱠᱟ ᱠᱚ ᱥᱟᱵᱟ? ᱟᱹᱵᱤᱱ ᱫᱚ ᱟᱫᱚ ᱱᱚᱰᱮ ᱥᱮᱴᱮᱨ ᱦᱩᱭ ᱟᱠᱟᱱᱟ, ᱪᱮᱫ ᱵᱨᱮᱠ ᱥᱟᱵ ᱨᱮᱦᱚᱸ ᱫᱚ ᱫᱷᱳᱠᱟᱜ ᱜᱮᱭᱟ ᱠᱚ᱾ ᱫᱷᱳᱠᱟᱜ ᱜᱮᱭᱟ, ᱟᱪᱪᱷᱟ, ᱟᱪᱪᱷᱟ, ᱦᱚᱸ, ᱴᱷᱤᱠ ᱜᱮᱭᱟ, ᱫᱷᱳᱠᱟᱭᱮᱱᱟ ᱛᱚ, ᱱᱤᱛᱚᱜ ᱯᱩᱭᱥᱟᱹ ᱡᱮ ᱡᱩᱨᱤᱢᱟᱱᱟ ᱯᱩᱭᱥᱟᱹ, ᱚᱱᱟ ᱮᱢᱚᱜ ᱵᱤᱱ᱾ ᱯᱩᱭᱥᱟᱹ ᱫᱚ ᱪᱮᱫ ᱵᱟᱵᱚᱫ ᱛᱮᱞᱮ ᱮᱢᱚᱜᱼᱟ? ᱪᱮᱫ ᱵᱟᱵᱚᱫ? ᱟᱪᱪᱷᱟ, ᱟᱹᱵᱤᱱ ᱛᱟᱲᱟᱢ ᱵᱤᱱ, ᱤᱧ ᱢᱤᱫ ᱫᱷᱟᱣ ᱤᱧ ᱫᱷᱳᱠᱟ ᱵᱤᱱᱟ᱾ ᱪᱮᱫᱟᱜ? ᱟᱢ ᱦᱚᱨ ᱫᱷᱟᱨᱮ ᱛᱮ ᱢᱟᱱᱮ ᱛᱟᱞᱟ ᱛᱮᱜᱮ ᱵᱟᱢ ᱛᱟᱲᱟᱢ ᱟᱠᱟᱫᱟ᱾ ᱟᱹᱵᱤᱱ ᱫᱚ ᱪᱮᱫ ᱠᱷᱮᱛᱤ ᱟᱠᱟᱱᱟ ᱟᱹᱵᱤᱱᱟᱜ? ᱠᱷᱮᱛᱤ ᱢᱟᱱᱮ ᱢᱟᱭᱟᱢ ᱡᱚᱨᱚᱜ ᱠᱟᱱᱟ ᱵᱷᱤᱛᱤᱨ ᱵᱷᱤᱛᱤᱨ ᱛᱮ᱾ ᱱᱚᱣᱟ ᱥᱩᱴ ᱤᱧ ᱦᱚᱨᱚᱜ ᱠᱟᱜᱼᱟ, ᱵᱷᱤᱛᱤᱨ ᱯᱩᱨᱟᱹ ᱟᱨᱟᱜ ᱪᱟᱵᱟ ᱟᱠᱟᱱᱟ ᱢᱟᱭᱟᱢ ᱛᱮ᱾ ᱢᱟ ᱫᱮᱠᱷᱟᱣ ᱵᱤᱱ᱾ ᱢᱟ ᱫᱮᱠᱷᱟᱣ ᱵᱤᱱ᱾ ᱚᱠᱟ ᱥᱩᱴ ᱛᱩᱫ ᱵᱟᱝ ᱜᱟᱱᱚᱜᱼᱟ᱾ ᱟᱨᱟᱜ ᱪᱟᱵᱟ ᱠᱚᱜᱼᱟ᱾ ᱥᱩᱴ, ᱥᱩᱴ ᱛᱩᱫ ᱜᱟᱱᱚᱜᱼᱟ᱾ ᱟᱫᱚ ᱥᱩᱴ ᱛᱩᱫ ᱡᱩᱫᱤ ᱵᱟᱭ ᱜᱟᱱ ᱠᱷᱟᱱ, ᱛᱚᱵᱮ ᱠᱷᱟᱱ ᱫᱚ ᱟᱵᱚ ᱠᱚᱲᱟ ᱫᱚ ᱪᱮᱫ 24 ᱜᱷᱚᱱᱴᱟ ᱥᱚᱵ ᱫᱤᱱ ᱥᱩᱴ ᱫᱚ ᱦᱚᱨᱚᱜ ᱨᱮᱜᱮ ᱢᱮᱱᱟᱜ ᱠᱚᱣᱟ ᱥᱮ ᱪᱮᱫ? ᱵᱟᱠᱚ ᱛᱩᱫᱮᱭᱟ᱾ ᱚᱲᱟᱜ ᱨᱮ ᱜᱟᱱᱚᱜᱼᱟ᱾ ᱚᱲᱟᱜ ᱨᱮ ᱜᱟᱱᱚᱜᱼᱟ᱾ ᱠᱩᱲᱤ ᱜᱤᱫᱽᱨᱟᱹ ᱦᱮᱱᱟᱭ ᱱᱚᱰᱮ ᱡᱤᱵᱟᱥ ᱵᱟ ᱦᱚᱲ ᱠᱚ ᱪᱟᱞᱟᱜ ᱠᱟᱱᱟ ᱠᱚ, ᱦᱤᱡᱩᱜ ᱠᱟᱱᱟ ᱠᱚ, ᱪᱚᱞᱚ ᱵᱤᱨ ᱥᱮᱫ ᱪᱚᱞᱚ, ᱚᱱᱛᱮ ᱨᱤᱧ ᱛᱩᱫᱟ᱾ ᱟᱸᱡᱚᱢ ᱵᱤᱱ, ᱟᱹᱵᱤᱱ ᱡᱩᱫᱤ ᱢᱟᱭᱟᱢ ᱪᱟᱵᱟ ᱟᱠᱟᱱᱟ, ᱱᱚᱰᱮ ᱢᱟᱭᱟᱢ ᱟᱠᱟᱱᱟ᱾ ᱟᱹᱵᱤᱱ ᱡᱩᱫᱤ ᱱᱚᱰᱮ ᱢᱟᱭᱟᱢ ᱪᱟᱵᱟ ᱟᱠᱟᱱᱟ, ᱛᱚᱵᱮ ᱠᱷᱟᱱ ᱫᱚ ᱢᱟᱭᱟᱢ ᱫᱷᱟᱹᱨᱤᱡ ᱡᱩᱫᱤ ᱡᱚᱨᱚ ᱠᱚᱜᱼᱟ, ᱛᱚᱵᱮ ᱠᱷᱟᱱ ᱟᱹᱵᱤᱱ ᱫᱚ ᱱᱤᱛ ᱫᱷᱟᱹᱨᱤᱡ ᱱᱚᱰᱮ ᱫᱚ ᱵᱟᱹᱵᱤᱱ ᱛᱟᱦᱮᱸ ᱠᱚᱜᱼᱟ, ᱵᱩᱡᱷᱟᱹᱣ? 108 ᱛᱮ ᱟᱹᱵᱤᱱ ᱫᱚ ᱤᱫᱤ ᱠᱮᱵᱤᱱᱟ ᱠᱚ ᱨᱟᱡᱽᱜᱚᱸᱡᱽ ᱦᱚᱥᱯᱤᱴᱟᱞ᱾ ᱚᱱᱠᱟ ᱫᱚ ᱵᱟᱝᱟ, ᱚᱱᱟ ᱤᱱᱟᱹᱜ ᱟᱹᱵᱤᱱ ᱮᱲᱮ ᱠᱟᱛᱷᱟ ᱵᱤᱱ ᱨᱚᱲᱮᱫᱼᱟ, ᱵᱩᱡᱷᱟᱹᱣ? ᱤᱱᱟᱹᱜ ᱛᱮ ᱢᱟᱞᱤᱧ, ᱟᱹᱵᱤᱱ 2000᱾ 2000᱾ 2000 ᱫᱚ ᱵᱟᱹᱞᱤᱧ ᱧᱟᱢ ᱫᱟᱲᱮᱭᱟᱜᱼᱟ᱾ ᱪᱮᱫ ᱫᱟᱨᱮ ᱨᱮ ᱡᱚ ᱠᱟᱱᱟ, ᱚᱱᱟ ᱦᱮᱴᱮᱡ ᱟᱹᱜᱩ ᱠᱟᱛᱮ ᱞᱤᱧ ᱮᱢᱟ ᱵᱤᱱ ᱫᱚ᱾ ᱭᱟ, ᱯᱷᱳᱱᱟᱜ ᱵᱤᱱ ᱫᱚ᱾ ᱥᱟᱨᱡᱚᱢ ᱥᱟᱠᱟᱢ ᱧᱟᱢ ᱠᱮᱜᱼᱟ ᱵᱤᱱ? ᱟᱫᱚ ᱯᱩᱭᱥᱟᱹ ᱯᱷᱳᱱ ᱠᱟᱛᱮ ᱪᱮᱫ ᱞᱟᱹᱭᱟ ᱵᱤᱱᱟ? ᱯᱷᱳᱱ ᱠᱟᱛᱮ᱾ ᱛᱚᱵᱮ ᱠᱷᱟᱱ ᱱᱚᱝᱠᱟ ᱡᱩᱫᱤ ᱢᱟᱭᱟᱢ, ᱛᱚᱵᱮ ᱠᱷᱟᱱ ᱦᱚᱥᱯᱤᱴᱟᱞ ᱪᱟᱞᱟᱣ ᱵᱩᱡᱷᱟᱹᱣ, ᱴᱨᱤᱴᱢᱮᱱᱴ ᱠᱷᱚᱨᱪᱟ ᱞᱤᱧ ᱮᱢᱚᱜᱼᱟ᱾ ᱮᱢᱚᱜ ᱟᱵᱤᱱ? ᱦᱚᱸ᱾ ᱦᱮᱸ? ᱟᱨ ᱫᱮᱠᱷᱟᱣ ᱛᱟᱵᱤᱱ᱾ ᱟᱹᱞᱤᱧ ᱰᱟᱠᱛᱚᱨ ᱫᱚ ᱟᱹᱞᱤᱧ ᱜᱮ ᱯᱩᱭᱥᱟᱹ ᱫᱚᱞᱤᱧ ᱮᱢᱟ ᱠᱚᱣᱟ᱾ ᱦᱳᱭ, ᱟᱹᱞᱤᱧ ᱜᱮ ᱮᱢᱟᱞᱤᱧ ᱵᱤᱱ ᱯᱩᱭᱥᱟᱹ ᱫᱚ᱾ ᱱᱚᱝᱠᱟ ᱫᱚ ᱪᱮᱫ? ᱚᱱᱠᱟ ᱫᱚ ᱪᱮᱫ ᱞᱮᱠᱟ ᱨᱮ ᱜᱟᱱᱚᱜᱼᱟ? ᱵᱷᱩᱸᱰᱩᱣᱟᱹ ᱵᱤᱱ ᱵᱩᱡᱷᱟᱹᱜ ᱠᱟᱱᱟ, ᱱᱚᱝᱠᱟ ᱫᱚ ᱵᱩᱡᱷᱟᱹᱣ ᱠᱟᱱᱟ᱾ ᱢᱤᱫᱴᱤᱡ ᱠᱩᱲᱤ ᱜᱤᱫᱽᱨᱟᱹ ᱦᱚᱨ ᱨᱮ ᱮᱠᱞᱟ ᱧᱟᱢ ᱠᱟᱛᱮ ᱦᱚᱭᱨᱟᱱᱮ ᱠᱟᱱᱟ ᱵᱤᱱ ᱵᱟᱝ? ᱭᱟ ᱵᱤᱱ ᱫᱷᱳᱠᱟᱭᱮᱫ ᱞᱤᱧᱟ, ᱟᱹᱞᱤᱧ ᱜᱮ ᱯᱮ ᱨᱚᱦᱮᱫᱮᱫ ᱞᱤᱧᱟ᱾ ᱦᱮᱸ? ᱪᱮᱫ ᱟᱹᱵᱤᱱ ᱫᱚ? ᱪᱟᱹᱞᱩ ᱵᱟᱯᱮ ᱵᱟᱲᱟᱭᱟ᱾ ᱟᱨᱦᱚᱸ ᱪᱮᱫ ᱞᱤᱧ ᱢᱮᱛᱟ ᱯᱮᱭᱟ? ᱟᱹᱵᱤᱱ ᱯᱩᱭᱥᱟᱹ ᱯᱮ ᱮᱢᱟ ᱥᱮ? ᱟᱯᱮ ᱫᱚ ᱛᱟᱲᱟᱢ ᱵᱟᱯᱮ ᱵᱟᱲᱟᱭᱟ᱾ ᱛᱟᱲᱟᱢ ᱵᱟᱯᱮ ᱵᱟᱲᱟᱭᱟ, ᱛᱟᱞᱟ ᱦᱚᱨ ᱛᱮᱯᱮ ᱛᱟᱲᱟᱢ᱾ ᱥᱟᱭᱠᱮᱞ ᱛᱮ, ᱪᱚ, ᱴᱷᱤᱠ ᱜᱮᱭᱟ, ᱵᱟᱞᱟᱝ ᱨᱚᱯᱚᱲᱟ᱾ ᱵᱟᱝ, ᱴᱷᱤᱠ ᱜᱮᱭᱟ, ᱟᱹᱞᱤᱧ ᱥᱟᱭᱠᱮᱞ ᱞᱤᱧ ᱤᱫᱤᱭᱟ, ᱪᱟᱞᱟᱜ ᱟᱹᱞᱤᱧ᱾ ᱥᱟᱭᱠᱮᱞ ᱵᱤᱱ ᱤᱫᱤᱭᱟ? ᱫᱮᱱ ᱥᱟᱵᱮ ᱢᱮᱥᱮ᱾ ᱥᱟᱭᱠᱮᱞ, ᱩᱱᱤ ᱫᱚ ᱪᱮᱫ ᱞᱮᱠᱟᱢ ᱵᱩᱡᱷᱟᱹᱣᱮᱫᱼᱟ? ᱦᱟᱯᱮ, ᱦᱟᱯᱮ᱾ ᱪᱮᱫ ᱞᱮᱠᱟᱢ ᱵᱩᱡᱷᱟᱹᱣᱮᱫᱼᱟ? ᱥᱟᱭᱠᱮᱞ ᱮᱢ ᱤᱫᱤᱭ ᱫᱚ᱾ ᱭᱟ, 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 ᱥᱩᱠᱨᱟ, ᱭᱟ, ᱥᱩᱠᱨᱟ, ᱞᱟᱹᱜᱤᱫ᱾ ᱟᱹᱰᱤ ᱤᱭᱟᱹ᱾ ᱪᱚᱞ ᱵᱮ, ᱤᱧ ᱪᱟᱞᱟᱜ ᱢᱮ᱾ ᱫᱟᱞ ᱯᱩᱭᱥᱟᱹ ᱤᱧ ᱫᱟᱞ ᱠᱤᱫᱤᱧᱟ᱾ ᱪᱟᱞᱟᱜ ᱵᱤᱱ ᱫᱟᱞ᱾ ᱦᱟᱯᱮ, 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 ᱵᱚᱭᱦᱟ, ᱦᱟᱯᱮ, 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 ᱵᱚᱭᱦᱟ, ᱦᱟᱯᱮ, ᱦᱟᱯᱮ, ᱦᱟᱯᱮ᱾ ᱦᱚᱭᱨᱟᱱ ᱠᱚᱣᱟᱢ ᱠᱩᱲᱤ ᱜᱤᱫᱽᱨᱟᱹ ᱵᱟᱦᱨᱮ ᱨᱮ᱾ ᱦᱟᱯᱮ, ᱵᱚᱭᱦᱟ, ᱦᱟᱯᱮ᱾ ᱪᱮᱫ ᱦᱟᱯᱮ? ᱦᱟᱯᱮ, ᱦᱟᱯᱮ, ᱠᱟᱹᱴᱤᱡ, ᱠᱟᱹᱴᱤᱡ ᱥᱟᱦᱮᱫ ᱦᱚᱪᱚᱧ ᱵᱤᱱ, ᱦᱟᱯᱮ᱾ ᱥᱟᱦᱮᱫ? ᱛᱟᱯᱟᱢ ᱟᱵᱚᱱ, ᱠᱟᱹᱴᱤᱡ, ᱠᱟᱹᱴᱤᱡ ᱤᱧ ᱥᱟᱦᱮᱫ ᱧᱚᱜ ᱞᱮᱜᱮ, ᱦᱟᱯᱮ᱾ ᱵᱟᱝᱨᱟ ᱠᱚᱲᱟ ᱫᱚ ᱠᱷᱟᱡ ᱦᱟᱯᱮ, ᱦᱟᱯᱮ᱾ ᱢᱟ ᱠᱚᱢ ᱵᱟᱝᱟ ᱵᱟ? ᱦᱟᱯᱮ, ᱦᱟᱯᱮ, ᱵᱚᱭᱦᱟ᱾ ᱦᱟᱯᱮ, ᱦᱟᱯᱮ ᱠᱟᱱᱟᱢ ᱱᱤᱛᱚᱜ ᱫᱚ᱾ ᱚᱪᱚᱜ ᱢᱮ ᱠᱚ᱾ ᱦᱟᱯᱮ, ᱦᱟᱯᱮ᱾ ᱢᱤᱫ ᱫᱷᱟᱨᱮ ᱨᱮ ᱫᱷᱳᱠᱟ ᱢᱮᱭᱟ ᱠᱚ, ᱢᱤᱫ ᱫᱷᱟᱨᱮ ᱨᱮ ᱫᱷᱳᱠᱟ? ᱦᱮᱸ? ᱫᱷᱳᱠᱟ ᱠᱚ ᱧᱟᱢᱟ᱾ ᱦᱟᱯᱮ, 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 ᱵᱩᱡᱷᱟᱹᱣ ᱠᱟᱱᱟᱭ ᱯᱟᱞᱮᱱ᱾ ᱤᱧ ᱨᱚᱲ ᱫᱟᱜ ᱠᱟᱱᱟ ᱵᱟ? ᱦᱟᱯᱮ, ᱟᱹᱵᱤᱱ ᱵᱤᱱ ᱫᱟᱞ ᱠᱤᱫᱤᱧᱟ ᱤᱧ ᱵᱟ? ᱦᱚᱸ᱾ ᱟᱫᱚ ᱪᱮᱫ ᱵᱟᱹᱞᱤᱧ ᱫᱟᱞ ᱢᱮᱭᱟ ᱞᱤᱧ ᱪᱮᱫ? ᱪᱚᱜ ᱟᱢᱟᱞᱤᱧ ᱵᱟ? ᱟᱹᱵᱤᱱ ᱵᱤᱱ ᱵᱷᱟᱹᱵᱤᱜᱼᱟ ᱤᱧ ᱫᱚ ᱵᱟᱹᱧ ᱫᱟᱞ ᱫᱟᱲᱮᱭᱟᱵᱤᱱᱟ ᱵᱟ? ᱠᱷᱟᱹᱞᱤ ᱠᱟᱹᱴᱤᱡ ᱤᱧ ᱦᱟᱭᱤᱴ ᱠᱚᱢ ᱧᱚᱜᱚᱜ ᱠᱟᱱ ᱛᱮ ᱵᱟᱠᱷᱟᱡ ᱫᱚ ᱫᱚᱱ ᱟᱛᱤᱧ ᱫᱟᱞ ᱠᱮᱫ᱾ ᱟᱨᱚ ᱠᱩᱴᱤ, ᱟᱨᱮ, ᱟᱭᱳ, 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 ᱦᱟᱯᱮ, ᱦᱟᱯᱮ, ᱦᱟᱯᱮ᱾ ᱟᱹᱰᱤ, ᱤᱭᱟᱹ, ᱟᱹᱰᱤ ᱪᱟᱞᱟᱠ ᱠᱚᱲᱟ ᱠᱟᱱᱟᱭ᱾ ᱟᱭᱳ, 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 ᱵᱟ, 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 ᱟᱫᱚ ᱵᱟ, ᱟᱫᱚ ᱵᱟ, ᱟᱫᱚ ᱵᱟ᱾ ᱟᱹᱰᱤ ᱪᱟᱞᱟᱠ ᱠᱚᱲᱟᱢ ᱫᱮᱠᱷᱟᱜ ᱠᱟᱱᱟ᱾ ᱦᱚᱨ ᱨᱮ ᱢᱤᱫᱴᱤᱡ ᱠᱩᱲᱤ ᱜᱤᱫᱽᱨᱟᱹ ᱧᱟᱢ ᱠᱟᱛᱮ ᱟᱹᱰᱤ ᱦᱚᱭᱨᱟᱱᱮᱫ ᱠᱚᱣᱟᱢ ᱵᱟ? ᱪᱮᱞᱮ? 2000 ᱴᱟᱠᱟᱢ ᱧᱟᱢ ᱠᱮᱜᱼᱟ? ᱧᱟᱢ ᱠᱮᱜᱼᱟᱹᱧ, ᱧᱟᱢ ᱠᱮᱜᱼᱟᱹᱧ᱾ ᱫᱟᱫᱟᱭᱟ, ᱦᱚᱸ᱾ ᱱᱩᱭ ᱫᱚ ᱱᱚᱝᱠᱟ ᱜᱮᱞᱟᱝ ᱫᱟᱞᱮᱭᱟ, ᱵᱩᱡᱷᱟᱹᱣ ᱠᱮᱜᱼᱟᱢ? ᱡᱟᱹᱥᱛᱤ ᱫᱟᱞᱮ ᱠᱷᱟᱱ ᱞᱟᱝ, ᱯᱩᱨᱟᱹ ᱩᱱᱤ ᱫᱚ ᱤᱱᱡᱚᱨ ᱩᱛᱟᱹᱨᱚᱜᱼᱟ, ᱵᱩᱡᱷᱟᱹᱣ ᱠᱮᱜᱼᱟᱢ? ᱟᱞᱟᱝ ᱦᱚᱭᱨᱟᱱ ᱞᱟᱝ ᱠᱚ, ᱵᱩᱡᱷᱟᱹᱣ? ᱪᱚᱞ ᱞᱟᱝ, ᱟᱫᱚ ᱤᱱᱟᱹ ᱜᱮ᱾ ᱴᱷᱤᱠ ᱜᱮᱭᱟ, ᱱᱩᱭ ᱫᱚ ᱴᱷᱤᱠ ᱜᱮ ᱯᱩᱨᱟᱹᱭ ᱧᱟᱢ ᱠᱟᱜᱼᱟᱭ᱾ ᱴᱷᱤᱠ ᱜᱮᱭᱟ᱾ ᱪᱚᱞᱚ ᱞᱟᱝ᱾ 2000 ᱴᱟᱠᱟ ᱦᱟᱛᱟᱣ ᱞᱮᱠᱟᱭ ᱵᱩᱡᱷᱟᱹᱣ ᱠᱟᱜᱼᱟᱭ᱾ ᱦᱳᱭ, ᱵᱩᱡᱷᱟᱹᱣ ᱠᱟᱜᱼᱟᱭ᱾ ᱟᱨ ᱛᱤᱥ ᱦᱚᱸ ᱱᱚᱝᱠᱟ ᱫᱚ ᱱᱟᱜ ᱵᱟᱭ ᱵᱷᱩᱞᱟ, ᱵᱩᱡᱷᱟᱹᱣ ᱠᱮᱜᱼᱟᱢ? ᱪᱚᱞᱚ ᱵᱚᱱ᱾ ᱪᱚ ᱵᱤᱴᱤ, ᱟᱢ ᱢᱟᱲᱟᱝ ᱢᱮ, ᱟᱹᱞᱤᱧ ᱛᱟᱭᱚᱢ ᱛᱟᱭᱚᱢ ᱛᱮᱞᱤᱧ ᱪᱟᱞᱟᱜ ᱠᱟᱱᱟ᱾ ᱪᱚᱞᱚ, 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 ᱪᱚᱞᱚ᱾ ᱦᱮᱸ, ᱪᱮᱭᱟᱨ ᱠᱚ, ᱤᱭᱟᱹ ᱠᱚ, ᱥᱤᱴ ᱠᱚ ᱤᱭᱟᱹ ᱠᱟᱫᱟ᱾ ᱞᱟᱜᱟᱣ ᱛᱟᱵᱚᱱ᱾ ᱮ ᱫᱟᱫᱟ, ᱦᱟᱹᱱᱤ ᱥᱟᱨᱮ ᱡᱚᱱᱟ ᱭᱟ, ᱩᱱᱤ ᱢᱤᱫᱴᱤᱡ᱾ ᱭᱟ, ᱩᱱᱤ, ᱮᱭ, ᱩᱱᱤ ᱠᱚᱨᱮ ᱟᱸᱡᱚᱢ ᱞᱮᱢ᱾ ᱦᱚᱸ᱾ ᱛᱟᱦᱮᱸ ᱦᱚᱪᱚᱱᱟ, ᱱᱩᱭ ᱦᱚᱥᱯᱤᱴᱟᱞ ᱛᱮ ᱱᱟᱜ ᱤᱫᱤᱭᱮᱭᱟ, ᱵᱟᱰᱟᱭ ᱠᱮᱜᱼᱟᱢ᱾ ᱦᱚᱥᱯᱤᱴᱟᱞ ᱛᱮ ᱵᱟ? ᱦᱳᱭ᱾ ᱵᱟᱠᱷᱟᱱ ᱵᱟᱱᱟ ᱦᱚᱲ ᱱᱩᱠᱤᱱ ᱢᱟ ᱠᱷᱟᱨᱟᱯ ᱩᱛᱟᱹᱨᱚᱜᱼᱟ ᱠᱤᱱ᱾ ᱦᱮᱸ, ᱦᱮᱸ᱾ ᱟᱨ ᱱᱚᱝᱠᱟ ᱵᱤᱱ ᱵᱷᱩᱞᱟ? ᱵᱟᱝᱟ, ᱵᱟᱝᱟ, ᱵᱟᱝ᱾ ᱦᱮᱸ? ᱟᱞᱚᱵᱤᱱ ᱛᱤᱥ ᱦᱚᱸ ᱵᱷᱩᱞᱟ, ᱦᱳᱭ᱾ ᱵᱟᱠᱷᱟᱱ ᱱᱚᱝᱠᱟ ᱚᱵᱚᱥᱛᱟ ᱠᱩᱲᱟᱹ ᱵᱤᱱ ᱧᱟᱢᱟ, ᱵᱩᱡᱷᱟᱹᱣ ᱠᱮᱜᱼᱟᱢ? ᱦᱮᱸ, ᱟᱲᱟᱜ ᱠᱟᱭ ᱢᱮ ᱩᱱᱤ ᱫᱚ, ᱦᱮᱸ ᱵᱟᱝ? ᱦᱚᱥᱯᱤᱴᱟᱞ ᱤᱫᱤᱭᱮᱭᱟ᱾ ᱩᱱᱤ ᱤᱫᱤᱭᱮᱢ ᱦᱚᱥᱯᱤᱴᱟᱞ᱾ ᱪᱚ ᱵᱤᱴᱤ, ᱟᱢ ᱢᱟᱲᱟᱝ ᱵᱤᱴᱤ, ᱟᱢ ᱢᱟᱲᱟᱝ ᱪᱚ᱾ ᱵᱮᱨᱮᱫ ᱢᱮᱭᱟ, ᱵᱮᱨᱮᱫ ᱢᱮᱭᱟ, ᱵᱮᱨᱮᱫ ᱢᱮᱭᱟ᱾ ᱡᱩᱛ ᱛᱮ ᱠᱚᱭᱟ ᱠᱚ ᱫᱟᱞ ᱵᱩᱡᱷᱟᱹᱣ ᱠᱮᱫ ᱛᱤᱧ ᱛᱟᱭᱟ᱾ ᱤᱭᱟᱹ, ᱵᱩᱡᱷᱟᱹᱣ ᱠᱮᱜᱼᱟᱢ? ᱦᱮᱸ᱾ ᱱᱚᱛᱮ ᱦᱤᱡᱩᱜ ᱛᱟᱞᱟᱝ ᱢᱮ᱾ ᱵᱮᱨᱮᱫ ᱛᱟᱞᱟᱝ, ᱵᱮᱨᱮᱫ ᱛᱟᱞᱟᱝ ᱢᱮᱭᱟ᱾ ᱭᱟ, ᱵᱩᱡᱷᱟᱹᱣ ᱠᱮᱜ ᱟᱢ, ᱥᱩᱠᱞᱟᱞ? ᱞᱟᱹᱭ ᱛᱟᱞᱟᱝ ᱢᱮ, ᱵᱩᱡᱷᱟᱹᱣ᱾ ᱭᱟ, ᱱᱚᱣᱟ ᱟᱞᱟᱝᱟᱜ ᱪᱟᱞᱟᱠ ᱪᱩᱛᱩᱨ ᱵᱩᱫᱷᱤ ᱵᱟᱭ ᱠᱟᱹᱢᱤ ᱞᱮᱜᱼᱟ, ᱭᱟ᱾ ᱠᱟᱹᱢᱤ ᱞᱮᱜᱼᱟ, ᱭᱟ᱾ ᱭᱟ, ᱱᱩᱱᱟᱹᱜ ᱠᱚ ᱚᱫᱷᱟᱣ ᱠᱮᱫ ᱞᱟᱝᱟ᱾ ᱭᱟ, ᱤᱧ ᱢᱟ ᱡᱟᱦᱟᱱᱟᱜ ᱛᱟᱱᱟᱜ ᱞᱮᱠᱟ ᱫᱮᱭᱟ, ᱜᱚᱴᱟ ᱱᱤᱛᱚᱜ ᱦᱟᱹᱥᱩᱧ ᱠᱟᱱᱟ᱾ ᱤᱧᱤᱧ ᱩᱠᱩᱧ ᱛᱮᱭᱟ, ᱵᱟᱝᱠᱷᱟᱱ ᱩᱠᱩᱧ ᱛᱮᱢ ᱵᱟᱧᱪᱟᱣᱮᱱᱟ᱾ ᱮ, ᱰᱟᱠᱛᱚᱨ ᱠᱷᱟᱱᱟ ᱤᱫᱤᱭᱤᱧ ᱛᱟᱞᱟᱝ ᱢᱮ, ᱵᱩᱡᱷᱟᱹᱣ? ᱦᱮᱸ᱾ ᱮᱠᱪᱩᱭᱮᱞᱤ ᱠᱟᱛᱷᱟᱴᱟᱜ ᱦᱩᱭᱩᱜ ᱠᱟᱱᱟ, ᱵᱩᱡᱷᱟᱹᱣ ᱥᱮ? ᱦᱮᱸ᱾ ᱟᱞᱟᱝᱟᱜ ᱱᱚᱣᱟ ᱪᱟᱞᱟᱠ ᱪᱩᱛᱩᱨ ᱵᱩᱫᱷᱤ ᱫᱚ ᱜᱚᱴᱟ ᱫᱚ ᱵᱟᱭ ᱠᱟᱹᱢᱤᱭᱟ᱾ ᱚᱠᱟ ᱠᱚᱨᱮ ᱪᱚᱝ ᱛᱟᱯᱚᱨᱮ ᱠᱟᱹᱢᱤᱭᱟ, ᱱᱚᱰᱮ ᱫᱚ ᱟᱞᱟᱝ ᱞᱟᱝ ᱵᱷᱩᱞ ᱧᱚᱜ ᱠᱮᱜᱼᱟ᱾ ᱪᱮᱫ ᱞᱟᱝ ᱵᱷᱩᱞ ᱠᱮᱜᱼᱟ? ᱪᱮᱫ ᱞᱟᱝ ᱵᱷᱩᱞ ᱠᱮᱜᱼᱟ, ᱞᱟᱹᱭ ᱢᱮᱥᱮ? ᱮᱠᱞᱟ ᱠᱩᱲᱤ ᱜᱤᱫᱽᱨᱟᱹ ᱧᱮᱞ ᱠᱟᱛᱮ ᱟᱞᱟᱝ ᱞᱟᱝ ᱦᱚᱭᱨᱟᱱ ᱧᱚᱜ ᱠᱮᱫᱮᱭᱟ ᱭᱟ᱾ ᱚᱱᱟ ᱢᱟ ᱠᱟᱛᱷᱟ ᱜᱮ᱾ ᱵᱩᱡᱷᱟᱹᱣ ᱠᱮᱜᱼᱟᱢ? ᱟᱞᱟᱝ ᱥᱟᱭᱠᱮᱞ ᱵᱟᱞᱟᱝ ᱮᱢᱟ ᱫᱮᱭᱟ, ᱟᱨᱦᱚᱸ ᱞᱟᱝ ᱡᱩᱨᱤᱢᱟᱱᱟ ᱠᱮᱫᱮᱭᱟ᱾ ᱯᱩᱨᱟᱹ᱾ ᱢᱮᱱᱠᱷᱟᱱ ᱵᱟᱡᱟᱣ ᱢᱟ ᱚᱱᱠᱟ ᱵᱟᱞᱟᱝ ᱵᱟᱡᱟᱣ ᱟᱠᱟᱱᱟ, ᱠᱷᱟᱹᱞᱤ ᱠᱷᱟᱹᱞᱤ ᱛᱮᱜᱮ ᱟᱞᱟᱝ ᱠᱟᱹᱴᱤᱡ ᱜᱮᱸᱰᱟᱣ ᱥᱟᱱᱟᱭᱮᱫ ᱞᱟᱝ ᱛᱟᱦᱮᱸᱜᱼᱟ᱾ ᱦᱳᱭ᱾ ᱢᱟᱱᱮ ᱟᱞᱟᱝᱟᱜ ᱪᱟᱞᱟᱠ ᱪᱩᱛᱩᱨ ᱵᱩᱫᱷᱤ ᱚᱸᱰᱮ ᱯᱩᱨᱟᱹᱯᱩᱨᱤ ᱮᱯᱞᱟᱭ ᱥᱟᱱᱟᱭᱮᱫ ᱞᱟᱝ ᱛᱟᱦᱮᱸᱜᱼᱟ᱾ ᱚᱱᱟ ᱵᱟᱭ ᱠᱟᱹᱢᱤ ᱞᱮᱜᱼᱟ᱾ ᱠᱟᱹᱢᱤ ᱞᱮᱜᱼᱟ ᱚᱱᱟ ᱫᱚ᱾ ᱚᱱᱟᱛᱮ ᱱᱚᱰᱮ ᱠᱷᱚᱡ ᱱᱤᱱᱟᱹᱜ ᱥᱤᱠᱷᱱᱟᱹᱛ ᱧᱟᱢᱚᱜ ᱠᱟᱱᱟ ᱡᱮ ᱮᱠᱞᱟ ᱠᱩᱲᱤ ᱜᱤᱫᱽᱨᱟᱹ ᱠᱚ ᱧᱮᱞᱛᱮ ᱦᱚᱭᱨᱟᱱ ᱫᱚ ᱵᱟᱭ ᱴᱷᱤᱠ ᱠᱟᱱᱟ᱾ ᱯᱩᱨᱟᱹ ᱵᱟᱝ ᱴᱷᱤᱠ ᱠᱟᱱᱟ᱾ ᱟᱨ ᱵᱟᱝᱠᱷᱟᱱ ᱫᱚ ᱡᱟᱦᱟᱸᱭ ᱠᱩᱲᱤ ᱜᱤᱫᱽᱨᱟᱹ ᱨᱮᱱ ᱵᱚᱭᱦᱟ ᱠᱚ ᱱᱚᱝᱠᱟ ᱛᱟᱜᱽᱲᱟ ᱠᱚ ᱛᱟᱦᱮᱱᱟ, ᱟᱞᱟᱝ ᱞᱮᱠᱟ ᱯᱩᱨᱟᱹ ᱠᱚ ᱚᱫᱷᱟᱣ ᱞᱟᱝᱟ᱾ ᱥᱚᱲᱚᱠ ᱨᱮᱠᱚ ᱢᱮᱥᱟ ᱜᱚᱫ ᱥᱚᱲᱚᱠ ᱨᱮ ᱯᱩᱨᱟᱹ ᱞᱟᱝ ᱢᱮᱥᱟ ᱩᱛᱟᱹᱨᱚᱜᱼᱟ ᱞᱟᱝ᱾ ᱵᱩᱡᱷᱟᱹᱣ? ᱦᱚᱥᱯᱤᱴᱟᱞ ᱠᱟᱹᱴᱤᱡ ᱤᱫᱤᱧ ᱛᱟᱞᱟᱝ ᱢᱮ᱾ ᱦᱳᱭ, ᱦᱳᱭ᱾ ᱨᱟᱱ ᱫᱚᱠᱟᱱ ᱛᱟᱱᱟᱜ ᱨᱮ ᱚᱱᱟ ᱢᱟᱹᱞᱤᱥ ᱨᱟᱱ ᱠᱚ ᱟᱹᱜᱩ ᱠᱟᱛᱮ ᱠᱟᱹᱴᱤᱡ ᱭᱟ ᱢᱟᱹᱞᱤᱥ ᱧᱚᱜᱤᱧ ᱛᱟᱞᱟᱝ ᱢᱮ᱾ ᱵᱟᱝ ᱜᱟᱱᱚᱜᱼᱟ ᱵᱟᱠᱷᱟᱡ᱾ ᱪᱟᱞᱟᱠ ᱪᱩᱛᱩᱨ ᱵᱩᱫᱽᱫᱷᱤ ᱫᱚ ᱵᱮᱥ ᱵᱮᱥ ᱠᱟᱹᱢᱤ ᱨᱮ ᱞᱟᱜᱟᱣ ᱛᱟᱵᱚᱱ ᱯᱮ, ᱵᱟᱹᱲᱤᱡ ᱠᱟᱹᱢᱤ ᱨᱮᱫᱚ ᱵᱟᱝ᱾ ᱟᱨ ᱮᱠᱞᱟ ᱠᱩᱲᱤ ᱦᱚᱯᱚᱱ ᱧᱮᱞᱛᱮ ᱟᱞᱚᱯᱮ ᱮᱴᱠᱮᱴᱚᱬᱮ ᱠᱚ ᱛᱟᱵᱚᱱᱟ, ᱟᱨ ᱵᱟᱝᱠᱷᱟᱱ ᱛᱟᱭᱚᱢ ᱵᱤᱫᱟᱹᱞ ᱚᱫᱷᱟᱣ ᱦᱚᱸ ᱯᱟᱲᱟᱜ ᱜᱮᱭᱟ᱾ ᱚᱠᱟᱭᱮᱱᱟᱭ ᱱᱩᱭ ᱥᱚᱧᱡᱚᱭ ᱫᱚ? ᱮᱱᱟᱝ ᱨᱮ ᱦᱤᱡᱩᱜ ᱞᱟᱹᱭ ᱠᱟᱣᱫᱤᱧᱟ, ᱱᱤᱛ ᱦᱚᱸ ᱟᱡᱟᱜ ᱫᱮᱠᱷᱟ ᱜᱮ ᱵᱟᱹᱱᱩᱜ ᱟᱹᱱᱤᱡ᱾ ᱢᱟᱲᱟᱝ ᱫᱷᱟᱣ ᱦᱚᱸ ᱱᱚᱝᱠᱟ ᱜᱮ ᱮᱲᱮ ᱠᱤᱫᱤᱧᱟᱭ᱾ ᱦᱤᱡᱩᱜ ᱮ ᱞᱟᱹᱭᱟᱫᱤᱧ ᱛᱮ ᱟᱡ ᱫᱚ ᱵᱟᱭ ᱦᱮᱡ ᱞᱮᱱᱟ᱾ ᱟᱨ ᱱᱚᱜᱼᱚᱭ ᱛᱮᱦᱮᱧ ᱦᱚᱸ ᱦᱮᱡ ᱟᱠᱟᱱᱟᱹᱧ, ᱩᱱᱟᱹᱜ ᱜᱷᱟᱹᱲᱤᱡ ᱦᱩᱭᱱᱟ, ᱟᱡᱟᱜ ᱫᱮᱠᱷᱟ ᱜᱮ ᱵᱟᱹᱪᱩᱜ ᱟᱹᱱᱤᱡ᱾ ᱚᱠᱛᱚ ᱠᱚ ᱯᱚᱞᱚᱢ ᱪᱟᱵᱟᱭᱮᱱᱟ᱾ 4 ᱵᱟᱡᱮ ᱦᱤᱡᱩᱜ ᱮ ᱞᱟᱹᱭ ᱞᱮᱜᱼᱟ, ᱟᱨ ᱱᱤᱛᱚᱜ ᱢᱟ 5 ᱵᱟᱡᱮ ᱦᱩᱭᱩᱜ ᱠᱟᱱᱟ ᱦᱟᱸᱜ᱾ ᱟᱨ ᱱᱩᱱ ᱜᱷᱟᱹᱲᱤᱡ ᱦᱩᱭᱱᱟ, ᱟᱡᱟᱜ ᱫᱮᱠᱷᱟ ᱜᱮ ᱵᱟᱹᱪᱩᱜ ᱟᱹᱱᱤᱡ᱾ ᱥᱟᱹᱨᱤᱜᱮ ᱱᱩᱭ ᱫᱚ ᱫᱩᱞᱟᱹᱲᱤᱧ ᱠᱟᱱᱟ ᱥᱮ ᱵᱟᱝᱟ? ᱯᱷᱳᱱ ᱠᱚᱛᱮ ᱢᱟ ᱫᱚᱢᱮ ᱞᱟᱹᱭᱟᱭ, "ᱟᱢ ᱵᱮᱜᱚᱨ ᱵᱟᱹᱧ ᱵᱟᱧᱪᱟᱣ ᱫᱟᱲᱮᱭᱟᱜᱼᱟ, ᱟᱨ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾" ᱟᱨ ᱚᱠᱟᱭᱮᱱᱟᱭ ᱢᱟᱥᱮ? ᱱᱤᱛ ᱦᱚᱸ ᱟᱡᱟᱜ ᱫᱮᱠᱷᱟ ᱜᱮ ᱵᱟᱹᱱᱩᱜ ᱛᱟᱭᱟ᱾ ᱛᱮᱦᱮᱧ ᱫᱚ ᱵᱟᱭ ᱦᱤᱡᱩᱜᱼᱟ ᱪᱮᱫ ᱪᱚᱝ, ᱱᱩᱱ ᱜᱷᱟᱹᱲᱤᱡ ᱦᱩᱭ ᱨᱮᱦᱚᱸ ᱵᱟᱭ ᱦᱤᱡᱩᱜ ᱠᱟᱱ ᱫᱚ᱾ ᱛᱮᱦᱮᱧ ᱫᱚ ᱟᱠᱚ ᱴᱚᱞᱟ ᱥᱮᱫ ᱛᱤᱧ ᱪᱟᱞᱟᱜᱼᱟ᱾ ᱛᱮᱦᱮᱧ ᱫᱚ ᱧᱟᱢᱮᱭᱟᱹᱧ ᱢᱮᱱᱠᱷᱟᱱ ᱱᱚᱝᱠᱟᱧ ᱮᱜᱮᱨᱮᱭᱟ, ᱱᱚᱝᱠᱟᱧ ᱮᱜᱮᱨᱮᱭᱟ, ᱵᱩᱡᱷᱟᱹᱣ ᱜᱚᱫᱟᱭ ᱱᱟᱦᱟᱜ᱾ ᱦᱟᱯᱮᱧ ᱪᱟᱞᱟᱣ ᱞᱮᱱ ᱜᱮ᱾ ᱭᱟ, ᱛᱮᱦᱮᱧ ᱫᱚ ᱚᱲᱟᱜ ᱫᱩᱧ ᱥᱮᱴᱮᱨ ᱫᱟᱲᱮᱭᱟᱜᱼᱟ ᱥᱮ ᱵᱟᱝᱟ? ᱭᱟ, ᱜᱟᱹᱰᱤ ᱟᱹᱜᱩ ᱠᱟᱛᱮ ᱤᱧ ᱵᱷᱩᱞ ᱠᱮᱜᱼᱟ᱾ ᱛᱮᱦᱮᱧ ᱢᱟ ᱯᱟᱹᱨᱣᱟᱹ ᱧᱩ ᱨᱮᱱᱟᱜ ᱛᱟᱦᱮᱸ ᱢᱟ ᱵᱟᱝ ᱛᱟᱦᱮᱸ ᱠᱟᱱᱟ ᱯᱞᱟᱱᱤᱝ ᱢᱟ᱾ ᱱᱩᱠᱩ ᱜᱟᱛᱮ ᱠᱚᱠᱚ ᱧᱟᱢ ᱠᱮᱫᱮᱧ ᱠᱷᱟᱹᱛᱤᱨ ᱛᱤᱧ ᱧᱩ ᱠᱮᱜᱼᱟ᱾ ᱟᱨ ᱵᱟᱝᱠᱷᱟᱱ ᱫᱚ ᱛᱟᱲᱟᱢ ᱛᱮᱜᱮᱧ ᱦᱮᱡ ᱠᱚᱜ ᱠᱷᱟᱱ ᱫᱚ ᱵᱷᱟᱹᱜᱤ ᱠᱚᱜᱼᱟ᱾ ᱤᱥ, ᱵᱮᱠᱟᱨ ᱪᱟᱞᱟᱣ ᱦᱟᱨᱠᱮᱛᱚᱜ ᱠᱟᱹᱱᱟᱹᱧ᱾ ᱭᱟ, ᱵᱟᱹᱧ ᱫᱮᱡ ᱫᱟᱲᱮᱭᱟᱜ ᱠᱟᱱᱟ, ᱦᱟᱯᱮ ᱠᱟᱹᱴᱤᱡ ᱤᱧ ᱫᱮᱡ ᱧᱚᱜ ᱞᱮᱱ ᱜᱮ᱾ ᱭᱟ, ᱜᱟᱹᱰᱤ ᱫᱚ ᱩᱥᱩᱞ ᱮᱱᱟ ᱥᱮ ᱤᱧ ᱜᱤᱧ ᱵᱟᱝᱨᱟᱭᱮᱱᱟ? ᱭᱟ, ᱥᱮᱴᱮᱨ ᱜᱮ ᱵᱟᱹᱧ ᱥᱮᱴᱮᱨ ᱫᱟᱲᱮᱭᱟᱜ ᱠᱟᱱ ᱫᱚ᱾ ᱤᱥ, ᱭᱟ, ᱜᱟᱨᱞᱯᱷᱨᱮᱱᱰ ᱛᱤᱧᱮ ᱦᱚᱦᱚᱣᱟᱫᱤᱧ ᱛᱟᱦᱮᱸᱜᱼᱟ, ᱪᱟᱞᱟᱣ ᱦᱚᱸ ᱵᱟᱹᱧ ᱪᱟᱞᱟᱣ ᱞᱮᱱᱟ᱾ ᱡᱩᱫᱤ ᱦᱟᱸᱜ ᱧᱟᱢᱤᱧᱟᱭ, ᱟᱹᱰᱤ ᱮᱜᱮᱨᱤᱧᱟ᱾ ᱤᱥ, ᱡᱟᱦᱟᱸ ᱠᱟᱱ ᱜᱮ, ᱵᱟᱝ ᱜᱟᱱᱚᱜ ᱜᱮᱭᱟ᱾ ᱟᱨᱮ, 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 ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ ᱥᱟᱸᱜᱟᱛ ᱪᱷᱟᱢᱰᱟ ᱞᱟᱛᱟᱨ, ᱵᱟᱝᱟ, ᱪᱷᱟᱢᱰᱟ ᱞᱟᱛᱟᱨ ᱫᱚ ᱵᱟᱝᱟ, ᱯᱟᱹᱨᱣᱟᱹ ᱵᱷᱩᱴ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ, ᱥᱟᱸᱜᱟᱛ ᱯᱟᱹᱨᱣᱟᱹ ᱵᱷᱟᱹᱴᱤ ᱛᱮ᱾ ᱟᱨᱮ, ᱟᱨᱮ, ᱱᱚᱝᱠᱟ ᱛᱮᱫᱚ ᱵᱟᱹᱧ ᱴᱷᱮᱞᱟᱣ ᱫᱟ, ᱯᱟᱹᱪᱷᱞᱟᱹ ᱠᱷᱚᱱᱤᱧ ᱴᱷᱮᱞᱟᱣ᱾ ᱦᱟᱯᱮ, ᱦᱚ, ᱭᱟ, ᱦᱟᱯᱮ, ᱤᱧᱤᱧ ᱠᱤᱨᱤᱧ ᱠᱟᱜ ᱢᱮᱭᱟ ᱥᱮ ᱟᱢ ᱭᱟᱢ ᱠᱤᱨᱤᱧ ᱠᱟᱫᱤᱧᱟ? ᱤᱧᱟᱹᱜ ᱠᱟᱛᱷᱟ ᱢᱟ ᱟᱸᱡᱚᱢᱟ ᱥᱮ᱾ ᱦᱮᱸ, ᱥᱤᱫᱷᱟᱹ ᱢᱮ᱾ ᱦᱮᱸ, ᱦᱮᱸ, ᱦᱟᱯᱮ, ᱦᱟᱯᱮ᱾ ᱟᱨᱮ, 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 ᱭᱟ, ᱮᱴᱟᱜ ᱥᱮᱱᱮᱢ ᱪᱟᱞᱟᱜ ᱠᱟᱱ ᱫᱚ᱾ ᱦᱩᱥ, ᱭᱟ, ᱥᱤᱫᱷᱟᱹᱭᱟ᱾ ᱦᱩᱥ, ᱱᱚᱛᱮ, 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 ᱦᱳᱭ᱾ ᱦᱚᱸ, ᱱᱚᱛᱮ, ᱪᱚᱞᱚ, ᱦᱮᱸ᱾ ᱟᱨᱮ, ᱟᱨᱮ, ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ, ᱥᱟᱸᱜᱟᱛ ᱪᱷᱟᱢᱰᱟ ᱞᱟᱛᱟᱨ ᱨᱮ᱾ ᱭᱟ, ᱢᱟ, ᱚᱠᱟ ᱥᱮᱱᱮ ᱪᱟᱞᱟᱜ? ᱵᱟᱝ ᱜᱟᱱᱚᱜ ᱜᱮᱭᱟ᱾ ᱤᱧ ᱥᱟᱞᱟᱜ ᱠᱟᱛᱷᱟ ᱵᱟᱭ ᱟᱸᱡᱚᱢᱟ, ᱟᱢ ᱫᱚᱞᱟᱝ ᱮᱢᱟᱢ ᱠᱟᱱᱟ᱾ ᱦᱟᱯᱮ᱾ ᱟᱢ ᱫᱚ, ᱭᱟ, ᱤᱧᱤᱧ ᱠᱤᱨᱤᱧ ᱠᱟᱜ ᱢᱮᱭᱟ ᱥᱮ ᱟᱢ ᱭᱟᱢ ᱠᱤᱨᱤᱧ ᱠᱟᱹᱧᱟ? ᱢᱟ, ᱧᱮᱞᱟᱢ, ᱧᱮᱞᱟᱢ, ᱟᱭᱳ᱾ ᱭᱟ, ᱤᱧ ᱜᱮ ᱦᱟᱹᱥᱩ ᱠᱤᱫᱤᱧ ᱫᱚ᱾ ᱤᱥ᱾ ᱭᱟ, ᱥᱮᱴᱮᱨ ᱫᱟᱲᱮᱭᱟᱜ ᱟᱹᱧ ᱥᱮ ᱵᱟᱝᱟ ᱚᱲᱟᱜ ᱫᱚ? ᱦᱟᱯᱮ, ᱟᱨ ᱫᱩᱥᱨᱟᱧ ᱪᱮᱥᱴᱟ ᱞᱮᱜᱮ᱾ ᱦᱚ, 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 ᱤᱧ ᱦᱟᱯᱮ, ᱦᱚ᱾ ᱦᱳᱭ, ᱥᱤᱫᱷᱟᱹ, ᱦᱟᱯᱮ, ᱵᱟᱹᱭ ᱵᱟᱹᱭ ᱛᱮ, ᱪᱚᱞᱚ, ᱪᱚᱞᱚ, ᱵᱟᱹᱭ ᱵᱟᱹᱭ ᱛᱮ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ, ᱥᱟᱸᱜᱟᱛ ᱯᱟᱹᱨᱣᱟᱹ ᱵᱷᱟᱹᱴᱤ ᱛᱮ᱾ ᱟᱨᱮ, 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 ᱟᱨᱮ᱾ ᱮ ᱥᱚᱧᱡᱚᱭ ᱥᱟᱸᱜᱟᱛ᱾ ᱚᱠᱚᱭ, ᱚᱠᱚᱭ? ᱥᱚᱧᱡᱚᱭ ᱥᱟᱸᱜᱟᱛ, ᱤᱧ ᱜᱮ ᱥᱟᱞᱜᱮ᱾ ᱚ, ᱥᱟᱞᱜᱮ ᱵᱟ᱾ ᱦᱟᱯᱮ, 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 ᱛᱤᱸᱜᱩ ᱢᱮ᱾ ᱦᱚ, ᱦᱚ᱾ ᱟᱪᱪᱷᱟ, ᱥᱟᱞᱜᱮ, ᱥᱟᱞᱜᱮ, ᱟᱫᱚ ᱚᱠᱟᱛᱮᱢ ᱥᱮᱱᱚᱜ ᱠᱟᱱᱟ? ᱚᱠᱟᱛᱤᱧ ᱥᱮᱱᱚᱜ ᱠᱟᱱᱟ? ᱦᱮᱸ? ᱮᱱᱟᱝ ᱨᱮ ᱦᱤᱡᱩᱜ ᱮᱢ ᱞᱟᱹᱭ ᱟᱠᱟᱫᱤᱧ ᱛᱮ, ᱛᱟᱺᱜᱤ ᱛᱟᱺᱜᱤ ᱛᱤᱧ ᱛᱟᱺᱜᱤ ᱯᱚᱴᱟᱭᱮᱱᱟ, ᱱᱤᱛ ᱦᱚᱸ ᱟᱢᱟᱜ ᱫᱮᱠᱷᱟ ᱜᱮ ᱵᱟᱹᱪᱩᱜ ᱟᱹᱱᱤᱡ᱾ ᱟᱢ ᱫᱚ ᱱᱚᱜᱼᱚ ᱱᱚᱝᱠᱟ ᱵᱩᱞ ᱟᱛᱮᱢ ᱦᱮᱡ ᱟᱠᱟᱱᱟ᱾ ᱵᱟᱝᱟ, ᱵᱟᱝᱟ, ᱠᱟᱛᱷᱟ ᱟᱸᱡᱚᱢ ᱢᱮ, ᱛᱟᱺᱜᱤ ᱚᱱᱠᱟ ᱠᱟᱛᱷᱟ ᱫᱚ ᱵᱟᱝᱟ᱾ ᱠᱟᱛᱷᱟ ᱫᱚ ᱦᱩᱭᱩᱜ ᱠᱟᱱᱟ, ᱟᱢ ᱴᱷᱮᱡ ᱜᱤᱧ ᱦᱤᱡᱩᱜ ᱠᱟᱱ ᱛᱟᱦᱮᱸᱫ᱾ ᱱᱚᱜᱼᱚᱭ ᱵᱟᱢ ᱧᱮᱞᱮᱜᱼᱟ, ᱥᱩᱴ ᱥᱟᱴ ᱤᱧ ᱦᱚᱨᱚᱜ ᱠᱟᱜᱼᱟ, ᱢᱟᱱᱮ ᱥᱟᱡᱟᱣ ᱟᱠᱟᱱᱟᱹᱧ ᱟᱢ ᱴᱷᱮᱡ ᱜᱮ᱾ ᱟᱨ ᱛᱟᱞᱟᱨᱮ ᱢᱤᱫᱴᱮᱱ ᱜᱟᱛᱮ ᱠᱚᱲᱟᱭ ᱧᱟᱢ ᱠᱤᱫᱤᱧᱟ, ᱟᱹᱰᱤ ᱫᱤᱱ ᱠᱷᱚᱡ ᱵᱟᱭ ᱧᱮᱯᱮᱞ ᱞᱮᱱᱟ, ᱟᱨᱢᱤ ᱪᱟᱹᱠᱨᱤ ᱠᱟᱜᱼᱟᱭ, ᱵᱩᱡᱷᱟᱹᱣ᱾ ᱠᱟᱹᱴᱤᱡ ᱞᱟᱝ ᱧᱩ ᱧᱚᱜᱟ᱾ ᱟᱫᱚ ᱯᱟᱹᱣᱨᱟᱹᱧ ᱧᱩ ᱧᱚᱜ ᱠᱮᱜ ᱟᱹᱧ, ᱵᱩᱞ ᱧᱚᱜ ᱮᱱᱟ, ᱪᱮᱫ ᱤᱧ ᱪᱤᱠᱟᱹᱭᱟ ᱢᱟᱥᱮ ᱞᱟᱹᱭ ᱢᱮ? ᱱᱚᱝᱠᱟ ᱠᱟᱛᱷᱟ᱾ ᱟᱢ ᱫᱚ ᱱᱚᱜᱼᱚ ᱱᱚᱝᱠᱟ ᱧᱩ ᱟᱛᱮᱢ ᱦᱮᱡ ᱟᱠᱟᱱᱟ᱾ ᱤᱧ ᱫᱚ ᱟᱢ ᱥᱟᱞᱟᱜ ᱫᱚ ᱛᱮᱦᱮᱧ ᱠᱷᱚᱱ ᱨᱚᱯᱚᱲ ᱦᱚᱸ ᱵᱟᱹᱧ ᱨᱚᱯᱚᱲᱟ ᱟᱨ ᱟᱢ ᱥᱟᱞᱟᱜ ᱧᱮᱯᱮᱞ ᱦᱚᱸ ᱵᱟᱹᱧ ᱧᱮᱯᱮᱞᱟ᱾ ᱦᱟᱯᱮ, ᱦᱟᱯᱮ, ᱥᱟᱞᱜᱮ, ᱟᱸᱡᱚᱢ, ᱠᱟᱛᱷᱟ ᱟᱸᱡᱚᱢ ᱢᱮ᱾ ᱠᱟᱹᱴᱤᱡ ᱱᱚᱝᱠᱟ ᱧᱩ ᱠᱮᱜ ᱟᱹᱧ, ᱟᱫᱚ ᱪᱮᱫ ᱚᱱᱟ ᱠᱷᱟᱹᱛᱤᱨ ᱫᱚ ᱪᱮᱫᱟᱜ ᱮᱢ ᱟᱹᱲᱤᱥᱚᱜ ᱠᱟᱱᱟ ᱢᱟᱥᱮ? ᱟᱢ ᱢᱟᱧ ᱤᱫᱤ ᱢᱤᱭᱟᱹᱧ ᱞᱟᱹᱭ ᱠᱟᱜ ᱢᱮᱭᱟ᱾ ᱤᱧ ᱠᱚᱫᱚ ᱟᱢ ᱢᱟᱛᱟᱞ ᱴᱷᱮᱱ ᱠᱚᱫᱚ ᱵᱟᱹᱧ ᱡᱟᱶᱟᱭᱚᱜᱼᱟ᱾ ᱦᱮᱸ? ᱵᱟᱢ ᱡᱟᱶᱟᱭᱚᱜᱼᱟ? ᱮ, ᱰᱟᱺᱜᱩᱣᱟᱹ ᱠᱚᱲᱟ ᱠᱟᱱ ᱫᱚᱧ᱾ ᱟᱫᱚ ᱪᱮᱫ, ᱵᱟᱹᱦᱩᱣᱟᱱ ᱠᱚᱲᱟ ᱠᱟᱱ ᱫᱚᱧ? ᱰᱟᱺᱜᱩᱣᱟᱹ ᱠᱚᱲᱟ ᱮᱱᱮᱢ ᱟᱨᱮᱢ ᱵᱟᱹᱦᱩᱣᱟᱱ ᱠᱚᱲᱟ ᱮᱱ, ᱤᱧ ᱫᱚ ᱚᱱᱟ ᱫᱚ ᱵᱟᱹᱧ ᱵᱟᱲᱟᱭᱟ᱾ ᱤᱧ ᱫᱚ ᱟᱨ ᱟᱢ ᱴᱷᱮᱱ ᱦᱚᱸ ᱵᱟᱹᱧ ᱡᱟᱶᱟᱭᱚᱜᱼᱟ᱾ ᱟᱢ ᱫᱚ ᱱᱚᱜᱼᱚ ᱱᱚᱝᱠᱟᱢ ᱢᱟᱛᱟᱞ ᱜᱮᱭᱟ᱾ ᱮ ᱥᱟᱞᱜᱮ, ᱠᱟᱛᱷᱟ ᱟᱸᱡᱚᱢ ᱢᱮ᱾ ᱮ ᱥᱟᱞᱜᱮ, ᱢᱩᱡᱷᱥᱮ ᱥᱟᱫᱤ ᱠᱟᱨᱮᱜᱮ, ᱢᱩᱡᱷᱥᱮ ᱥᱟᱫᱤ ᱠᱟᱨᱳᱜᱤ? ᱟᱸᱡᱚᱢ ᱢᱮ, ᱚᱱᱟ ᱥᱟᱫᱤ ᱱᱟ ᱯᱷᱟᱫᱤ, ᱤᱧ ᱫᱚ ᱚᱱᱟ ᱠᱚᱫᱚ ᱵᱟᱹᱧ ᱵᱟᱲᱟᱭᱟ᱾ ᱟᱢ ᱢᱟ ᱱᱚᱜᱼᱚᱭ ᱱᱚᱝᱠᱟ ᱢᱟᱛᱟᱞ, ᱟᱢ ᱴᱷᱮᱱ ᱡᱩᱫᱤ ᱡᱟᱶᱟᱭᱚᱜᱼᱟ, ᱛᱟᱦᱚᱞᱮ ᱤᱧᱟᱹᱜ ᱞᱟᱭᱤᱯᱷ ᱫᱚ ᱯᱩᱨᱟᱹ ᱵᱚᱨᱵᱟᱫ ᱩᱛᱟᱹᱨᱚᱜᱼᱟ᱾ ᱵᱟᱝ, ᱵᱟᱝ, ᱥᱟᱞᱜᱮ᱾ ᱤᱧ ᱫᱚ ᱵᱟᱹᱧ ᱟᱸᱡᱚᱢᱟ ᱟᱢᱟᱜ ᱠᱟᱛᱷᱟ ᱦᱚᱸ ᱟᱨ ᱤᱧ ᱫᱚ ᱵᱟᱹᱧ ᱡᱟᱶᱟᱭᱚᱜᱼᱟ ᱟᱢ ᱴᱷᱮᱱ ᱦᱚᱸ᱾ ᱦᱟᱯᱮ, ᱥᱟᱞᱜᱮ᱾ ᱤᱧ ᱫᱚ ᱪᱟᱞᱟᱣᱮᱱᱟ, ᱤᱧ ᱫᱚ ᱥᱟᱞᱜᱮ, ᱮ ᱥᱟᱞᱜᱮ, ᱟᱸᱡᱚᱢ ᱢᱮ ᱥᱟᱞᱜᱮ᱾ ᱢᱩᱡᱷᱥᱮ ᱥᱟᱫᱤ ᱱᱟᱦᱤ ᱠᱟᱨᱮᱜᱤ ᱥᱟᱞᱜᱮ? ᱮ ᱥᱟᱞᱜᱮ᱾ ᱭᱟ ᱥᱟᱞᱜᱮ᱾ ᱮ ᱥᱟᱞᱜᱮ᱾ ᱮ ᱥᱟᱞᱜᱮ᱾ ᱥᱟᱞᱜᱮ᱾ ᱮ ᱥᱟᱞᱜᱮ᱾ ᱭᱟ, ᱥᱚᱧᱡᱚᱭ ᱫᱟ ᱥᱮ ᱚᱠᱚᱭ? ᱮ ᱥᱚᱧᱡᱚᱭ ᱫᱟ᱾ ᱚᱠᱚᱭᱟᱜ? ᱥᱚᱧᱡᱚᱭ ᱫᱟ᱾ ᱚᱠᱚᱭᱟᱜ? ᱭᱟ, ᱜᱟᱹᱰᱤ ᱠᱚ ᱛᱟᱞᱟ ᱦᱚᱨ ᱨᱮ ᱛᱤᱸᱜᱩ ᱠᱟᱛᱮ ᱪᱮᱫ ᱛᱟᱞᱟ ᱦᱚᱨ ᱨᱮ ᱵᱚᱱ ᱜᱩᱲᱫᱟᱹᱣ ᱟᱠᱟᱱᱟ? ᱭᱟ, ᱟᱞᱚᱢ ᱞᱟᱹᱭᱟ, ᱪᱮᱫ ᱤᱧ ᱞᱟᱹᱭᱟ? ᱭᱟ, ᱤᱧᱤᱡ ᱫᱩᱞᱟᱹᱲᱤᱭᱟᱹ ᱵᱟᱹᱜᱤ ᱦᱚᱴᱚ ᱟᱹᱫᱤᱧᱟ᱾ ᱚᱠᱚᱭ? ᱥᱟᱞᱜᱮ? ᱦᱳᱭ, ᱦᱳᱭ᱾ ᱥᱟᱞᱜᱮ᱾ ᱦᱳᱭ ᱛᱚ, ᱩᱱᱤ ᱥᱟᱞᱜᱮ ᱢᱟ ᱪᱟᱞᱟᱜ ᱠᱟᱱᱟ᱾ ᱦᱳᱭ, ᱵᱟᱹᱜᱤ ᱦᱚᱴᱚ ᱟᱹᱫᱤᱧᱟ᱾ ᱟᱫᱚ ᱱᱚᱣᱟ ᱚᱵᱚᱥᱛᱟ ᱨᱮ ᱪᱮᱫᱟᱜ ᱵᱟᱹᱜᱤᱭᱟᱜ ᱢᱮᱭᱟ? ᱭᱟ, ᱪᱮᱫ ᱮᱢ ᱞᱟᱹᱭᱟ? ᱠᱟᱹᱴᱤᱡ ᱛᱮᱦᱮᱧ ᱡᱚᱴᱟᱣ ᱠᱚ ᱥᱟᱞᱟᱜ ᱢᱮᱥᱟ ᱠᱟᱛᱮ ᱯᱟᱹᱨᱣᱟᱹᱧ ᱧᱩ ᱠᱮᱜᱼᱟ, ᱵᱩᱡᱷᱟᱹᱣ? ᱛᱮᱦᱮᱧ ᱞᱮᱠᱟᱱ ᱫᱤᱱ ᱨᱮ ᱪᱮᱫ ᱮᱢ ᱯᱟᱹᱣᱨᱟᱹᱢ ᱧᱩᱭᱮᱜᱼᱟ? ᱮ, ᱧᱩ ᱠᱮᱜᱼᱟ ᱠᱚ ᱢᱮᱛᱟ ᱫᱤᱧᱟ, ᱵᱩᱡᱷᱟᱹᱣ? ᱵᱮᱨᱮᱫ, ᱵᱮᱨᱮᱫ, ᱵᱮᱨᱮᱫ᱾ ᱭᱟ, ᱥᱟᱞᱜᱮ ᱴᱷᱮᱱ ᱧᱮᱯᱮᱞᱮᱢ ᱦᱤᱡᱩᱜ ᱠᱟᱱᱟ, ᱟᱫᱚ ᱛᱮᱦᱮᱧ ᱮᱢ ᱧᱩᱭᱮᱜᱼᱟ ᱯᱟᱹᱣᱨᱟᱹ ᱵᱟ? ᱭᱟ, ᱪᱮᱫ ᱮᱢ ᱞᱟᱹᱭᱮᱜᱼᱟ ᱢᱟᱥᱮ? ᱧᱩ ᱠᱮᱜᱼᱟ, ᱵᱩᱡᱷᱟᱹᱣ? ᱦᱚᱸ᱾ ᱟᱫᱚ ᱚᱱᱟ ᱟᱹᱲᱤᱥ ᱛᱮ ᱪᱟᱞᱟᱣᱮᱱᱟ, ᱪᱮᱫ ᱤᱧ ᱪᱤᱠᱟᱹᱭᱟ ᱢᱟ ᱞᱟᱹᱭ ᱢᱮ? ᱢᱟᱱᱮ ᱦᱟᱺᱰᱤ ᱯᱟᱹᱣᱨᱟᱹ ᱧᱩ ᱠᱷᱟᱹᱛᱤᱨ ᱩᱱᱤ ᱥᱟᱞᱜᱮ ᱫᱚ ᱵᱟᱹᱜᱤ ᱦᱚᱴᱚᱣᱟᱜ ᱢᱮᱭᱟ? ᱵᱟᱹᱜᱤᱭᱟᱫᱤᱧᱟ᱾ ᱪᱮᱞᱮ ᱛᱚ, ᱟᱢ ᱵᱟᱨᱟ ᱢᱟᱲᱟᱝ ᱠᱷᱚᱱᱤᱧ ᱢᱟᱱᱟ ᱠᱟᱜ ᱢᱮᱭᱟ, ᱵᱩᱡᱷᱟᱹᱣ? ᱟᱢ ᱟᱞᱚᱢ ᱧᱩᱭᱟ, ᱦᱟᱺᱰᱤ ᱯᱟᱹᱣᱨᱟᱹ ᱟᱞᱚᱢ ᱧᱩᱭᱟ᱾ ᱟᱢ ᱤᱧᱟᱜ ᱠᱟᱛᱷᱟ ᱵᱟᱢ ᱟᱸᱡᱚᱢᱮᱫ᱾ ᱭᱟ, ᱟᱫᱚ ᱧᱩ ᱠᱮᱜᱼᱟ, ᱪᱮᱫ ᱮᱢ ᱪᱤᱠᱟᱹᱭᱟ ᱢᱟ? ᱭᱟ, ᱵᱩᱡᱷᱟᱹᱣ ᱠᱮᱜ ᱟᱢ ᱥᱚᱧᱡᱚᱭ ᱫᱟ? ᱦᱮᱸ, ᱦᱮᱸ᱾ ᱥᱟᱞᱜᱮ ᱩᱱ ᱱᱟᱯᱟᱭ ᱠᱩᱲᱤ ᱠᱟᱱᱟᱭ᱾ ᱦᱮᱸ᱾ ᱦᱮᱸ᱾ ᱟᱢ ᱥᱟᱢᱟᱱᱱᱚ ᱱᱚᱣᱟ ᱦᱟᱺᱰᱤ ᱯᱟᱹᱣᱨᱟᱹ ᱧᱩ ᱠᱟᱛᱮ ᱩᱱᱤ ᱵᱟᱹᱜᱤᱭᱟᱜ ᱢᱮ᱾ ᱦᱮᱸ᱾ ᱭᱟ, ᱢᱤᱫ ᱫᱤᱱ ᱦᱤᱞᱳᱜ ᱱᱚᱣᱟ ᱦᱟᱺᱰᱤ ᱯᱟᱹᱣᱨᱟᱹ ᱠᱷᱟᱹᱛᱤᱨ ᱟᱯᱮ ᱚᱲᱟᱜ ᱦᱚᱲ ᱦᱚᱸ ᱵᱟᱹᱜᱤᱭᱟᱢᱟ ᱠᱚ, ᱦᱮᱸ, ᱦᱮᱸ᱾ ᱟᱞᱜᱟ ᱢᱮᱭᱟ ᱠᱚ᱾ ᱦᱮᱸ᱾ ᱟᱨᱦᱚᱸ ᱱᱚᱣᱟ ᱥᱟᱶᱛᱮ ᱢᱤᱫ ᱫᱤᱱ ᱦᱤᱞᱳᱜ ᱥᱚᱢᱚᱭ ᱥᱮᱴᱮᱨᱚᱜᱼᱟ᱾ ᱟᱢ ᱱᱚᱣᱟ ᱱᱤᱥᱟᱹ ᱠᱷᱟᱹᱛᱤᱨ ᱱᱚᱣᱟ ᱫᱷᱟᱹᱨᱛᱤ ᱯᱩᱨᱤ ᱠᱷᱚᱱ, ᱵᱩᱡᱷᱟᱹᱣ ᱠᱮᱜᱼᱟᱢ? ᱥᱩᱫᱷᱟᱹ ᱤᱫᱤ ᱞᱟᱹᱜᱤᱫ ᱟᱢᱟᱜ ᱡᱤᱵᱚᱱ ᱦᱚᱸ ᱵᱟᱹᱜᱤᱭᱟᱢᱟᱭ᱾ ᱱᱚᱣᱟ ᱫᱚ ᱪᱮᱫ ᱠᱟᱛᱷᱟᱢ ᱞᱟᱹᱭᱮᱜᱼᱟ, ᱥᱮᱞᱠᱷᱩ? ᱵᱩᱡᱷᱟᱹᱣ, ᱴᱷᱤᱠ ᱠᱟᱛᱷᱟᱧ ᱞᱟᱹᱭᱟ, ᱥᱚᱧᱡᱚᱭ ᱫᱟ, ᱵᱩᱡᱷᱟᱹᱣ ᱠᱮᱜᱼᱟᱢ? ᱟᱢ ᱫᱚ ᱢᱤᱫᱴᱤᱡ ᱤᱧᱡᱤᱱᱤᱭᱟᱨ ᱥᱴᱩᱰᱮᱱᱴ ᱦᱩᱭ ᱠᱟᱱᱟ᱾ ᱦᱮᱸ᱾ ᱦᱮᱸ, ᱤᱧᱡᱤᱱᱤᱭᱟᱨ ᱥᱴᱩᱰᱮᱱᱴ ᱦᱩᱭ ᱠᱟᱛᱮ ᱟᱢ ᱡᱩᱫᱤ ᱱᱚᱝᱠᱟ ᱢᱩᱨᱩᱠᱷ ᱦᱚᱲ ᱞᱮᱠᱟ ᱦᱟᱺᱰᱤ ᱯᱟᱹᱣᱨᱟᱹ ᱧᱩ ᱠᱟᱛᱮ ᱱᱚᱝᱠᱟ ᱛᱟᱞᱟ ᱦᱚᱨ ᱠᱚᱨᱮ, ᱦᱟᱴ ᱵᱟᱡᱟᱨ, ᱵᱩᱨᱩ ᱡᱟᱛᱨᱟ ᱠᱚᱨᱮᱢ ᱜᱩᱲᱫᱟᱹᱜᱼᱟ, ᱵᱩᱡᱷᱟᱹᱣ ᱠᱮᱜᱼᱟᱢ? ᱛᱚᱠᱷᱚᱱ ᱟᱢᱟᱜ ᱯᱷᱤᱭᱩᱪᱟᱨ ᱪᱤᱠᱟᱹᱛᱮᱢ ᱜᱚᱲᱦᱟᱣᱟ, ᱞᱟᱹᱭ ᱢᱮᱥᱮ? ᱭᱟ, ᱵᱩᱡᱷᱟᱹᱣ ᱠᱮᱜᱼᱟᱢ ᱥᱮᱞᱠᱷᱩ? ᱦᱚᱸ, ᱥᱚᱧᱡᱚᱭ ᱫᱟ᱾ ᱭᱟ, ᱪᱮᱫ ᱤᱧ ᱞᱟᱹᱭᱟ, ᱪᱟᱹᱠᱨᱤ ᱵᱟᱹᱠᱨᱤ ᱱᱚᱣᱟ ᱫᱩᱱᱤᱭᱟᱹ ᱨᱮ ᱱᱤᱛᱚᱜ ᱵᱟᱝ ᱧᱟᱢᱚᱜ ᱠᱟᱱᱟ, ᱜᱚᱨᱢᱮᱱᱴ ᱪᱟᱹᱠᱨᱤ ᱭᱟ᱾ ᱭᱟ, ᱥᱚᱧᱡᱚᱭ ᱫᱟ, ᱜᱚᱨᱢᱮᱱᱴ ᱪᱟᱹᱠᱨᱤ ᱥᱮ ᱵᱟᱝ ᱧᱟᱢᱚᱜ ᱠᱟᱱᱟ, ᱵᱩᱡᱷᱟᱹᱣ᱾ ᱟᱢ ᱢᱟ ᱤᱧᱡᱤᱱᱤᱭᱟᱨ ᱥᱴᱩᱰᱮᱱᱴ ᱠᱟᱱᱟᱢ, ᱢᱤᱫᱴᱤᱡ ᱵᱷᱟᱹᱜᱤ ᱱᱚᱣᱟ ᱥᱮᱬᱟ ᱴᱟᱣᱩᱱ ᱠᱚᱨᱮ ᱦᱚᱸ ᱟᱯᱮ ᱯᱟᱲᱦᱟᱣ ᱜᱤᱫᱽᱨᱟᱹ ᱞᱟᱹᱜᱤᱫ ᱫᱚ ᱵᱮᱥ ᱵᱮᱥ ᱠᱟᱹᱢᱤ ᱦᱚᱸ ᱧᱟᱢᱚᱜ ᱠᱟᱱᱟ᱾ ᱚᱱᱟ ᱥᱟᱶᱛᱮ ᱟᱵᱚ ᱟᱹᱛᱩ ᱫᱤᱥᱚᱢ ᱠᱚᱨᱮ ᱦᱚᱸ ᱟᱢ ᱫᱚ ᱡᱟᱦᱟᱱᱟᱜ ᱵᱮᱯᱟᱨ ᱠᱚ, ᱵᱤᱡᱽᱱᱮᱥ ᱠᱚ ᱟᱹᱰᱤ ᱱᱟᱯᱟᱭᱮᱢ ᱜᱟᱱᱟ᱾ ᱭᱟ, ᱚᱱᱟ ᱠᱟᱛᱷᱟ ᱪᱮᱫ ᱮᱢ ᱞᱟᱹᱭᱮᱜᱼᱟ? ᱟᱫᱚ ᱪᱮᱫ ᱤᱧ ᱪᱤᱠᱟᱹᱭᱟ, ᱢᱟᱥᱮ ᱞᱟᱹᱭ ᱛᱟᱞᱟᱝ ᱢᱮ᱾ ᱪᱮᱫ ᱪᱤᱠᱟᱹ ᱨᱮᱱᱟᱜ ᱢᱤᱫᱴᱤᱡ ᱩᱯᱟᱹᱭ ᱢᱮᱱᱟᱜᱼᱟ, ᱵᱩᱡᱷᱟᱹᱣ ᱠᱮᱜᱼᱟᱢ? ᱢᱤᱫᱴᱤᱡ ᱟᱢ ᱫᱚ ᱢᱤᱫᱴᱤᱡ ᱩᱯᱟᱹᱭ ᱢᱮᱱᱟᱜᱼᱟ᱾ ᱟᱢ ᱜᱟᱯᱟ, ᱵᱩᱡᱷᱟᱹᱣ ᱠᱮᱜᱼᱟᱢ? ᱦᱮᱸ᱾ ᱜᱟᱯᱟ ᱟᱢ ᱪᱟᱞᱟᱣ ᱠᱟᱛᱮ ᱥᱟᱞᱜᱮ ᱴᱷᱮᱱ ᱤᱠᱟᱹ ᱠᱚᱭᱟᱢ᱾ ᱦᱮᱸ᱾ ᱚᱱᱟ ᱥᱟᱶᱛᱮ ᱜᱟᱯᱟ ᱠᱷᱚᱱ ᱜᱮ ᱟᱢ ᱱᱤᱥᱟᱹ ᱫᱚ ᱟᱞᱚᱢ ᱵᱮᱵᱚᱦᱟᱨᱟ᱾ ᱭᱟ, ᱴᱷᱤᱠ ᱠᱟᱛᱷᱟᱢ ᱞᱟᱹᱭ ᱠᱮᱜᱼᱟ᱾ ᱭᱟ, ᱱᱚᱣᱟ ᱦᱟᱺᱰᱤ ᱯᱟᱹᱣᱨᱟᱹ ᱧᱩᱭ ᱠᱷᱟᱹᱛᱤᱨ ᱭᱟ ᱤᱧ ᱫᱩᱞᱟᱹᱲ ᱜᱟᱛᱮ ᱦᱚᱸᱭ ᱵᱟᱹᱜᱤᱭᱟᱹᱧ ᱠᱟᱱᱟ᱾ ᱦᱚᱸ᱾ ᱪᱟᱹᱠᱨᱤ ᱵᱟᱹᱠᱨᱤ ᱠᱚ ᱚᱱᱟ ᱠᱚ ᱟᱹᱲᱤᱥ ᱠᱚᱛᱮ ᱧᱩᱭᱮᱜᱼᱟ, ᱚᱱᱟ ᱠᱷᱟᱹᱛᱤᱨ ᱜᱮ ᱯᱟᱞᱮ ᱛᱟᱹᱦᱩ ᱵᱟᱝ ᱧᱟᱢᱚᱜ ᱠᱟᱱᱟ᱾ ᱵᱟᱭ ᱧᱟᱢᱚᱜᱼᱟ ᱱᱚᱝᱠᱟ ᱛᱮᱫᱚ᱾ ᱟᱢ ᱢᱟ ᱥᱮᱛᱟᱜ ᱜᱮ ᱮᱵᱷᱮᱱ ᱮᱱᱠᱷᱟᱱ ᱜᱮ ᱦᱟᱺᱰᱤ ᱯᱟᱹᱣᱨᱟᱹ ᱨᱮᱜᱮᱢ ᱯᱷᱟᱸᱥᱟᱣ ᱮᱱᱟ, ᱵᱩᱡᱷᱟᱹᱣ ᱠᱮᱜᱼᱟᱢ? ᱥᱟᱹᱨᱤ ᱜᱮ᱾ ᱭᱟ, ᱚᱱᱟ ᱮᱡᱩᱠᱮᱴᱮᱰ ᱦᱚᱲ ᱦᱩᱭ ᱠᱟᱛᱮ ᱪᱮᱫ ᱮᱢ ᱞᱟᱹᱭᱟ, ᱦᱟᱺᱰᱤ ᱩᱱᱟᱹᱜ ᱥᱤᱠᱷᱱᱟᱹᱛ ᱦᱚᱲ ᱠᱟᱛᱮ ᱟᱢ ᱡᱩᱫᱤ ᱢᱩᱨᱩᱠᱷ ᱦᱚᱲ ᱞᱮᱠᱟᱢ ᱠᱟᱹᱢᱤᱭᱟ, ᱛᱚᱵᱮ ᱠᱷᱟᱱ ᱦᱚᱲ ᱠᱚ ᱪᱮᱫ ᱢᱮᱛᱟᱢᱟ ᱠᱚ, ᱦᱮᱸ? ᱴᱷᱤᱠ ᱜᱮᱭᱟ, ᱴᱷᱤᱠ ᱜᱮᱭᱟ, ᱤᱧ ᱠᱟᱛᱷᱟᱧ ᱮᱢᱟᱢ ᱠᱟᱱᱟ, ᱜᱟᱯᱟ ᱠᱷᱚᱡ ᱧᱩ ᱦᱚᱸ ᱵᱟᱹᱧ ᱧᱩᱭᱟ᱾ ᱴᱳᱴᱟᱞ ᱜᱮ ᱟᱞᱚᱢ ᱧᱩᱭᱟ᱾ ᱪᱟᱞᱟᱣ ᱠᱟᱛᱮ ᱥᱟᱞᱜᱮ ᱠᱟᱹᱴᱤᱡ ᱤᱠᱟᱹ ᱠᱚᱭᱟ᱾ ᱤᱠᱟᱹᱧ ᱠᱚᱭᱟ, ᱦᱳᱭ᱾ ᱩᱱᱤ ᱞᱮᱠᱟ ᱫᱩᱞᱟᱹᱲ ᱠᱟᱛᱮ ᱵᱟᱹᱧ ᱧᱟᱢ ᱵᱟᱢ ᱧᱟᱢ ᱠᱚᱣᱟ, ᱥᱟᱞᱜᱮ ᱞᱮᱠᱟᱱ ᱱᱟᱯᱟᱭ ᱠᱩᱲᱤ ᱫᱚ ᱵᱟᱢ ᱧᱟᱢ ᱠᱚᱣᱟ᱾ ᱦᱳᱭ, ᱟᱨ ᱱᱤᱦᱟᱹᱛᱤ ᱠᱟᱹᱴᱤᱡ ᱪᱟᱹᱠᱨᱤ ᱠᱚᱦᱚᱧ ᱯᱟᱱᱛᱮ ᱧᱚᱜᱟ, ᱪᱟᱹᱠᱨᱤ ᱠᱚ ᱯᱟᱸᱡᱟᱭ ᱢᱮ᱾ ᱤᱧᱟᱹᱜ ᱞᱟᱭᱤᱯᱷ ᱵᱚᱨᱵᱟᱫ ᱩᱛᱟᱹᱨᱚᱜᱼᱟ᱾ ᱯᱩᱨᱟᱹ ᱵᱚᱨᱵᱟᱫ ᱩᱛᱟᱹᱨᱚᱜᱼᱟ᱾ ᱴᱷᱤᱠ᱾ ᱟᱢᱟᱜ ᱮᱴᱟᱜ ᱠᱟᱹᱢᱤ ᱫᱟᱹᱢᱤ ᱠᱚᱦᱚᱸ ᱪᱮᱫ ᱵᱟᱢ ᱵᱟᱲᱟᱭᱟ᱾ ᱴᱷᱤᱠ ᱜᱮᱭᱟ, ᱴᱷᱤᱠ ᱜᱮᱭᱟ᱾ ᱥᱮᱞᱠᱷᱩ᱾ ᱦᱚᱸ, ᱥᱚᱧᱡᱚᱭ᱾ ᱪᱚᱞᱚ, ᱛᱮᱦᱮᱧ ᱫᱚ ᱚᱲᱟᱜ ᱤᱫᱤ᱾ ᱦᱚᱸ, ᱴᱷᱤᱠ ᱜᱮᱭᱟ, ᱛᱮᱦᱮᱧ ᱚᱲᱟᱜ ᱤᱧ ᱤᱫᱤ ᱦᱚᱴᱚᱭᱮᱫ ᱢᱮᱭᱟ, ᱵᱩᱡᱷᱟᱹᱣ ᱠᱮᱜᱼᱟᱢ? ᱦᱮᱸ, ᱦᱮᱸ᱾ ᱵᱩᱡᱷᱟᱹᱣ? ᱦᱮᱸ᱾ ᱚᱲᱟᱜ ᱤᱧ ᱤᱫᱤ ᱦᱚᱴᱚ ᱢᱮᱭᱟ, ᱟᱨ ᱜᱟᱯᱟ ᱠᱷᱚᱱ ᱱᱚᱜᱼᱚ ᱱᱚᱝᱠᱟᱧ ᱞᱟᱹᱭᱟᱫ ᱢᱮᱭᱟ, ᱵᱩᱡᱷᱟᱹᱣ? ᱦᱳᱭ, ᱦᱳᱭ᱾ ᱦᱚᱸ᱾ ᱴᱷᱤᱠ ᱜᱮᱭᱟ᱾ ᱤᱧᱤᱧ ᱪᱟᱹᱞᱩᱭ ᱛᱟᱞᱟᱝᱟ, ᱦᱳᱭ᱾ ᱦᱮᱸ, ᱦᱮᱸ᱾ ᱟᱢ ᱯᱟᱹᱪᱟᱹᱨ ᱫᱩᱲᱩᱵ ᱠᱟᱛᱮ ᱴᱷᱤᱠ ᱜᱮᱭᱟ, ᱴᱷᱤᱠ ᱜᱮᱭᱟ᱾ ᱦᱟᱹᱲᱩᱵ ᱠᱟᱹᱧ ᱢᱮ, ᱦᱳᱭ᱾ ᱦᱮᱸ᱾ ᱦᱟᱯᱮ, ᱦᱟᱯᱮ, ᱦᱟᱯᱮ᱾ ᱦᱟᱯᱮ, ᱤᱧ ᱢᱟᱧ ᱫᱮᱡ ᱦᱚᱪᱚ᱾ ᱦᱮᱸ, ᱦᱮᱸ᱾ ᱦᱟᱯᱮ, ᱦᱟᱯᱮ᱾ ᱦᱮᱸ, ᱦᱮᱸ᱾ ᱞᱟᱹᱭ ᱫᱟᱞᱤᱧ᱾ ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱪᱮᱫ? ᱟᱪᱪᱷᱟ, ᱤᱧ ᱚᱠᱚᱭᱮᱢ ᱴᱷᱤᱠᱟᱹ ᱠᱟᱹᱫᱤᱧ ᱜᱮᱭᱟ? ᱦᱮᱸ᱾ ᱵᱟᱰᱟᱭ ᱜᱮᱭᱟᱢ? ᱟᱹᱰᱤ ᱫᱤᱱᱮᱢ ᱨᱚᱯᱚᱲ ᱟᱠᱟᱱᱟ ᱤᱧ ᱥᱟᱞᱟᱜ᱾ ᱟᱹᱰᱤ ᱫᱤᱱ ᱥᱟᱹᱜᱟᱹᱭ ᱠᱚᱦᱚᱸ ᱞᱟᱝ ᱡᱚᱲᱟᱣ ᱟᱠᱟᱜᱼᱟ᱾ ᱦᱮᱸ᱾ ᱢᱮᱱᱠᱷᱟᱱ ᱛᱮᱦᱮᱧ ᱫᱚ ᱪᱮᱫᱟᱜ ᱵᱟᱝ ᱧᱮᱞ ᱴᱷᱤᱠᱟᱹᱭᱮᱫ ᱞᱮᱠᱟᱢ ᱩᱴᱷᱟᱹᱜ ᱠᱟᱱᱟ, ᱢᱟᱥᱮ ᱞᱟᱹᱭ ᱢᱮ? ᱪᱮᱫᱟᱜ ᱤᱧ ᱩᱴᱷᱟᱹᱜ ᱠᱟᱱᱟ? ᱟᱢ ᱯᱟᱨᱟᱢ ᱠᱚᱨᱳᱱᱟ ᱟᱠᱟᱱᱟ? ᱤᱧᱤᱧ ᱠᱚᱨᱳᱱᱟ ᱟᱠᱟᱱᱟ? ᱟᱫᱚ? ᱚᱠᱚᱭᱮ ᱞᱟᱹᱭᱟᱫ ᱢᱮᱭᱟ ᱢᱟᱥᱮ? ᱚᱠᱚᱭ ᱞᱟᱹᱭ ᱠᱮᱜᱼᱟ? ᱢᱟᱱᱮ ᱜᱚᱴᱟ ᱫᱩᱱᱤᱭᱟᱹ ᱦᱚᱲ ᱠᱚ ᱞᱟᱹᱭᱟ᱾ ᱫᱩᱱᱤᱭᱟᱹ ᱦᱚᱲ? ᱛᱟᱯᱚᱨᱮ ᱟᱯᱮ ᱴᱚᱞᱟ ᱨᱮᱱ ᱦᱚᱲ ᱯᱟᱨᱟ ᱠᱚ ᱞᱟᱹᱭᱟ᱾ ᱟᱪᱪᱷᱟ, ᱟᱪᱪᱷᱟ, ᱟᱨ ᱩᱱᱠᱩ ᱫᱚ ᱰᱟᱠᱛᱚᱨ ᱠᱚᱠᱚ ᱦᱮᱡ ᱞᱮᱱ ᱫᱚ, ᱩᱱᱠᱩ ᱠᱚᱠᱚ ᱞᱟᱹᱭ ᱠᱮᱫ ᱫᱚ᱾ ᱟᱢᱮᱢ ᱯᱟᱹᱛᱭᱟᱹᱣ ᱜᱚᱫ ᱮᱱᱟ? ᱟᱨ ᱵᱟᱝ ᱯᱟᱹᱛᱭᱟᱹᱣ᱾ ᱠᱚᱨᱳᱱᱟ ᱦᱚᱲ ᱢᱟ ᱥᱟᱸᱜᱮ ᱥᱟᱝ ᱠᱚ ᱜᱩᱡᱩᱜ ᱠᱟᱱᱟ᱾ ᱦᱮᱸ? ᱤᱧ ᱡᱩᱫᱤᱧ ᱠᱚᱨᱳᱱᱟ ᱠᱚᱜᱼᱟ, ᱪᱮᱫᱟᱜ ᱭᱟ ᱩᱱᱟᱹᱜ ᱦᱟᱴᱴᱟ ᱠᱟᱴᱟ ᱢᱟᱥᱮ? ᱱᱤᱛᱚᱜ ᱵᱟᱹᱫᱽ ᱠᱷᱚᱱᱤᱧ ᱦᱮᱡ ᱮᱱᱟ᱾ ᱩᱠᱩᱨ ᱤᱧ ᱢᱟ ᱪᱮᱫ ᱞᱮᱠᱟ ᱦᱚᱸ ᱨᱩᱣᱟᱹ ᱨᱟᱵᱟᱝ ᱜᱮ ᱵᱟᱹᱧ ᱵᱩᱡᱷᱟᱹᱣᱮᱫᱼᱟ᱾ ᱛᱚᱵᱮ ᱪᱮᱫ ᱠᱚᱨᱳᱱᱟᱭᱟ ᱱᱚᱣᱟ ᱫᱚ? ᱦᱮᱸ? ᱨᱩᱣᱟᱹ ᱨᱟᱵᱟᱝ ᱜᱮ ᱵᱟᱢ ᱵᱩᱡᱷᱟᱹᱣᱮᱫᱼᱟ? ᱪᱮᱫ ᱠᱚᱨᱳᱱᱟ ᱫᱚ ᱪᱤᱠᱟᱹᱧ ᱵᱟᱲᱟᱭ ᱠᱮᱜᱼᱟ? ᱰᱟᱠᱛᱚᱨ ᱡᱟᱦᱟᱸ ᱠᱚ ᱞᱟᱹᱭ ᱠᱮᱜᱼᱟ, ᱚᱱᱟᱧ ᱞᱟᱹᱭ ᱠᱮᱜᱼᱟ ᱥᱮ᱾ ᱛᱟᱨ ᱢᱟᱱᱮ ᱤᱧ ᱥᱟᱞᱟᱜ ᱫᱚ ᱵᱟᱢ ᱨᱚᱯᱚᱲᱟ? ᱢᱚᱴᱷᱮ ᱵᱟᱹᱧ ᱨᱚᱯᱚᱲᱟ᱾ ᱩᱱᱟᱹᱜ ᱫᱤᱱᱮᱢ ᱠᱟᱛᱷᱟᱭᱮᱱᱟ, ᱵᱟᱢ ᱠᱚᱨᱳᱱᱟ ᱞᱮᱱᱟ᱾ ᱛᱮᱦᱮᱧᱮᱢ ᱠᱟᱛᱷᱟᱜ ᱠᱷᱟᱱ ᱫᱚᱢ ᱠᱚᱨᱳᱱᱟ ᱜᱚᱫᱚᱜᱼᱟ᱾ ᱟᱢ ᱫᱚ ᱩᱱᱟᱹᱜ ᱫᱤᱱ ᱫᱚ ᱵᱟᱢ ᱠᱚᱨᱳᱱᱟ ᱞᱮᱱ ᱛᱟᱦᱮᱸᱫ? ᱩᱱᱟᱹᱜ ᱫᱤᱱ ᱦᱚᱸ ᱱᱚᱝᱠᱟ ᱜᱤᱧ ᱛᱟᱦᱮᱸ ᱠᱟᱱ ᱫᱚ᱾ ᱠᱟᱛᱷᱟ ᱪᱮᱫᱟᱜ ᱵᱟᱢ ᱵᱩᱡᱷᱟᱹᱣᱟ? ᱟᱢ ᱫᱚᱢ ᱠᱚᱨᱳᱱᱟ ᱠᱟᱱᱟ? ᱤᱧ ᱢᱟ ᱤᱱᱠᱟᱹ ᱜᱮ ᱦᱤᱱᱟᱹᱧ᱾ ᱤᱱᱠᱟᱹ ᱜᱮ ᱢᱮᱱᱟᱜ ᱟᱫᱚ ᱪᱮᱫ ᱤᱧ ᱠᱚᱨᱳᱱᱟ? ᱟᱢᱟᱜ ᱦᱚᱲᱢᱚ ᱨᱮᱱᱟᱜ ᱠᱟᱛᱷᱟ ᱟᱢᱮᱢ ᱵᱟᱲᱟᱭᱟ? ᱵᱟᱢ ᱯᱟᱹᱛᱭᱟᱹᱜ ᱜᱮᱭᱟ? ᱤᱧ ᱫᱚ ᱵᱟᱹᱧ ᱯᱟᱹᱛᱭᱟᱹᱜᱼᱟ᱾ ᱦᱮᱸ? ᱤᱧ ᱪᱮᱛᱟᱱ ᱨᱮ ᱯᱟᱹᱛᱭᱟᱹᱣ ᱜᱮ ᱵᱟᱹᱱᱩᱜ ᱛᱟᱢᱟ᱾ ᱢᱚᱴᱷᱮ ᱵᱟᱹᱱᱩᱜ ᱛᱤᱧᱟᱹ᱾ ᱦᱮᱸ? ᱵᱟᱹᱧ ᱠᱚᱨᱳᱱᱟ ᱟᱠᱟᱱᱟ, ᱡᱟᱦᱟᱸ ᱛᱤᱱᱟᱹᱜ ᱤᱧ ᱢᱮᱛᱟᱢ ᱠᱟᱱ ᱨᱮᱦᱚᱸ ᱯᱟᱹᱛᱭᱟᱹᱣ ᱜᱮ ᱵᱟᱢ ᱯᱟᱹᱛᱭᱟᱹᱜ ᱠᱟᱱᱟ᱾ ᱦᱮᱸ? ᱢᱚᱴᱷᱮ ᱵᱟᱹᱧ ᱯᱟᱹᱛᱭᱟᱹᱜᱼᱟ᱾ ᱴᱷᱤᱠ ᱜᱮᱭᱟ ᱛᱚᱵᱮ, ᱵᱟᱢ ᱯᱟᱹᱛᱭᱟᱹᱜ ᱠᱷᱟᱱ ᱴᱷᱤᱠ ᱜᱮᱭᱟ, ᱟᱢ ᱦᱚᱸ ᱤᱧᱤᱧ ᱠᱚᱨᱳᱱᱟ ᱦᱚᱪᱚ ᱢᱮᱭᱟ᱾ ᱤᱱᱟᱹ ᱠᱷᱟᱱᱮᱢ ᱠᱟᱛᱷᱟᱜᱼᱟ, ᱠᱚᱨᱳᱱᱟ ᱠᱚᱨᱳᱱᱟ ᱞᱟᱝ ᱠᱟᱛᱷᱟᱜᱼᱟ, ᱤᱱᱟᱹ ᱠᱷᱟᱱ ᱢᱟᱢ ᱨᱚᱯᱚᱲᱟ, ᱦᱮᱸ ᱥᱮ ᱵᱟᱝ? ᱠᱚᱨᱳᱱᱟ ᱠᱚᱨᱳᱱᱟ ᱞᱟᱝ ᱠᱟᱛᱷᱟᱜᱼᱟ᱾ ᱦᱳᱭ, ᱢᱟᱱᱮ ᱟᱢ ᱦᱚᱸᱧ ᱠᱚᱨᱳᱱᱟ ᱢᱮᱭᱟ᱾ ᱛᱟ ᱢᱟᱱᱮ ᱟᱢ ᱤᱧᱮᱢ ᱡᱚᱴᱮᱫᱤᱧᱟ? ᱡᱚᱴᱮᱫ ᱢᱤᱭᱟᱹᱧ ᱯᱩᱨᱟᱹ᱾ ᱡᱚᱴᱮᱫᱤᱧᱟ? ᱦᱚᱸ, ᱯᱩᱨᱟᱹᱧ ᱠᱚᱨᱳᱱᱟ ᱢᱮᱭᱟ᱾ ᱦᱮᱸ? ᱢᱟᱥᱮ ᱚᱠᱟ ᱞᱮᱠᱟᱢ ᱡᱚᱴᱮᱫᱤᱧᱟ? ᱠᱚᱨᱳᱱᱟ ᱢᱮᱭᱟ᱾ ᱢᱟᱥᱮ᱾ ᱚᱠᱟ ᱥᱮᱱᱮᱢ ᱪᱮᱫ? ᱵᱟᱹᱧ ᱡᱚᱴᱮᱫ ᱢᱮᱭᱟ? ᱵᱟᱝᱟ, ᱵᱟᱝᱟ, ᱟᱞᱚᱢ ᱵᱟᱹᱧ ᱡᱚᱴᱮᱫ ᱢᱮᱭᱟ, ᱦᱮᱸ? ᱠᱚᱨᱳᱱᱟᱧ ᱢᱮᱱ ᱠᱟᱱ ᱥᱮ ᱠᱟᱛᱷᱟ ᱠᱷᱟᱨᱟᱯ ᱮᱢ ᱢᱮᱱᱟ᱾ ᱠᱚᱨᱳᱱᱟ, ᱠᱟᱛᱷᱟ ᱠᱷᱟᱨᱟᱯ, ᱢᱟᱥᱮ ᱚᱠᱟ ᱥᱮᱱᱮᱢ ᱪᱟᱞᱟᱜᱼᱟ? ᱚᱠᱟ ᱥᱮᱱᱮᱢ ᱪᱟᱞᱟᱜᱼᱟ? ᱟᱞᱚᱢ ᱡᱚᱴᱮᱫᱤᱧᱟ, ᱟᱞᱚᱢ ᱡᱚᱴᱮᱫᱤᱧᱟ᱾ ᱡᱚᱴᱮᱫ ᱢᱤᱭᱟᱹᱧ ᱟᱨᱤᱧ ᱠᱚᱨᱳᱱᱟ ᱢᱮᱭᱟ, ᱤᱱᱟᱹ ᱠᱷᱟᱱᱮᱢ ᱠᱟᱛᱷᱟ᱾ ᱵᱟᱝᱟ, ᱤᱧ ᱫᱚ ᱵᱟᱹᱧ ᱠᱚᱨᱳᱱᱟ᱾ ᱠᱚᱨᱳᱱᱟ, ᱠᱚᱨᱳᱱᱟ, ᱵᱟᱱᱟ ᱦᱚᱲ ᱞᱟᱝ ᱥᱚᱢᱟᱱᱚᱜᱼᱟ᱾ ᱱᱤᱛ ᱤᱧᱤᱧ ᱠᱚᱨᱳᱱᱟ ᱠᱟᱱᱟ, ᱟᱢᱮᱢ ᱵᱮᱥ ᱜᱮᱭᱟ, ᱤᱧ ᱥᱟᱞᱟᱜ ᱵᱟᱢ ᱨᱚᱯᱚᱲ ᱠᱟᱱᱟ, ᱢᱟᱲᱟᱝ ᱮᱢ ᱨᱚᱯᱚᱲ ᱠᱟᱱ ᱛᱟᱦᱮᱸᱜᱼᱟ᱾ ᱱᱤᱛᱤᱧ ᱠᱚᱨᱳᱱᱟ ᱢᱮᱠᱷᱟᱱ ᱟᱢ ᱛᱮᱜᱮᱢ ᱨᱚᱯᱚᱲᱟ, ᱤᱱᱟᱹ ᱠᱷᱟᱱ ᱢᱤᱫ ᱴᱷᱮᱡ ᱞᱟᱝ ᱛᱟᱦᱮᱱᱟ, ᱤᱱᱟᱹ ᱠᱷᱟᱱ ᱡᱷᱚᱛᱚ ᱦᱚᱲ ᱢᱤᱫᱴᱟᱝ ᱠᱳᱣᱟᱨᱮᱱᱴᱟᱭᱤᱱ ᱨᱮᱠᱚ ᱫᱚᱦᱚ ᱞᱟᱝᱟ, ᱤᱱᱟᱹ ᱠᱷᱟᱱ ᱨᱚᱯᱚᱲ ᱞᱟᱝ ᱥᱩᱵᱤᱫᱷᱟ᱾ ᱢᱟᱥᱮ ᱚᱠᱟ ᱥᱮᱱᱮᱢ ᱪᱟᱞᱟᱜᱼᱟ? ᱵᱟᱝ, ᱵᱟᱝ, ᱵᱟᱝ᱾ ᱫᱟᱹᱲᱟᱢ, ᱫᱟᱹᱲᱟᱢ, ᱛᱤᱱᱟᱹᱜ ᱡᱷᱟᱹᱞᱮᱢ ᱫᱟᱹᱲᱮᱜᱼᱟ? ᱛᱤᱱᱟᱹᱜ ᱥᱟᱺᱜᱤᱧᱮᱢ ᱫᱟᱹᱲᱟ? ᱛᱮᱦᱮᱧ ᱫᱚ ᱠᱩᱫᱟᱹᱣ ᱥᱟᱵ ᱠᱟᱛᱮ ᱟᱢ ᱫᱚᱧ ᱠᱚᱨᱳᱱᱟ ᱢᱮ ᱜᱮᱭᱟ᱾ ᱦᱟᱯᱮ ᱛᱤᱱᱟᱹᱜ ᱥᱟᱺᱜᱤᱧᱮᱢ ᱥᱮᱱᱚᱜ ᱠᱟᱱᱟ᱾ ᱵᱩᱡᱷᱟᱹᱣ ᱠᱮᱜᱼᱟᱢ ᱦᱟᱲᱟᱢ? ᱦᱮᱸ᱾ ᱵᱩᱰᱷᱟᱹ ᱫᱟ? ᱵᱩᱡᱷᱟᱹᱣ ᱠᱮᱜᱼᱟᱢ ᱥᱮ? ᱦᱮᱸ᱾ ᱟᱵᱚ ᱟᱹᱛᱩ ᱨᱮ ᱩᱱᱤ ᱥᱟᱞᱟ ᱪᱚᱱᱫᱚᱱ᱾ ᱦᱮᱸ᱾ ᱪᱚᱱᱫᱚᱱ ᱩᱱᱤ ᱥᱟᱞᱟ ᱵᱟᱦᱨᱮ ᱫᱤᱥᱚᱢ ᱪᱟᱞᱟᱣ ᱥᱮ? ᱦᱮᱸ᱾ ᱵᱟᱦᱨᱮ ᱫᱤᱥᱚᱢ ᱠᱷᱚᱱ ᱠᱳᱨᱳᱱᱟ ᱧᱟᱢ ᱟᱹᱜᱩ ᱟᱠᱟᱫᱮᱭᱟ᱾ ᱤ ᱵᱟᱯᱟ, ᱟᱹᱰᱤ ᱢᱟᱨᱟᱝ ᱵᱮᱢᱟᱨ ᱫᱮᱭᱟ ᱚᱱᱟ ᱢᱟ᱾ ᱟᱸᱡᱚᱢ ᱢᱮ, ᱩᱱᱤ ᱫᱚ ᱟᱵᱚ ᱟᱹᱛᱩ ᱨᱮ ᱚᱠᱚᱭ ᱥᱟᱞᱟᱜ ᱵᱟᱵᱚ ᱢᱮᱥᱟ ᱦᱚᱪᱚᱭᱟ᱾ ᱢᱩᱴᱮ ᱵᱟᱝᱟ, ᱢᱩᱴᱮ ᱵᱟᱝᱟ, ᱢᱩᱴᱮ ᱵᱟᱝᱟ, ᱢᱩᱴᱮ ᱵᱟᱝᱟ᱾ ᱦᱮᱸ, ᱵᱟᱵᱚ ᱢᱮᱥᱟ ᱦᱚᱪᱚᱭᱟ ᱩᱱᱤ ᱫᱚ᱾ ᱟᱨ ᱢᱤᱫᱴᱮᱱ ᱠᱟᱛᱷᱟ, ᱟᱠᱚ ᱚᱲᱟᱜ ᱦᱚᱲ ᱵᱚ ᱞᱟᱹᱭ ᱟᱠᱚᱣᱟ, ᱚᱲᱟᱜ ᱠᱷᱚᱱ ᱜᱮ ᱟᱞᱚ ᱩᱰᱩᱠᱚᱜ ᱢᱟ᱾ ᱟᱞᱚ ᱩᱰᱩᱠᱚᱜ ᱢᱟ᱾ ᱤᱱᱟᱹᱜᱮ᱾ ᱤᱱᱟᱹ ᱠᱟᱛᱷᱟ ᱵᱚ ᱴᱷᱤᱠ ᱞᱮᱠᱷᱟᱱ ᱟᱵᱚ ᱟᱹᱛᱩ ᱨᱮᱦᱚᱸ ᱵᱟᱝ ᱯᱷᱮᱞᱟ᱾ ᱚᱲᱟᱜ ᱠᱷᱚᱱ ᱡᱩᱨᱤᱢᱟᱱᱟ ᱦᱩᱭᱩᱜᱼᱟ ᱭᱟ᱾ ᱛᱟᱦᱟᱱ ᱛᱮ ᱵᱚᱞᱮ᱾ ᱡᱩᱨᱤᱢᱟᱱᱟᱭᱟ ᱵᱚ ᱩᱱᱤ ᱫᱚ᱾ ᱩᱱᱤ ᱠᱚᱲᱟ ᱫᱚ ᱢᱟᱦᱟ ᱵᱚᱫᱢᱟᱥ ᱠᱚᱲᱟ ᱠᱟᱱᱟᱭ᱾ ᱠᱚᱲᱟ ᱠᱟᱱᱟᱭ᱾ ᱜᱚᱴᱟ ᱵᱟᱦᱨᱮ ᱫᱤᱥᱚᱢᱮ ᱫᱟᱬᱟ ᱠᱮᱜᱼᱟ, ᱚᱠᱟᱨᱮ? ᱟᱹᱰᱤ ᱵᱟᱝ ᱴᱷᱤᱠ ᱠᱚᱲᱟ ᱠᱟᱱᱟᱭ ᱩᱱᱤ ᱫᱚ᱾ ᱢᱚᱦᱟᱨᱟᱥᱴᱨᱚ, ᱛᱟᱢᱤᱞᱱᱟᱰᱩ, ᱜᱚᱴᱟᱭ ᱫᱟᱬᱟ ᱠᱮᱜᱼᱟ᱾ ᱡᱚᱴᱮᱫ ᱵᱟᱲᱟᱧ ᱠᱟᱱᱟ᱾ ᱚᱠᱟ ᱥᱮᱱᱮᱢ? ᱠᱚᱨᱳᱱᱟ ᱠᱟᱱᱟ ᱟᱨ ᱡᱚᱴᱮᱫ ᱵᱟᱲᱟᱧ ᱠᱟᱱᱟ᱾ ᱮ, ᱟᱸᱡᱚᱢ, ᱟᱸᱡᱚᱢ, ᱪᱚᱱᱫᱚᱱ, ᱟᱸᱡᱚᱢ᱾ ᱦᱮᱸ᱾ ᱦᱟᱞᱟ ᱠᱟᱛᱷᱟ ᱟᱸᱡᱚᱢ, ᱱᱚᱰᱮ ᱦᱤᱡᱩᱜ ᱢᱮ᱾ ᱚᱠᱟᱨᱮᱢ ᱩᱠᱩ ᱵᱟᱲᱟᱜ ᱠᱟᱱᱟ? ᱫᱮᱞᱟ, ᱫᱮᱞᱟ, ᱦᱤᱡᱩᱜ ᱢᱮ᱾ ᱟᱢ ᱫᱩᱧ ᱤᱫᱤ ᱛᱟᱨᱟ ᱢᱮᱭᱟ᱾ ᱮ, ᱦᱮᱸ᱾ ᱪᱚᱱᱫᱚᱱ, ᱦᱮᱸ᱾ ᱦᱟᱯᱮ ᱟᱸᱡᱚᱢ, ᱠᱟᱛᱷᱟ ᱟᱸᱡᱚᱢ᱾ ᱦᱮᱸ᱾ ᱚᱱᱠᱟ ᱟᱹᱛᱷᱟᱹᱲᱤ ᱫᱚ ᱵᱟᱝᱟ᱾ ᱠᱚᱨᱳᱱᱟ ᱠᱟᱱᱟᱢ ᱥᱮ? ᱦᱳᱭ᱾ ᱟᱞᱮ ᱥᱩᱨ ᱟᱢ ᱫᱚ, ᱮᱭ, ᱵᱩᱰᱷᱤ ᱫᱟᱢ, ᱟᱭ, ᱦᱟᱲᱟᱢ᱾ ᱯᱷᱟᱨᱟᱠ, ᱯᱷᱟᱨᱟᱠ ᱨᱮ ᱛᱟᱦᱮᱱ ᱢᱮ᱾ ᱢᱩ ᱯᱮ ᱵᱮᱫᱚᱜ ᱠᱟᱱᱟ, ᱤᱧ ᱧᱮᱞ ᱛᱮ ᱟᱞᱮ ᱥᱩᱨ ᱟᱞᱚᱢ ᱦᱤᱡᱩᱜᱼᱟ᱾ ᱢᱟᱱᱮ ᱤᱧ ᱧᱮᱞ ᱛᱮᱯᱮ ᱵᱮᱫᱚᱜ ᱠᱟᱱᱟ᱾ ᱟᱞᱮ ᱥᱩᱨ ᱟᱞᱚᱢ ᱦᱤᱡᱩᱜᱼᱟ᱾ ᱦᱟᱯᱮ ᱤᱧ ᱦᱚᱧ ᱵᱮᱫ ᱞᱮᱱ ᱜᱮ ᱛᱚᱵᱮ᱾ ᱟᱢ ᱵᱮᱫᱚᱜ, ᱵᱮᱫᱚᱜ᱾ ᱵᱮᱫ ᱮᱱ᱾ ᱟᱪᱪᱷᱟ, ᱠᱟᱛᱷᱟ ᱵᱩᱡᱷᱟᱹᱣ ᱯᱮ᱾ ᱦᱮᱸ᱾ ᱱᱩᱭ ᱢᱟ ᱵᱟᱲᱟᱭ ᱜᱮᱭᱟ ᱯᱮ, ᱦᱟᱱᱟ ᱟᱹᱛᱩ ᱠᱩᱲᱤ ᱠᱟᱱᱟᱭ᱾ ᱦᱮᱸ ᱥᱮ ᱵᱟᱝᱟ? ᱦᱮᱸ᱾ ᱩᱱᱫᱤᱱ ᱠᱷᱚᱱᱤᱧ ᱨᱚᱯᱚᱲ ᱵᱟᱲᱟᱜᱼᱟ᱾ ᱦᱮᱸ᱾ ᱥᱟᱱᱟᱢ ᱠᱚ ᱱᱟᱥᱮ ᱱᱟᱥᱮ ᱵᱚᱱ ᱵᱟᱲᱟᱭᱟ᱾ ᱦᱮᱸ᱾ ᱟᱫᱚ ᱱᱤᱛᱚᱜ ᱤᱧ ᱱᱚᱜᱼᱚᱭ ᱡᱮ ᱠᱚᱨᱳᱱᱟ ᱯᱷᱚᱨᱳᱱᱟ ᱠᱚ ᱞᱟᱹᱭᱮᱜᱼᱟ, ᱛᱮ ᱞᱟᱹᱭᱮᱫ ᱠᱷᱟᱱ ᱠᱚ ᱱᱩᱭ ᱤᱧ ᱥᱟᱞᱟᱜ ᱵᱟᱭ ᱠᱟᱛᱷᱟᱜ ᱠᱟᱱᱟᱭ, ᱫᱟᱹᱲᱮᱜᱼᱟᱭ᱾ ᱚᱱᱟ ᱠᱷᱟᱹᱛᱤᱨ ᱤᱧ ᱱᱩᱭ ᱠᱩᱫᱟᱹᱣ ᱥᱟᱵ ᱠᱟᱛᱮ ᱩᱱᱤ ᱦᱚᱧ ᱡᱚᱴᱮᱱᱮᱭᱟ ᱟᱨᱤᱧ ᱢᱮᱛᱟᱭᱟ, "ᱚᱠᱟᱨᱮ ᱫᱮᱠᱷᱤ ᱚᱠᱟ ᱞᱮᱠᱟᱢ ᱠᱚᱨᱳᱱᱟᱜᱼᱟ?" ᱟᱭ, ᱵᱟᱢ ᱵᱟᱲᱟᱭ ᱠᱟᱜ ᱟᱢ ᱠᱚᱨᱳᱱᱟ ᱚᱠᱟ ᱞᱮᱠᱟ ᱦᱩᱭᱩᱜᱼᱟ, ᱵᱟᱲᱟᱭ ᱠᱟᱜ ᱟᱢ? ᱭᱟ, ᱤᱧ ᱫᱚ ᱵᱟᱹᱧ ᱠᱚᱨᱳᱱᱟ, ᱱᱚᱜᱼᱚᱭ ᱴᱷᱤᱠ ᱜᱤᱭᱟᱹᱧ ᱯᱩᱨᱟᱹ᱾ ᱚᱱᱠᱟ ᱫᱚ ᱵᱟᱝᱟ᱾ ᱛᱚᱵᱮ? ᱠᱚᱨᱳᱱᱟ ᱫᱚ ᱪᱮᱫ ᱞᱮᱠᱟ, ᱚᱱᱠᱟᱱᱟᱜ ᱠᱚᱨᱳᱱᱟ ᱧᱟᱢ ᱞᱮᱠᱷᱟᱱ ᱜᱤᱛᱤᱡ ᱛᱷᱤᱨᱚᱜᱼᱟ ᱯᱟᱨᱠᱚᱢ ᱨᱮ ᱵᱟ? ᱟᱫᱚ ᱚᱠᱟ ᱞᱮᱠᱟ? ᱚᱱᱠᱟ ᱫᱚ ᱵᱟᱝᱟ᱾ ᱠᱚᱨᱳᱱᱟ ᱚᱠᱚᱭ ᱧᱟᱢ ᱠᱚᱣᱟ, ᱚᱠᱚᱭ ᱦᱚᱸ ᱟᱡ ᱦᱚᱸ ᱵᱟᱭ ᱵᱟᱲᱟᱭ ᱫᱟᱲᱮᱭᱟᱜᱼᱟ᱾ ᱵᱟᱠᱚ ᱵᱟᱲᱟᱭ ᱫᱟᱲᱮᱭᱟᱜᱼᱟ? ᱦᱮᱸ, ᱦᱮᱸ᱾ ᱦᱮᱸ? ᱦᱮᱸ, ᱦᱮᱸ᱾ ᱭᱟ, ᱞᱟᱹᱭᱟᱠᱚ ᱠᱚᱨᱳᱱᱟ ᱛᱮᱢᱟ ᱯᱩᱨᱟᱹ ᱠᱚ ᱜᱩᱡᱩᱜᱼᱟ᱾ ᱵᱟᱝ, ᱥᱟᱹᱨᱤ ᱥᱮ ᱵᱟᱝᱟ? ᱜᱩᱡᱩᱜᱼᱟ ᱠᱚ᱾ ᱛᱚᱵᱮ ᱤᱧ ᱢᱟ ᱵᱟᱹᱧ ᱜᱩᱡᱩᱜ ᱠᱟᱱᱟ᱾ ᱤᱧ ᱵᱮᱥ ᱜᱮᱭᱟ, ᱛᱚᱵᱮ ᱪᱤᱠᱟᱹᱧ ᱯᱟᱹᱛᱭᱟᱹᱜᱼᱟ ᱠᱚᱨᱳᱱᱟ ᱧᱟᱢ ᱠᱟᱛᱮ? ᱢᱩ ᱟᱞᱚᱢ ᱟᱬᱜᱚ ᱦᱚᱪᱚᱣᱟᱜᱼᱟ᱾ ᱵᱟᱹᱧ ᱟᱬᱜᱚ ᱦᱚᱪᱚᱣᱟᱜᱼᱟ᱾ ᱴᱷᱤᱠ ᱜᱮᱭᱟ, ᱴᱷᱤᱠ ᱜᱮᱭᱟ᱾ ᱟᱢ ᱚᱱᱟ ᱵᱟᱲᱟᱭ ᱟᱠᱟᱫ ᱞᱮ ᱟᱢᱟᱜ ᱠᱟᱛᱷᱟ᱾ ᱟᱪᱪᱷᱟ, ᱟᱢ ᱟᱸᱡᱚᱢ ᱢᱮ, ᱦᱳᱭ᱾ ᱟᱪᱪᱷᱟ᱾ ᱟᱢ ᱠᱚᱨᱳᱱᱟ ᱠᱟᱱᱟᱢ, ᱦᱮᱸ᱾ ᱟᱞᱮ ᱥᱩᱨ ᱟᱞᱚᱢ ᱦᱤᱡᱩᱜᱼᱟ᱾ ᱦᱮᱸ᱾ ᱮ, ᱦᱟᱲᱟᱢ᱾ ᱦᱮᱸ᱾ ᱱᱟᱥᱮ ᱠᱟᱹᱴᱤᱡ ᱥᱟᱦᱟ ᱧᱚᱜ ᱢᱮ, ᱥᱟᱦᱟ ᱧᱚᱜ ᱢᱮ, ᱦᱮᱸ, ᱦᱮᱸ, ᱥᱩᱨ ᱟᱞᱚᱢ ᱫᱷᱩᱲᱟᱹᱜᱼᱟ᱾ ᱦᱮᱸ, ᱴᱷᱤᱠ ᱜᱮᱭᱟ᱾ ᱟᱸᱡᱚᱢ᱾ ᱦᱮᱸ᱾ ᱟᱸᱡᱚᱢ ᱢᱮ, ᱟᱞᱮ ᱥᱩᱨ ᱟᱞᱚᱢ ᱦᱤᱡᱩᱜᱼᱟ᱾ ᱛᱚᱵᱮ ᱤᱧ ᱥᱟᱞᱟᱜ ᱫᱚ ᱪᱮᱫ ᱡᱤᱵᱚᱱ ᱥᱟᱨᱟ ᱱᱚᱝᱠᱟ ᱜᱮ ᱵᱟᱯᱮ ᱠᱟᱛᱷᱟᱜᱼᱟ? ᱵᱟᱝᱟ᱾ ᱵᱟᱝ, ᱵᱟᱝ, ᱠᱟᱛᱷᱟᱜ ᱜᱮᱭᱟᱞᱮ, ᱠᱟᱛᱷᱟᱜ ᱜᱮᱭᱟᱞᱮ᱾ ᱠᱟᱛᱷᱟᱜ ᱜᱮᱭᱟᱞᱮ, ᱟᱹᱰᱤ ᱡᱳᱨ ᱞᱮ ᱠᱟᱛᱷᱟᱜᱼᱟ᱾ ᱦᱮᱸ᱾ ᱟᱸᱡᱚᱢ ᱢᱮ᱾ ᱦᱮᱸ᱾ ᱟᱵᱚ ᱪᱮᱫ ᱞᱮᱠᱟ ᱢᱤᱫᱴᱟᱝ ᱟᱢ ᱛᱤᱱ ᱵᱷᱳᱨ ᱠᱚᱨᱳᱱᱟ ᱟᱢ ᱠᱚ ᱩᱰᱩᱠ ᱟᱢ ᱢᱟ ᱵᱟᱦᱨᱮ ᱫᱤᱥᱚᱢ ᱠᱷᱚᱱᱮᱢ ᱦᱮᱡ ᱟᱠᱟᱱᱟ ᱥᱮ? ᱦᱳᱭ, ᱦᱳᱭ, ᱦᱳᱭ᱾ ᱛᱟᱦᱮᱸ ᱠᱟᱱᱟ᱾ ᱵᱟᱦᱨᱮ ᱫᱤᱥᱚᱢ ᱨᱮᱢ ᱛᱟᱦᱮᱸ ᱠᱟᱱᱟ᱾ ᱦᱳᱭ᱾ ᱚᱱᱟ ᱵᱟᱦᱨᱮ ᱫᱤᱥᱚᱢ ᱠᱷᱚᱱ ᱱᱤᱛᱚᱜ ᱫᱚ ᱦᱳᱢ ᱠᱳᱣᱟᱨᱮᱱᱴᱟᱭᱤᱱ ᱨᱮ, ᱟᱯᱮ ᱚᱲᱟᱜ ᱵᱷᱤᱛᱤᱨ ᱞᱮ ᱪᱟᱹᱵᱷᱤ ᱵᱟᱭ ᱠᱟᱢᱟ 15 ᱫᱤᱱ ᱜᱟᱱ᱾ 15 ᱫᱤᱱ᱾ ᱦᱳᱭ᱾ ᱤᱱᱟᱹ ᱯᱚᱨᱮ ᱫᱚᱧ ᱢᱮᱥᱟ ᱫᱟᱲᱮᱭᱟᱜᱼᱟ᱾ ᱤᱱᱟᱹ ᱯᱚᱨᱮ ᱫᱚᱢ ᱢᱮᱥᱟᱜᱼᱟ᱾ ᱢᱤᱫ ᱴᱷᱮᱡ ᱫᱩᱲᱩᱵ ᱠᱟᱛᱮ ᱦᱟᱺᱰᱤ ᱠᱚ ᱧᱩ ᱫᱟᱲᱮᱭᱟᱜᱼᱟ᱾ ᱦᱳᱭ, ᱡᱷᱚᱛᱚᱱᱟᱜ᱾ ᱟᱞᱮ ᱦᱚᱸᱞᱮ ᱠᱤᱨᱤᱧ ᱟᱢᱟ ᱩᱱ ᱡᱚᱠᱷᱚᱱ᱾ ᱟᱪᱪᱷᱟ, ᱟᱪᱪᱷᱟ᱾ ᱱᱤᱛ ᱫᱚ ᱛᱚᱵᱮ 15 ᱫᱤᱱ ᱜᱟᱱ ᱫᱚ ᱚᱲᱟᱜ ᱵᱷᱤᱛᱤᱨ ᱨᱮᱜᱮᱧ ᱛᱟᱦᱮᱱᱟ᱾ ᱨᱮᱞᱮ ᱥᱤᱧ ᱯᱚᱴᱚᱢ ᱠᱚᱢᱟ, ᱦᱳᱭ᱾ ᱟᱪᱪᱷᱟ, ᱤᱱᱟᱹ ᱯᱚᱨᱮ ᱫᱚ ᱡᱷᱚᱛᱚ ᱜᱮ ᱴᱷᱤᱠ ᱜᱮᱭᱟ᱾ ᱡᱷᱚᱛᱚ ᱜᱮ ᱴᱷᱤᱠ ᱜᱮᱭᱟ᱾ ᱟᱨ ᱟᱸᱡᱚᱢ, ᱦᱮᱸ᱾ ᱱᱩᱭ ᱠᱩᱲᱤ ᱜᱤᱫᱽᱨᱟᱹ ᱡᱮᱢ ᱯᱟᱸᱡᱟ ᱵᱟᱲᱟᱭ ᱠᱟᱱᱟ, ᱵᱤᱴᱤᱢ ᱫᱩᱞᱟᱹᱲ ᱠᱟᱱᱟ ᱵᱟᱝ? ᱦᱳᱭ, ᱫᱩᱞᱟᱹᱲ ᱫᱩᱧ ᱫᱩᱞᱟᱹᱲᱮ ᱠᱟᱱᱟ᱾ ᱟᱨ ᱠᱚᱨᱳᱱᱟ ᱠᱷᱟᱹᱛᱤᱨᱮᱢ ᱵᱚᱛᱚᱨᱟᱭ ᱠᱟᱱᱟ? ᱠᱚᱨᱳᱱᱟ ᱠᱷᱟᱹᱛᱤᱨᱤᱧ ᱵᱚᱛᱚᱨᱟᱭ ᱠᱟᱱᱟ, ᱤᱧ ᱦᱚᱸ ᱚᱠᱟᱨᱮ ᱡᱩᱫᱤᱧ ᱠᱚᱨᱳᱱᱟ ᱮᱢᱟᱱᱚᱜᱼᱟ᱾ ᱦᱚᱸ, ᱴᱷᱤᱠ ᱜᱮᱭᱟ, ᱟᱸᱡᱚᱢ ᱠᱮᱫ᱾ ᱦᱮᱸ᱾ ᱛᱟᱦᱞᱮ ᱵᱟᱹᱵᱩ ᱟᱸᱡᱚᱢ ᱢᱮ, 15 ᱫᱤᱱ ᱞᱮ ᱵᱟᱨᱚᱱ ᱠᱮᱫ ᱵᱤᱱᱟ᱾ 15 ᱫᱤᱱ? ᱦᱳᱭ᱾ ᱟᱪᱪᱷᱟ᱾ 15 ᱫᱤᱱ ᱯᱚᱨᱮ ᱫᱚ ᱟᱢ ᱵᱞᱟᱰ ᱠᱚ ᱴᱮᱥᱴ ᱦᱤᱡᱩᱜ ᱢᱮ, ᱡᱩᱫᱤ ᱴᱷᱤᱠ ᱴᱷᱤᱠ ᱜᱮ ᱠᱷᱟᱱ ᱫᱚ᱾ ᱚᱠᱟᱱᱟᱜ ᱫᱤᱠᱩ, ᱩᱱᱠᱩ ᱫᱤᱠᱩ ᱠᱚ ᱞᱟᱹᱭ ᱫᱚ ᱯᱚᱡᱤᱴᱤᱵᱷ ᱱᱮᱜᱮᱴᱤᱵᱷ ᱠᱚ ᱞᱟᱹᱭ ᱫᱚ᱾ ᱦᱮᱸ᱾ ᱱᱮᱜᱮᱴᱤᱵᱷ ᱦᱤᱡᱩᱜ ᱛᱟᱢ ᱠᱷᱟᱱ ᱫᱚ ᱦᱟᱸᱜ ᱱᱩᱭᱟᱜ ᱫᱚ ᱞᱮᱸᱜᱟ ᱡᱚᱡᱚᱢ ᱭᱟ ᱠᱚ ᱞᱟᱹᱭ ᱫᱚ ᱚᱱᱟ᱾ ᱞᱮᱸᱜᱟ ᱡᱚᱡᱚᱢ, ᱚᱱᱟ ᱛᱚᱵᱮ ᱫᱚ ᱦᱟᱸᱜ ᱴᱷᱤᱠ ᱜᱮᱭᱟ ᱡᱷᱚᱛᱚᱱᱟᱜ᱾ ᱦᱮᱸ᱾ ᱟᱨ ᱵᱟᱝᱠᱷᱟᱱ ᱫᱚ ᱟᱨᱦᱚᱸ 15 ᱫᱤᱱᱤᱧ ᱠᱩᱞᱩᱯᱚᱜᱼᱟ᱾ ᱵᱟᱝ, ᱵᱟᱝ᱾ ᱵᱟᱢ ᱵᱮᱥ ᱠᱟᱱ ᱵᱷᱳᱨ ᱫᱚ ᱦᱩᱱᱟᱹᱝ ᱵᱟᱞᱮ ᱟᱫᱚ ᱚᱱᱟ ᱞᱮᱸᱜᱟ ᱛᱤ ᱠᱚ ᱧᱟᱢ ᱛᱟᱢᱟ, ᱢᱮᱱᱠᱷᱟᱱ ᱫᱚᱠᱚ ᱠᱩᱞᱩᱯ ᱢᱮ ᱜᱮᱭᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱨ ᱡᱚᱡᱚᱢᱟᱜ ᱠᱷᱟᱱ ᱫᱚ ᱴᱷᱤᱠ ᱜᱮᱭᱟ᱾ ᱟᱲᱟᱜ ᱜᱤᱰᱤᱭᱟᱹᱧᱟ ᱠᱚ᱾ ᱦᱮᱸ, ᱵᱟᱥ᱾ ᱟᱪᱪᱷᱟ, ᱴᱷᱤᱠ ᱜᱮᱭᱟ, ᱡᱚᱠᱷᱚᱱ ᱡᱷᱚᱛᱚ ᱦᱚᱲ ᱯᱮ ᱞᱟᱹᱭᱮᱜᱼᱟ, ᱛᱚᱵᱮ ᱫᱚ ᱥᱟᱹᱨᱤ ᱠᱟᱛᱷᱟ ᱜᱮ᱾ ᱦᱮᱸ, ᱦᱮᱸ᱾ ᱵᱟᱝ, ᱥᱟᱹᱨᱤ ᱫᱚ ᱥᱟᱹᱨᱤ ᱜᱮ᱾ ᱥᱟᱹᱨᱤ ᱠᱟᱛᱷᱟ ᱜᱮ᱾ ᱭᱟ ᱵᱟᱹᱵᱩ, ᱟᱞᱮ ᱫᱚ ᱦᱟᱲᱟᱢ ᱦᱚᱲ ᱠᱟᱱᱟ ᱞᱮ, ᱦᱳᱭ, ᱟᱞᱮᱭᱟᱜ ᱠᱟᱛᱷᱟ ᱢᱟᱱᱟᱣ ᱵᱟᱛᱟᱣ ᱠᱟᱛᱮ ᱛᱟᱦᱮᱱ ᱢᱮ᱾ ᱦᱳᱭ, ᱟᱨ ᱥᱚᱨᱠᱟᱨᱟᱜ ᱠᱟᱛᱷᱟ ᱦᱚᱸ, ᱥᱚᱨᱠᱟᱨ ᱠᱚ, ᱰᱟᱠᱛᱚᱨ ᱠᱚᱠᱚ ᱞᱟᱹᱭᱮᱜᱼᱟ ᱡᱚᱠᱷᱚᱱ, ᱢᱟᱱᱟᱣ ᱵᱟᱛᱟᱣ ᱫᱚᱨᱠᱟᱨ᱾ ᱟᱨ ᱱᱚᱣᱟ ᱫᱚ ᱵᱟᱝ ᱨᱟᱲᱟ ᱦᱩᱭᱩᱜᱼᱟ ᱛᱚᱵᱮ᱾ ᱵᱟᱝ, ᱵᱟᱝ᱾ ᱟᱞᱮ ᱥᱩᱨ ᱨᱮ ᱟᱞᱚᱢ ᱨᱟᱲᱟᱭᱟ, ᱟᱞᱮ ᱵᱟᱞᱮ ᱠᱚᱨᱳᱱᱟ ᱠᱟᱱᱟ, ᱟᱵᱚ ᱢᱤᱫ ᱛᱮᱜᱮ ᱵᱚ ᱤᱭᱟᱹᱭᱮᱱᱟ ᱥᱮ᱾ ᱦᱳᱭ, ᱦᱳᱭ᱾ ᱟᱫᱚ ᱟᱢ ᱠᱚᱨᱳᱱᱟ ᱠᱚ ᱩᱰᱩᱠ ᱢᱮ, ᱟᱞᱮ ᱢᱟ ᱵᱟᱝᱟ, ᱟᱞᱮ ᱥᱩᱨ ᱨᱮ ᱟᱞᱚᱢ ᱦᱤᱡᱩᱜᱼᱟ᱾ ᱴᱷᱤᱠ ᱜᱮᱭᱟ, ᱴᱷᱤᱠ ᱜᱮᱭᱟ᱾ ᱟᱨ ᱚᱲᱟᱜ ᱠᱷᱚᱱ ᱟᱞᱚᱢ ᱩᱰᱩᱠᱚᱜᱼᱟ᱾ ᱟᱪᱪᱷᱟ, ᱟᱯᱮ ᱦᱚᱸ ᱚᱱᱟ ᱢᱩ ᱨᱮᱠᱚ ᱦᱚᱴᱚᱨ ᱞᱮᱫ ᱯᱮᱭᱟ ᱩᱱ ᱥᱟᱺᱜᱤᱧ ᱥᱟᱺᱜᱤᱧ ᱚᱱᱟ ᱯᱟᱹᱭᱤᱯ ᱛᱮ? ᱚᱱᱟ ᱠᱟᱰᱮᱡ ᱠᱚ ᱠᱷᱟᱹᱲᱟᱜ ᱞᱮᱫ ᱛᱟᱦᱮᱸᱫ, ᱵᱟᱹᱵᱩ᱾ ᱦᱳᱭ, ᱦᱳᱭ, ᱯᱟᱹᱭᱤᱯ ᱛᱮ᱾ ᱟᱹᱪᱤᱢ ᱞᱮ ᱟᱹᱪᱤᱢ ᱠᱟᱱᱟ ᱡᱮ ᱱᱚᱝᱠᱟ ᱥᱩᱞᱩᱡ ᱠᱚ ᱚᱰᱚᱠ ᱩᱛᱟᱹᱨ ᱤᱧ ᱦᱚᱸᱧ ᱟᱹᱪᱤᱢ ᱠᱮᱜᱼᱟ, ᱯᱟᱨᱟ 2 ᱠᱤᱞᱳ ᱜᱟᱱ ᱥᱩᱞᱩᱡ ᱚᱰᱚᱠ ᱮᱱᱟ, ᱚᱱᱟ ᱠᱷᱟᱹᱛᱤᱨ ᱤᱧ ᱵᱷᱟᱹᱵᱤᱭᱮᱜᱼᱟ ᱯᱟᱞᱮ ᱠᱚᱨᱳᱱᱟ ᱠᱚ ᱧᱟᱢ ᱠᱮᱫ ᱛᱤᱧᱟ᱾ ᱵᱟᱝ, ᱵᱟᱝ, ᱟᱞᱮ ᱫᱚ ᱵᱟᱝᱟ᱾ ᱟᱯᱮ ᱦᱚᱸ ᱚᱰᱚᱠ ᱞᱮᱱ ᱛᱟᱯᱮᱭᱟ? ᱟᱞᱮ ᱟᱞᱚᱢ ᱡᱚᱴᱮᱫ ᱞᱮᱭᱟ, ᱟᱞᱮ ᱫᱚ ᱛᱚᱵᱮ ᱵᱟᱝ ᱧᱟᱢ ᱠᱟᱜ ᱯᱮᱭᱟ᱾ ᱟᱞᱮ ᱥᱩᱨ ᱨᱮ ᱟᱞᱚᱢ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱚᱱᱟ ᱢᱟ ᱤᱝᱞᱤᱥ ᱛᱮᱠᱚ ᱞᱟᱹᱭ ᱫᱚ, ᱦᱳᱭ, ᱦᱳᱭ, ᱦᱳᱭ᱾ ᱱᱮᱜᱮᱴᱤᱵᱷ ᱯᱚᱡᱮᱴᱤᱵᱷ᱾ ᱯᱚᱡᱮᱴᱤᱵᱷ, ᱦᱳᱭ᱾ ᱦᱳᱭ᱾ ᱟᱞᱮ ᱫᱚ ᱱᱮᱜᱮᱴᱤᱵᱷ ᱠᱚ ᱧᱟᱢ ᱠᱮᱫ ᱛᱟᱞᱮᱭᱟ᱾ ᱟᱪᱪᱷᱟ, ᱟᱪᱪᱷᱟ, ᱟᱪᱪᱷᱟ᱾ ᱴᱷᱤᱠ ᱠᱟᱛᱷᱟ᱾ ᱴᱷᱤᱠ ᱜᱮᱭᱟ ᱛᱚᱵᱮ᱾ ᱚᱱᱟ ᱵᱟᱹᱫᱽ ᱵᱟᱹᱫᱽ ᱛᱤᱧ ᱪᱟᱞᱟᱜᱼᱟ, ᱦᱟᱱᱛᱮ ᱚᱲᱟᱜ ᱤᱧ ᱥᱮᱱᱚᱜᱼᱟ᱾ ᱚᱲᱟᱜ ᱪᱟᱞᱟᱜ ᱢᱮ, ᱚᱲᱟᱜ ᱠᱷᱚᱱᱟᱜ ᱟᱞᱚᱢ ᱩᱰᱩᱠᱚᱜᱼᱟ᱾ ᱵᱟᱹᱧ ᱩᱰᱩᱠᱚᱜᱼᱟ᱾ ᱵᱟᱹᱧ ᱫᱟᱬᱟ ᱵᱟᱲᱟᱭᱟ ᱛᱚᱵᱮ᱾ ᱦᱳᱭ ᱵᱟᱹᱵᱩ, ᱟᱞᱚᱢ ᱫᱟᱬᱟ ᱵᱟᱲᱟᱭᱟ᱾ ᱟᱹᱛᱩ ᱛᱮ ᱵᱟᱝ, ᱚᱠᱚᱭ ᱥᱟᱞᱟᱜ ᱨᱚᱯᱚᱲ ᱵᱟᱝ᱾ ᱦᱳᱭ, ᱤᱧ ᱵᱩᱡᱷᱟᱹᱣ ᱠᱮᱜᱼᱟ᱾ ᱦᱮᱸ᱾ 15 ᱫᱤᱱ ᱜᱟᱱ, ᱦᱮᱸ? ᱟᱪᱪᱷᱟ, ᱟᱪᱪᱷᱟ, ᱢᱤᱫᱴᱮᱱ ᱠᱟᱛᱷᱟᱧ ᱞᱟᱹᱭᱟ᱾ ᱦᱮᱸ, ᱦᱮᱸ᱾ ᱟᱢ ᱢᱟ ᱜᱚᱴᱟ ᱵᱟᱦᱨᱮ ᱫᱤᱥᱚᱢ ᱪᱟᱞᱟᱣ ᱮᱱᱛᱮᱢ ᱦᱮᱡ ᱮᱱᱟ, ᱚᱱᱟ ᱥᱟᱞᱟᱜ ᱠᱚᱨᱳᱱᱟ ᱧᱟᱢ ᱠᱮᱫ ᱢᱮᱭᱟ᱾ ᱟᱫᱚ ᱢᱩᱨᱠᱷᱚ ᱞᱮᱠᱟ ᱪᱮᱫ ᱟᱹᱛᱩ ᱞᱮᱠᱟ ᱜᱚᱴᱟᱢ ᱫᱟᱬᱟᱱ ᱠᱟᱱᱟ, ᱜᱚᱴᱟ? ᱭᱟ, ᱟᱫᱚ ᱦᱟᱴᱟ ᱠᱟᱴᱟ ᱠᱤᱫᱟᱹᱧ, ᱯᱟᱹᱛᱭᱟᱹᱣ ᱵᱟᱝ ᱦᱮᱡ ᱟᱹᱧ ᱠᱟᱱᱟ, ᱵᱩᱡᱷᱟᱹᱣ᱾ ᱵᱟᱝᱟ, ᱚᱱᱟ ᱦᱟᱲᱟᱢ ᱠᱚ, ᱮ ᱦᱟᱲᱟᱢ, ᱱᱚᱣᱟ ᱠᱚ ᱠᱟᱛᱷᱟ ᱜᱟᱯᱟᱞ ᱢᱟᱨᱟᱣ ᱠᱟᱛᱮ ᱟᱵᱚ ᱢᱟᱹᱡᱷᱤ ᱦᱟᱲᱟᱢ ᱠᱚ ᱦᱚᱦᱚ ᱠᱟᱛᱮ ᱱᱩᱭ ᱥᱟᱶ ᱡᱩᱨᱤᱢᱟᱱᱟ ᱞᱮᱜᱮᱭᱟ᱾ ᱡᱩᱨᱤᱢᱟᱱᱟᱧᱟ ᱯᱮ? ᱱᱤᱦᱟᱹᱛᱤ ᱚᱱᱟ ᱫᱚ᱾ ᱦᱟᱯᱮ, ᱦᱟᱯᱮ, ᱟᱞᱚᱯᱮ ᱡᱩᱨᱤᱢᱟᱱᱟ ᱦᱚᱪᱚᱧᱟ, ᱤᱧ ᱛᱮᱦᱮᱧ ᱠᱷᱚᱱᱤᱧ ᱠᱩᱞᱩᱯ ᱦᱟᱛᱟᱲᱚᱜᱼᱟ, ᱵᱩᱡᱷᱟᱹᱣ? ᱦᱚᱸ, ᱟᱫᱚ ᱵᱟᱢ ᱩᱰᱩᱠ ᱠᱷᱟᱱ ᱫᱚ ᱴᱷᱤᱠ ᱜᱮᱭᱟ, ᱦᱚᱸ᱾ ᱦᱳᱭ, ᱟᱨᱤᱧ ᱩᱰᱩᱠᱚᱜ ᱠᱷᱟᱱ ᱡᱩᱨᱤᱢᱟᱱᱟᱧ ᱯᱮ᱾ ᱦᱩᱭᱱᱟ? ᱦᱚᱸ, ᱦᱚᱸ᱾ ᱴᱷᱤᱠ ᱜᱮᱭᱟ, ᱛᱚᱵᱮᱧ ᱪᱟᱞᱟᱜ ᱠᱟᱱᱟ, ᱢᱟ ᱛᱚᱵᱮ᱾ ᱦᱚᱸ, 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 ᱢᱟ, ᱢᱟ᱾ ᱵᱟᱡᱟᱣ ᱠᱮᱜᱼᱟᱢ ᱵᱩᱰᱷᱟᱹ ᱫᱟ᱾ ᱦᱟᱲᱟᱢ᱾ ᱦᱚᱸ᱾ ᱟᱸᱡᱚᱢ ᱠᱮᱜᱼᱟᱢ? ᱟᱸᱡᱚᱢ ᱠᱟᱱᱟ᱾ ᱭᱟ, ᱱᱚᱣᱟ ᱟᱵᱚ ᱠᱳᱨᱳᱱᱟ ᱫᱚ ᱟᱹᱰᱤ ᱵᱟᱝ ᱴᱷᱤᱠ ᱡᱤᱱᱤᱥ ᱠᱟᱱᱟ᱾ ᱦᱳᱭ, ᱦᱳᱭ, ᱱᱚᱣᱟ ᱫᱚ ᱵᱟᱦᱨᱮ ᱫᱤᱥᱚᱢ᱾ ᱩᱱᱠᱩ ᱥᱟᱞᱟᱜ ᱟᱵᱚ, ᱭᱟ, ᱟᱵᱚ ᱫᱤᱥᱚᱢ ᱥᱟᱱᱟᱢ ᱪᱟᱯᱟᱲ ᱪᱟᱵᱟ ᱠᱮᱫ ᱫᱚ᱾ ᱪᱟᱯᱟᱲ ᱵᱟᱭ ᱠᱮᱫᱟ᱾ ᱟᱫᱚ ᱟᱵᱚ ᱱᱚᱝᱠᱟ ᱡᱩᱫᱤ ᱥᱩᱠ ᱵᱟᱵᱚ ᱛᱟᱦᱮᱱᱟ, ᱩᱱᱤ ᱥᱟᱞᱟᱜ ᱦᱮᱡ ᱮᱱᱟ, ᱪᱚᱱᱫᱚᱱ ᱦᱮᱡ ᱮᱱᱟ, ᱱᱩᱭ ᱠᱩᱲᱤ ᱜᱤᱫᱽᱨᱟᱹ ᱡᱚᱴᱮᱫ ᱮᱭᱟ᱾ ᱟᱨ ᱫᱩᱯᱩᱞᱟᱹ ᱠᱟᱜ ᱵᱮᱱ ᱫᱩᱲᱩᱵ ᱴᱷᱤᱠ ᱜᱮᱭᱟ᱾ ᱦᱳᱭ, ᱱᱩᱭ ᱡᱚᱴᱮᱫ ᱮᱭᱟ, ᱱᱩᱭ ᱡᱚᱴᱮᱫ ᱞᱮᱠᱷᱟᱱ ᱱᱩᱭ ᱠᱚᱨᱳᱱᱟᱜᱼᱟ᱾ ᱱᱩᱭ ᱟᱫᱚ ᱜᱚᱴᱟ ᱵᱟᱦᱨᱮ ᱫᱤᱥᱚᱢ ᱦᱚᱲ ᱠᱚ ᱠᱚᱨᱳᱱᱟ ᱠᱚᱣᱟ᱾ ᱟᱫᱚ ᱚᱱᱟ ᱠᱟᱛᱷᱟ ᱜᱮ᱾ ᱟᱨ ᱢᱤᱫᱴᱮᱱ ᱠᱟᱛᱷᱟ, ᱠᱚᱨᱳᱱᱟ ᱫᱚᱵᱚ ᱟᱹᱲᱤᱥᱚᱜᱼᱟ, ᱟᱹᱰᱤ ᱵᱟᱝ ᱴᱷᱤᱠ ᱡᱤᱱᱤᱥ ᱠᱟᱱᱟ ᱠᱚᱨᱳᱱᱟ ᱫᱚ᱾ ᱵᱩᱡᱷᱟᱹᱣ ᱠᱮᱫᱟᱢ ᱵᱩᱰᱷᱤ ᱫᱟ? ᱦᱮᱸ᱾ ᱠᱚᱨᱳᱱᱟ ᱫᱚᱵᱚ ᱨᱟᱹᱜᱤᱜᱼᱟ᱾ ᱠᱚᱨᱳᱱᱟ ᱚᱠᱚᱭ ᱧᱟᱢ ᱠᱮᱫᱟ, ᱩᱱᱤ ᱦᱚᱲ ᱫᱚ ᱛᱤᱥ ᱦᱚᱸ ᱵᱟᱵᱚ ᱨᱟᱹᱜᱤᱭᱟ᱾ ᱵᱟᱵᱚ ᱨᱟᱹᱜᱤᱭᱟ᱾ ᱥᱟᱱᱟᱢ ᱠᱚ ᱵᱟᱰᱟᱭ ᱫᱚᱦᱚ ᱞᱟᱹᱠᱛᱤ, ᱠᱚᱨᱳᱱᱟ ᱵᱮᱢᱟᱨ ᱫᱚᱵᱚᱱ ᱟᱹᱲᱤᱥᱟᱜᱼᱟ, ᱢᱮᱱᱠᱷᱟᱱ ᱠᱚᱨᱳᱱᱟ ᱟᱡᱟᱨ ᱨᱮ ᱯᱟᱲᱟᱣ ᱟᱠᱟᱱ ᱦᱚᱲ ᱫᱚ ᱵᱟᱝ ᱵᱚᱱ ᱟᱹᱲᱤᱥᱟᱭᱟ᱾